ᱥᱚᱭᱛᱟᱱᱟᱜ ᱡᱚᱛᱚ ᱞᱮᱠᱟᱱ ᱵᱟᱹᱲᱤᱡᱟᱜ ᱠᱚ ᱠᱷᱚᱱ ᱟᱢᱜᱮ ᱟᱞᱮ ᱡᱚᱛᱚ ᱦᱚᱲ ᱟᱢᱜᱮ ᱜᱚᱲᱚ ᱟᱞᱮ, ᱡᱮᱢᱚᱱ ᱢᱤᱫ ᱫᱤᱱ ᱦᱤᱞᱳᱜ ᱟᱢᱟᱜ ᱢᱚᱦᱤᱢᱟ ᱞᱮ ᱥᱚᱫᱚᱨ ᱫᱟᱲᱮᱭᱟᱜ᱾ ᱟᱞᱮ ᱡᱚᱛᱚ ᱦᱚᱲ ᱜᱮ ᱡᱮᱱᱚ ᱱᱤᱡ ᱱᱤᱡ ᱡᱤᱭᱚᱱ ᱨᱮ ᱟᱞᱮ ᱟᱢᱟᱜ ᱢᱚᱦᱤᱢᱟ ᱞᱮ ᱥᱚᱫᱚᱨ ᱫᱟᱲᱮᱭᱟᱜ᱾ ᱪᱟᱞ ᱪᱚᱞᱚᱱ ᱛᱮ ᱡᱚᱛᱚ ᱞᱮᱠᱟᱱᱟᱜ ᱛᱮ ᱯᱨᱚᱵᱷᱩ ᱡᱮᱱᱚ ᱮ ᱵᱟᱵᱟ, ᱟᱭᱢᱟ ᱟᱭᱢᱟ ᱥᱟᱨᱦᱟᱣ ᱞᱮ ᱮᱢᱟᱢ ᱠᱟᱱᱟ᱾ ᱱᱤᱭᱟᱹ ᱚᱠᱛᱮ ᱨᱮᱞᱮ ᱵᱩᱡᱷᱟᱹᱣᱮᱫ ᱠᱟᱱᱟ ᱯᱨᱚᱵᱷᱩ, ᱟᱢ ᱫᱚ ᱟᱞᱮ ᱥᱚᱸᱜᱮ ᱨᱮ ᱢᱮᱱᱟᱢᱟ, ᱟᱞᱮ ᱠᱚ ᱯᱨᱚᱵᱷᱩ ᱡᱤᱥᱩ ᱧᱩᱛᱩᱢ ᱛᱮ᱾ ᱟᱢᱮᱱ᱾ ᱴᱷᱤᱠ, ᱟᱹᱰᱤ ᱟᱭᱢᱟ ᱥᱟᱨᱦᱟᱣ ᱤᱧ ᱮᱢᱟᱣᱟᱭ ᱠᱟᱱᱟ ᱟᱵᱚᱨᱮᱱ ᱵᱚᱭᱦᱟ ᱯᱟᱣᱞᱤᱱᱟ, ᱮᱱᱛᱮ ᱠᱚᱭ ᱡᱚᱝ ᱛᱮ ᱟᱵᱚᱭ ᱟᱹᱭᱩᱨ ᱟᱠᱟᱫ ᱵᱚᱱᱟ᱾ ᱟᱨ ᱱᱤᱭᱟᱹ ᱚᱠᱛᱮ ᱨᱮ ᱣᱚᱨᱥᱤᱯ ᱞᱟᱹᱜᱤᱫ ᱛᱮ ᱤᱧ ᱱᱮᱦᱚᱨᱟᱭ ᱠᱟᱱᱟ ᱵᱚᱭᱦᱟ ᱢᱤᱥᱴᱟᱨ ᱮᱞᱳᱥᱤᱥ ᱦᱟᱸᱥᱫᱟ, ᱚᱠᱚᱭ ᱫᱚ ᱵᱟᱝᱞᱟᱫᱮᱥ ᱠᱷᱚᱱ ᱠᱟᱱᱟᱭ, ᱟᱨ ᱩᱱᱤ ᱫᱚ ᱣᱚᱨᱥᱤᱯ ᱨᱮ ᱟᱵᱚᱭ ᱟᱹᱭᱩᱨ ᱵᱚᱱᱟ᱾ ᱟᱭᱢᱟ ᱥᱟᱨᱦᱟᱣ ᱡᱤᱥᱩ, ᱟᱭᱢᱟ ᱥᱟᱨᱦᱟᱣ ᱡᱤᱥᱩ, ᱟᱭᱢᱟ ᱥᱟᱨᱦᱟᱣ ᱡᱤᱥᱩ, ᱤᱧᱟᱹᱜ ᱚᱱᱛᱚᱨ ᱠᱷᱚᱱ᱾ ᱟᱭᱢᱟ ᱥᱟᱨᱦᱟᱣ ᱡᱤᱥᱩ, ᱟᱭᱢᱟ ᱥᱟᱨᱦᱟᱣ ᱡᱤᱥᱩ, ᱟᱭᱢᱟ ᱥᱟᱨᱦᱟᱣ ᱡᱤᱥᱩ, ᱤᱧᱟᱹᱜ ᱚᱱᱛᱚᱨ ᱠᱷᱚᱱ᱾ ᱜᱚᱡ ᱞᱮᱱ ᱜᱮᱭᱟ ᱤᱧ ᱧᱩᱛᱩᱢ ᱛᱮ, ᱜᱚᱡ ᱞᱮᱱ ᱜᱮᱭᱟ ᱤᱧ ᱧᱩᱛᱩᱢ ᱛᱮ, ᱥᱟᱨᱦᱟᱣ ᱮᱢ᱾ ᱥᱮᱨᱢᱟ ᱫᱩᱣᱟᱹᱨ ᱡᱷᱤᱡ ᱮᱱᱟ, ᱟᱨᱤᱧ ᱮᱢᱟ ᱡᱤᱭᱚᱱ ᱛᱮ᱾ ᱜᱚᱡ ᱞᱮᱱ ᱜᱮᱭᱟ ᱤᱧ ᱧᱩᱛᱩᱢ ᱛᱮ, ᱥᱟᱨᱦᱟᱣ ᱮᱢ᱾ ᱟᱭᱢᱟ ᱥᱟᱨᱦᱟᱣ ᱡᱤᱥᱩ, ᱟᱭᱢᱟ ᱥᱟᱨᱦᱟᱣ ᱡᱤᱥᱩ, ᱟᱭᱢᱟ ᱥᱟᱨᱦᱟᱣ ᱡᱤᱥᱩ ᱤᱧᱟᱹᱜ ᱚᱱᱛᱚᱨ ᱠᱷᱚᱱ᱾ ᱟᱭᱢᱟ ᱥᱟᱨᱦᱟᱣ ᱡᱤᱥᱩ, ᱟᱭᱢᱟ ᱥᱟᱨᱦᱟᱣ ᱡᱤᱥᱩ, ᱟᱭᱢᱟ ᱥᱟᱨᱦᱟᱣ ᱡᱤᱥᱩ ᱤᱧᱟᱹᱜ ᱚᱱᱛᱚᱨ ᱠᱷᱚᱱ᱾ ᱵᱤᱨᱤᱫ ᱮᱱᱟ ᱤᱧ ᱧᱩᱛᱩᱢ ᱛᱮ, ᱵᱤᱨᱤᱫ ᱮᱱᱟ ᱤᱧ ᱧᱩᱛᱩᱢ ᱛᱮ ᱥᱟᱨᱦᱟᱣ ᱢᱮ᱾ ᱥᱮᱨᱢᱟ ᱫᱩᱣᱟᱹᱨ ᱡᱷᱤᱡ ᱮᱱᱟ ᱟᱨ ᱤᱧ ᱞᱮᱢᱟ ᱡᱤᱭᱚᱱ ᱨᱮ᱾ ᱵᱤᱨᱤᱫ ᱮᱱᱟ ᱤᱧ ᱧᱩᱛᱩᱢ ᱛᱮ ᱥᱟᱨᱦᱟᱣ ᱢᱮ᱾ ᱟᱭᱢᱟ ᱥᱟᱨᱦᱟᱣ ᱡᱤᱥᱩ, ᱟᱭᱢᱟ ᱥᱟᱨᱦᱟᱣ ᱡᱤᱥᱩ, ᱟᱭᱢᱟ ᱥᱟᱨᱦᱟᱣ ᱡᱤᱥᱩ ᱤᱧᱟᱹᱜ ᱚᱱᱛᱚᱨ ᱠᱷᱚᱱ᱾ ᱟᱭᱢᱟ ᱥᱟᱨᱦᱟᱣ ᱡᱤᱥᱩ, ᱟᱭᱢᱟ ᱥᱟᱨᱦᱟᱣ ᱡᱤᱥᱩ, ᱟᱭᱢᱟ ᱥᱟᱨᱦᱟᱣ ᱡᱤᱥᱩ ᱤᱧᱟᱹᱜ ᱚᱱᱛᱚᱨ ᱠᱷᱚᱱ᱾ ᱨᱩᱣᱟᱹᱲᱚᱜᱼᱟ ᱤᱧ ᱧᱩᱛᱩᱢ ᱛᱮ, ᱨᱩᱣᱟᱹᱲᱚᱜᱼᱟ ᱤᱧ ᱧᱩᱛᱩᱢ ᱛᱮ ᱥᱟᱨᱦᱟᱣ ᱢᱮ᱾ ᱥᱮᱨᱢᱟ ᱫᱩᱣᱟᱹᱨ ᱡᱷᱤᱡ ᱮᱱᱟ ᱟᱨ ᱤᱧ ᱞᱮᱢᱟ ᱡᱤᱭᱚᱱ᱾ ᱨᱩᱣᱟᱹᱲᱚᱜᱼᱟ ᱤᱧ ᱧᱩᱛᱩᱢ ᱛᱮ ᱥᱟᱨᱦᱟᱣ ᱢᱮ᱾ ᱟᱭᱢᱟ ᱥᱟᱨᱦᱟᱣ ᱡᱤᱥᱩ, ᱟᱭᱢᱟ ᱥᱟᱨᱦᱟᱣ ᱡᱤᱥᱩ, ᱟᱭᱢᱟ ᱥᱟᱨᱦᱟᱣ ᱡᱤᱥᱩ ᱤᱧᱟᱹᱜ ᱚᱱᱛᱚᱨ ᱠᱷᱚᱱ᱾ ᱟᱭᱢᱟ ᱥᱟᱨᱦᱟᱣ ᱡᱤᱥᱩ, ᱟᱭᱢᱟ ᱥᱟᱨᱦᱟᱣ ᱡᱤᱥᱩ, ᱟᱭᱢᱟ ᱥᱟᱨᱦᱟᱣ ᱡᱤᱥᱩ ᱤᱧᱟᱹᱜ ᱚᱱᱛᱚᱨ ᱠᱷᱚᱱ᱾ ᱟᱹᱰᱤ ᱟᱭᱢᱟ ᱥᱟᱨᱦᱟᱣ᱾ ᱮᱱᱛᱮ ᱡᱟᱣᱜᱮ ᱟᱵᱚ ᱫᱚ ᱟᱵᱚᱨᱮᱱ ᱤᱥᱚᱨ ᱥᱟᱨᱦᱟᱣ ᱮᱢᱟᱭ ᱦᱩᱭᱩᱜ ᱛᱟᱵᱚᱱᱟ, ᱟᱭᱢᱟ ᱥᱟᱨᱦᱟᱣ ᱮᱢᱟᱭ ᱦᱩᱭᱩᱜ ᱛᱟᱵᱚᱱᱟ ᱡᱟᱣᱜᱮ᱾ ᱟᱵᱚ ᱧᱩᱛᱩᱢ ᱛᱮ ᱩᱱᱤ ᱫᱚ ᱜᱚᱡ ᱞᱮᱱᱟᱭ, ᱛᱚᱯᱟ ᱞᱮᱱᱟᱭ, ᱡᱤᱣᱮᱫ ᱵᱮᱨᱮᱫ ᱮᱱᱟᱭ ᱢᱮᱱᱛᱮ ᱟᱹᱰᱤ ᱢᱚᱡᱽ ᱥᱮᱨᱮᱧ, ᱚᱱᱟ ᱧᱩᱛᱩᱢ ᱛᱮ ᱟᱹᱰᱤ ᱟᱭᱢᱟ ᱥᱟᱨᱦᱟᱣ ᱤᱧ ᱮᱢᱟᱣᱟᱠᱚ ᱠᱟᱱᱟ᱾ ᱱᱩᱠᱩ ᱵᱟᱝᱞᱟᱫᱮᱥ ᱨᱮᱱ ᱴᱤᱢ ᱠᱚ ᱟᱹᱰᱤ ᱢᱚᱡᱽ ᱥᱮᱨᱮᱧ ᱛᱮ ᱟᱵᱚ ᱠᱚ ᱩᱥᱠᱩᱨ ᱟᱠᱟᱫ ᱵᱚᱱᱟ᱾ ᱟᱨ ᱱᱤᱭᱟᱹ ᱚᱠᱛᱚ ᱨᱮ ᱵᱤᱥᱮᱥ ᱥᱚᱢᱚᱭ ᱨᱮ ᱟᱵᱚ ᱵᱚᱱ ᱦᱮᱡ ᱟᱠᱟᱱᱟ, ᱚᱠᱟ ᱫᱚ ᱤᱥᱚᱨᱟᱜ ᱠᱟᱛᱷᱟ ᱟᱸᱡᱚᱢ ᱞᱟᱹᱜᱤᱫ ᱛᱮ᱾ ᱟᱫᱚ ᱱᱤᱛᱚᱜ ᱤᱥᱚᱨᱟᱜ ᱠᱟᱛᱷᱟ ᱟᱸᱡᱚᱢ ᱞᱟᱦᱟᱨᱮ ᱵᱨᱚᱫᱚᱨ ᱠᱟᱹᱱᱩ ᱢᱩᱨᱢᱩ ᱤᱧ ᱱᱮᱦᱚᱨᱟᱭ ᱠᱟᱱᱟ, ᱟᱨ ᱩᱱᱤ ᱫᱚ ᱤᱱᱰᱤᱭᱟ ᱠᱷᱚᱱ ᱠᱟᱱᱟᱭ, ᱡᱮᱢᱚᱱ ᱥᱯᱤᱠᱚᱨ ᱨᱮᱭᱟᱜ ᱤᱱᱴᱨᱳᱰᱟᱠᱥᱚᱱ ᱩᱱᱤᱭ ᱞᱟᱹᱭ ᱟᱵᱚᱱ ᱥᱮ ᱥᱯᱤᱠᱚᱨ ᱨᱮᱭᱟᱜ ᱵᱟᱵᱚᱛᱮ ᱵᱟᱰᱟᱭ ᱦᱚᱪᱚ ᱵᱚᱱ, ᱟᱨ ᱤᱱᱟᱹ ᱛᱟᱭᱚᱢ ᱟᱵᱚ ᱤᱥᱚᱨᱟᱜ ᱠᱟᱛᱷᱟ ᱠᱚ ᱠᱷᱚᱱ ᱵᱚᱱ ᱟᱸᱡᱚᱢᱟ᱾ ᱟᱫᱚ ᱱᱤᱭᱟᱹ ᱚᱠᱛᱚ ᱨᱮ ᱥᱚᱢᱚᱭ ᱠᱟᱱᱟ, ᱵᱨᱚᱫᱚᱨ ᱠᱟᱹᱱᱩ ᱢᱩᱨᱢᱩ ᱱᱚᱣᱟ ᱥᱚᱢᱚᱭ ᱤᱧ ᱮᱢᱟᱣᱟᱭ ᱠᱟᱱᱟ᱾ ᱴᱷᱤᱠ ᱜᱮᱭᱟ, ᱟᱹᱰᱤ ᱟᱹᱰᱤ ᱥᱟᱨᱦᱟᱣ ᱢᱚᱦᱟᱥᱚᱭ᱾ ᱤᱠᱟᱹᱧ ᱠᱷᱚᱡᱚᱜ ᱠᱟᱱᱟ ᱱᱟᱥᱮᱭᱟᱜ ᱱᱚᱰᱮ ᱴᱟᱣᱟᱨ ᱨᱮᱭᱟᱜ ᱰᱤᱥᱴᱟᱨᱵ ᱢᱮᱱᱟᱜᱼᱟ᱾ ᱴᱷᱤᱠ ᱜᱮᱭᱟ, ᱛᱮᱦᱮᱧ ᱟᱵᱚᱨᱮᱱ ᱚᱠᱚᱭᱴᱟᱜ ᱵᱚᱠᱛᱟ ᱢᱮᱱᱟᱭ, ᱩᱱᱤᱭᱟᱜ ᱧᱩᱛᱩᱢ ᱫᱚ ᱦᱩᱭᱩᱜ ᱠᱟᱱᱟ ᱯᱟᱥᱴᱚᱨ ᱥᱮᱯᱷᱟᱱᱤᱭᱮᱞ ᱥᱚᱨᱮᱱ᱾ ᱟᱨ ᱩᱱᱤ ᱫᱚ ᱡᱷᱟᱲᱠᱷᱚᱸᱰ ᱥᱴᱮᱴ ᱨᱮᱭᱟᱜ ᱯᱟᱹᱠᱩᱲ ᱰᱤᱥᱴᱨᱤᱠᱴ ᱨᱮᱱᱟᱜ ᱥᱤᱵᱨᱟᱢᱯᱩᱨ ᱟᱛᱳ ᱠᱷᱚᱱᱮ ᱩᱱᱤ ᱫᱚᱭ ᱧᱟᱢᱚᱜᱚᱜ ᱠᱟᱱᱟ᱾ ᱟᱨ ᱩᱱᱤ ᱨᱮᱱ ᱫᱚ ᱵᱟᱨᱭᱟ ᱵᱟᱹᱵᱩ ᱢᱮᱱᱟᱜ ᱠᱤᱱ ᱛᱟᱭᱟ᱾ ᱟᱨ ᱞᱟᱹᱴᱩᱭᱤᱡ ᱫᱚ ᱤᱯᱤᱞ ᱟᱨ ᱠᱟᱹᱴᱤᱡ ᱫᱚ ᱨᱤᱢᱤᱞ᱾ ᱟᱨ ᱚᱲᱟᱜ ᱦᱚᱲ ᱫᱚ, ᱯᱷᱟᱭᱱᱟᱞ ᱤᱭᱟᱨ ᱨᱮ ᱢᱮᱱᱟᱭᱟ, ᱱᱟᱨᱥᱤᱝ ᱮ ᱠᱚᱨᱟᱣ ᱮᱫᱟ, ᱵᱤᱮᱥᱥᱤ᱾ ᱟᱨ ᱯᱷᱟᱭᱱᱟᱞ ᱤᱭᱟᱨ ᱨᱮ ᱰᱤᱥᱮᱢᱵᱚᱨ ᱨᱮ ᱮᱠᱡᱟᱢ ᱱᱟᱦᱟᱜ ᱮ ᱚᱞᱟ᱾ ᱟᱨ ᱩᱱᱤ ᱢᱟᱦᱟᱥᱚᱭ ᱫᱚ, ᱯᱟᱥᱴᱚᱨ ᱫᱚ ᱳᱭᱮᱢ ᱢᱤᱱᱤᱥᱴᱨᱤ ᱥᱚᱸᱜᱮ 2006 ᱠᱷᱚᱱ 2020 ᱫᱷᱟᱹᱵᱤᱡ ᱡᱚᱲᱟᱣ ᱟᱠᱟᱭ ᱛᱟᱦᱮᱸ ᱠᱟᱱᱟ ᱥᱮ ᱩᱱᱠᱩ ᱥᱚᱸᱜᱮ ᱠᱟᱹᱢᱤ ᱠᱟᱱ ᱛᱟᱦᱮᱱᱟ᱾ ᱟᱨ ᱢᱮᱛᱟᱜ ᱢᱮ 16 ᱥᱟᱞ ᱫᱷᱟᱹᱵᱤᱡ ᱮ ᱛᱟᱦᱮᱸ ᱠᱟᱱᱟ᱾ 2020 ᱠᱷᱚᱱᱟᱜ ᱫᱚ ᱩᱱᱤ ᱤᱱᱰᱤᱯᱮᱱᱰᱮᱱᱴ ᱪᱟᱨᱪ ᱮ ᱮᱦᱚᱵ ᱠᱮᱫᱟ᱾ ᱮᱱᱛᱮ ᱩᱱᱤ ᱫᱚ ᱥᱟᱱᱛᱟᱲ ᱦᱚᱯᱚᱱ ᱠᱚ ᱥᱟᱶ ᱩᱱᱤ ᱫᱚ ᱠᱟᱹᱢᱤ ᱢᱚᱱ ᱟᱫᱮᱭᱟ᱾ ᱟᱨ ᱵᱚᱨᱛᱚᱢᱟᱱ ᱨᱮ ᱱᱤᱛᱚᱜ ᱫᱚ ᱯᱟᱴᱤᱨ ᱠᱚᱞᱟ ᱟᱛᱳ ᱠᱚ ᱢᱮᱛᱟᱜ ᱠᱟᱱ ᱦᱤᱨᱚᱱᱯᱩᱨ ᱱᱟᱠᱷᱟ ᱨᱮᱱᱟᱜ, ᱩᱱᱤ ᱚᱸᱰᱮ ᱯᱟᱥᱴᱚᱨᱚᱜ ᱠᱟᱱᱟᱭ᱾ ᱟᱨ ᱱᱚᱣᱟ ᱰᱮ ᱤᱱᱴᱨᱳᱰᱟᱠᱥᱚᱱ ᱩᱱᱤᱭᱟᱜ ᱜᱮ ᱛᱟᱦᱮᱸ ᱠᱟᱱᱟ᱾ ᱟᱨ ᱢᱟ ᱛᱚᱵᱮ ᱞᱟᱦᱟ ᱥᱮᱱᱟᱜ ᱥᱚᱢᱚᱭ ᱫᱚ ᱯᱟᱥᱴᱚᱨ ᱥᱮᱫ᱾ ᱟᱹᱰᱤ ᱟᱭᱢᱟ ᱥᱟᱨᱦᱟᱣ ᱤᱧ ᱥᱮᱱ ᱠᱷᱚᱱ ᱟᱯᱮ ᱡᱚᱛᱚ ᱠᱚ ᱛᱤᱱᱟᱹᱜ ᱦᱳᱯ ᱯᱷᱚᱨ ᱥᱟᱱᱛᱷᱟᱞ ᱨᱮ ᱡᱚᱲᱟᱣ ᱟᱠᱟᱱ ᱠᱚ᱾ ᱛᱮᱦᱮᱧᱟᱜ ᱱᱚᱣᱟ ᱥᱚᱢᱚᱭ ᱞᱟᱹᱜᱤᱫ ᱛᱮ ᱤᱥᱚᱨ ᱵᱟᱵᱟᱧ ᱜᱩᱱ ᱢᱟᱱᱟᱣ ᱡᱚᱦᱟᱨᱟᱭ ᱠᱟᱱᱟ᱾ ᱛᱮ ᱱᱚᱝᱠᱟᱱᱟᱜ ᱚᱠᱛᱮ ᱟᱨ ᱥᱚᱢᱚᱭ ᱟᱵᱚ ᱢᱤᱢᱤᱫ ᱠᱚ ᱮᱢ ᱟᱠᱟᱫ ᱵᱚᱱᱟ ᱟᱨ ᱢᱤᱫ ᱛᱮ ᱛᱮᱦᱮᱧᱟᱜ ᱱᱚᱣᱟ ᱴᱮᱠᱱᱳᱞᱚᱡᱤ ᱢᱟᱫᱽᱫᱷᱚᱢ ᱛᱮᱵᱚᱱ ᱡᱟᱨᱣᱟ ᱫᱟᱲᱮ ᱠᱟᱣᱫᱟ᱾ ᱤᱱᱴᱨᱳᱰᱟᱠᱥᱚᱱ ᱞᱟᱹᱜᱤᱫ ᱛᱮ ᱵᱚᱭᱦᱟ ᱠᱟᱹᱱᱦᱩ ᱟᱹᱰᱤ ᱥᱟᱨᱦᱟᱣ ᱤᱧ ᱮᱢᱟᱣᱟᱭ ᱠᱟᱱᱟ, ᱡᱮ ᱚᱱᱠᱟᱱᱟᱜ ᱤᱱᱴᱨᱳᱰᱟᱠᱥᱚᱱ ᱟᱯᱮ ᱢᱤᱢᱤᱫ ᱠᱚ ᱟᱵᱚ ᱥᱟᱢᱟᱝ ᱨᱮ ᱫᱚᱦᱚ ᱠᱮᱫ᱾ ᱫᱮ ᱫᱮᱞᱟ ᱛᱚᱵᱮ ᱱᱤᱭᱟᱹ ᱚᱠᱛᱮ ᱨᱮ ᱤᱥᱚᱨ ᱵᱟᱵᱟᱣᱟᱜ ᱠᱟᱛᱷᱟ ᱵᱚᱱ ᱟᱸᱡᱚᱢᱟ᱾ ᱟᱨ ᱛᱤᱦᱤᱧ ᱚᱠᱟ ᱤᱥᱚᱨ ᱵᱟᱵᱟᱣᱟᱜ ᱠᱟᱛᱷᱟᱧ ᱵᱟᱪᱷᱟᱣ ᱟᱠᱟᱫ, ᱚᱱᱟ ᱫᱚ ᱠᱟᱱᱟ ᱫᱚᱥᱟᱨ ᱵᱤᱵᱚᱨᱚᱱ ᱨᱮᱭᱟᱜ ᱯᱩᱛᱷᱤ, ᱚᱱᱟ ᱨᱮᱭᱟᱜ 7 ᱦᱟᱹᱴᱤᱧ, 11 ᱠᱟᱹᱞᱤ ᱠᱷᱚᱱ 14 ᱠᱟᱹᱞᱤ ᱦᱟᱹᱵᱤᱡ ᱤᱧ ᱯᱟᱲᱦᱟᱣ ᱟᱸᱡᱚᱢ ᱟᱵᱚᱱ ᱠᱟᱱᱟ᱾ ᱫᱮᱞᱟ ᱛᱚᱵᱮᱧ ᱯᱟᱲᱦᱟᱣᱮᱫ ᱠᱟᱱ ᱛᱟᱵᱚᱱᱟ᱾ ᱫᱚᱥᱟᱨ ᱵᱤᱵᱚᱨᱚᱱ ᱨᱮᱭᱟᱜ ᱯᱩᱛᱷᱤ, ᱚᱱᱟ ᱨᱮᱭᱟᱜ 7 ᱦᱟᱹᱴᱤᱧ, 11 ᱠᱟᱹᱞᱤ ᱠᱷᱚᱱ 14 ᱠᱟᱹᱞᱤ ᱦᱟᱹᱵᱤᱡ᱾ ᱚᱱᱮ ᱚᱱᱠᱟ ᱥᱚᱞᱚᱢᱚᱱ ᱫᱚ ᱯᱨᱚᱵᱷᱩᱣᱟᱜ ᱚᱲᱟᱜ ᱟᱨ ᱨᱟᱡᱽ ᱫᱚᱞᱟᱱᱮ ᱥᱟᱹᱛ ᱠᱮᱫᱟ᱾ ᱟᱨ ᱯᱨᱚᱵᱷᱩᱣᱟᱜ ᱚᱲᱟᱜ ᱟᱨ ᱟᱡᱟᱜ ᱫᱚᱞᱟᱱ ᱵᱮᱱᱟᱣ ᱞᱟᱹᱜᱤᱫ ᱥᱚᱞᱚᱢᱚᱱ ᱟᱡᱟᱜ ᱢᱚᱱ ᱨᱮ ᱚᱠᱟ ᱠᱚ ᱦᱮᱡ ᱟᱫᱮ ᱛᱟᱦᱮᱸ ᱠᱟᱱ, ᱚᱱᱟ ᱫᱚ ᱡᱚᱛᱚ ᱯᱩᱨᱟᱹᱯᱩᱨᱤᱭᱮ ᱠᱟᱹᱢᱤ ᱯᱩᱨᱟᱹᱣ ᱠᱮᱫᱟ᱾ ᱟᱨ ᱯᱨᱚᱵᱷᱩ ᱫᱚ ᱥᱚᱞᱚᱢᱚᱱ ᱴᱷᱮᱱ ᱧᱤᱫᱟᱹ ᱥᱚᱫᱚᱨᱮᱱ ᱛᱮᱭᱮ ᱢᱮᱛᱟᱫᱮᱭᱟ, ᱤᱧ ᱫᱚ ᱟᱢᱟᱜ ᱠᱚᱭ ᱡᱚᱝ ᱤᱧ ᱟᱸᱡᱚᱢ ᱟᱠᱟᱫᱟ, ᱟᱨ ᱱᱚᱣᱟ ᱴᱷᱟᱹᱭ ᱫᱚ ᱫᱟᱬᱮ ᱥᱟᱢᱟᱝ ᱠᱚ ᱞᱟᱹᱜᱤᱫ ᱚᱲᱟᱜ ᱢᱮᱱ ᱠᱟᱛᱮᱧ ᱵᱟᱪᱷᱟᱣ ᱠᱟᱣᱱᱟ᱾ ᱟᱫᱚ ᱥᱮᱨᱢᱟ ᱠᱚᱧ ᱵᱚᱱᱫ ᱛᱮ ᱫᱟᱜ ᱵᱟᱭ ᱡᱟᱹᱲᱤ ᱥᱮ ᱯᱩᱦᱩ ᱠᱚᱧ ᱦᱩᱠᱩᱢ ᱟᱠᱚ ᱛᱮ ᱫᱤᱥᱚᱢ ᱠᱚ ᱡᱚᱢ ᱥᱮ ᱚᱱᱟ ᱨᱮᱱ ᱦᱚᱲ ᱠᱚ ᱛᱟᱞᱟᱨᱮ ᱢᱟᱦᱟᱢᱟᱹᱨᱤᱧ ᱠᱩᱞ, ᱩᱱᱨᱮ ᱤᱧᱟᱜ ᱧᱩᱛᱩᱢ ᱠᱚ ᱫᱚᱦᱟᱭᱟᱜ ᱠᱟᱱ ᱤᱧᱨᱮᱱ ᱦᱚᱲ ᱠᱚᱫᱚ ᱱᱤᱫᱷᱟᱹᱱᱚᱜ ᱛᱮᱠᱚ ᱠᱚᱭ ᱡᱚᱝ ᱟᱨ ᱤᱧ ᱠᱚ ᱧᱟᱢ ᱵᱟᱲᱟᱧ ᱟᱨ ᱟᱠᱚᱣᱟᱜ ᱵᱟᱹᱲᱤᱡ ᱦᱚᱨ ᱠᱷᱚᱱ ᱠᱚ ᱟᱹᱪᱩᱨᱚᱜ ᱠᱷᱟᱱ, ᱤᱧ ᱫᱚ ᱥᱮᱨᱢᱟ ᱠᱷᱚᱱᱤᱧ ᱟᱸᱡᱚᱢ ᱛᱟᱠᱚᱣᱟ ᱟᱨ ᱩᱱᱠᱩᱣᱟᱜ ᱠᱟᱹᱭᱤᱧ ᱤᱠᱟᱹ ᱠᱟᱛᱟ ᱠᱚᱣᱟ ᱟᱨ ᱫᱤᱥᱚᱢ ᱫᱚᱧ ᱵᱩᱜᱤ ᱛᱟᱠᱚᱣᱟ᱾ ᱫᱮᱞᱟ, ᱤᱥᱚᱨ ᱵᱟᱵᱟᱣᱟᱜ ᱠᱟᱛᱷᱟ ᱦᱩᱫᱤᱥ ᱜᱟᱱᱰᱚᱱ ᱞᱟᱦᱟᱨᱮ ᱠᱚᱭ ᱡᱚᱝ ᱟᱵᱚᱱ᱾ ᱥᱮᱨᱢᱟ ᱚᱛ ᱨᱮᱱ ᱥᱤᱥᱤᱨᱡᱟᱹᱣᱤᱡ ᱫᱟᱭᱟ ᱟᱨ ᱫᱩᱞᱟᱹᱲ ᱛᱮ ᱯᱮᱨᱮᱡ ᱤᱥᱚᱨ ᱵᱟᱵᱟ, ᱜᱩᱱ ᱢᱟᱱᱟᱣ ᱥᱟᱨᱦᱟᱣ ᱞᱮ ᱮᱢᱟᱢ ᱠᱟᱱᱟ᱾ ᱟᱢᱟᱜ ᱠᱟᱛᱷᱟ ᱞᱮ ᱯᱟᱲᱦᱟᱣ ᱠᱟᱫᱟ ᱯᱨᱚᱵᱷᱩ᱾ ᱟᱢᱟᱜ ᱠᱟᱛᱷᱟ ᱫᱚ ᱟᱛᱷᱟᱱᱛ ᱟᱨ ᱡᱟᱞᱟᱯᱩᱨᱤ ᱫᱟᱜ ᱞᱮᱠᱟᱱᱟᱜ ᱠᱟᱱᱟ ᱯᱨᱚᱵᱷᱩ᱾ ᱛᱤᱱᱟᱹᱜ ᱞᱮ ᱵᱚᱞᱚ, ᱩᱱᱟᱹᱜ ᱜᱮ ᱵᱷᱟᱹᱜᱤ ᱡᱤᱱᱤᱥ ᱞᱮ ᱧᱟᱢ ᱫᱟᱲᱮᱭᱟᱜᱼᱟ᱾ ᱮ ᱡᱤᱣᱮᱫ ᱤᱥᱚᱨ ᱵᱟᱵᱟ, ᱟᱢᱟᱜ ᱠᱟᱛᱷᱟ ᱦᱚᱸ ᱚᱱᱠᱟᱱᱟᱜ ᱠᱟᱱ ᱜᱮᱭᱟ᱾ ᱛᱤᱱᱟᱹᱜ ᱟᱢᱟᱜ ᱠᱟᱛᱷᱟ ᱞᱮ ᱦᱩᱫᱤᱥ ᱜᱟᱱᱰᱚᱱᱟ, ᱩᱱᱟᱹᱜ ᱜᱮ, ᱮ ᱯᱨᱚᱵᱷᱩ, ᱟᱥᱚᱞ ᱡᱤᱱᱤᱥ ᱞᱮ ᱧᱟᱢ ᱫᱟᱲᱮᱭᱟᱜᱼᱟ᱾ ᱫᱮ ᱜᱚᱲᱚ ᱟᱞᱮ ᱢᱮ᱾ ᱥᱚᱱᱚᱛ ᱟᱛᱢᱟ, ᱟᱢ ᱦᱚᱛᱮ ᱛᱮᱜᱮ ᱟᱞᱮ ᱞᱮ ᱪᱮᱫ ᱦᱚᱪᱚᱜᱼᱟ᱾ ᱥᱚᱱᱚᱛ ᱟᱛᱢᱟ, ᱟᱢ ᱜᱮ ᱟᱹᱭᱩᱨ ᱞᱮᱢ᱾ ᱟᱢ ᱠᱟᱱᱟᱢ ᱛᱤᱦᱤᱧ ᱟᱞᱮ ᱨᱮᱱ ᱪᱮᱪᱮᱫ ᱤᱡ ᱦᱩᱭᱩᱜ ᱢᱮ, ᱤᱥᱚᱨ ᱵᱟᱵᱟ᱾ ᱟᱞᱮ ᱢᱤᱢᱤᱫ ᱠᱚ ᱥᱚᱸᱜᱮ ᱛᱮ ᱛᱟᱦᱮᱱ ᱢᱮ, ᱢᱤᱢᱤᱫ ᱟᱸᱡᱚᱢ ᱠᱚ, ᱟᱨ ᱞᱟᱹᱞᱟᱹᱭ ᱤᱧ ᱫᱚ ᱵᱟᱝ, ᱯᱨᱚᱵᱷᱩ, ᱟᱢ ᱨᱮᱱ ᱟᱛᱢᱟ ᱤᱧᱟᱜ ᱢᱚᱪᱟ ᱞᱩᱴᱤ ᱠᱤᱱᱮ ᱡᱚᱴᱮᱫ, ᱤᱥᱚᱨ ᱵᱟᱵᱟ, ᱟᱨ ᱢᱤᱢᱤᱫ ᱟᱸᱡᱚᱢ ᱠᱚᱭ ᱵᱩᱡᱷᱟᱹᱣ ᱦᱚᱪᱚ ᱞᱮᱛᱮ, ᱱᱚᱣᱟ ᱫᱷᱩᱲᱤ ᱫᱷᱟᱹᱨᱛᱤ ᱨᱮ ᱫᱟᱬᱟᱱ ᱨᱮ, ᱴᱩᱰᱟᱹᱝ ᱨᱮ ᱟᱢᱟᱜ ᱠᱟᱛᱷᱟ ᱞᱮᱠᱟ ᱞᱮ ᱪᱟᱞᱟᱣ ᱫᱟᱲᱮᱭᱟᱜ᱾ ᱜᱚᱲᱚ ᱟᱞᱮ ᱢᱮ ᱟᱨ ᱟᱹᱭᱩᱨ ᱞᱮᱢ, ᱯᱨᱚᱵᱷᱩ ᱡᱤᱥᱩ ᱢᱟᱹᱥᱤ ᱧᱩᱛᱩᱢ ᱛᱮ, ᱟᱢᱮᱱ᱾ ᱢᱟᱱᱚᱛᱟᱱ ᱜᱚᱜᱚ ᱵᱟᱵᱟ, ᱵᱚᱭᱦᱟ ᱢᱤᱥᱨᱟ ᱠᱚ ᱛᱤᱧ, ᱛᱮᱦᱮᱧ ᱚᱠᱟ ᱵᱟᱭᱵᱮᱞ ᱠᱷᱚᱱ ᱟᱵᱚ ᱵᱚᱱ ᱯᱟᱲᱦᱟᱣ ᱠᱮᱫ ᱫᱚᱥᱟᱨ ᱵᱤᱵᱚᱨᱚᱱ ᱨᱮᱭᱟᱜ ᱯᱩᱛᱷᱤ, ᱚᱱᱟ ᱨᱮᱭᱟᱜ 7 ᱦᱟᱹᱴᱤᱧ 11 ᱠᱟᱹᱞᱤ ᱠᱷᱚᱱ 14 ᱠᱟᱹᱞᱤ, ᱱᱚᱰᱮ ᱫᱚ ᱥᱚᱞᱚᱢᱚᱱ ᱚᱠᱟ ᱨᱟᱡᱽ ᱫᱚᱞᱟᱱ ᱟᱨ ᱟᱡ ᱞᱟᱹᱜᱤᱫ ᱚᱲᱟᱜ ᱚᱱᱟᱭᱮ ᱵᱮᱱᱟᱣ ᱥᱟᱹᱛᱮᱫ ᱠᱟᱱᱟ, ᱚᱠᱟ ᱫᱚ ᱤᱥᱚᱨ ᱵᱟᱵᱟ ᱩᱱᱤᱭᱮ ᱜᱚᱜ ᱟᱫᱮ ᱛᱟᱦᱮᱸ ᱠᱟᱱ ᱡᱮ ᱤᱧ ᱦᱚᱛᱮ ᱛᱮᱜᱮ ᱟᱢ ᱫᱚ ᱤᱧ ᱞᱟᱹᱜᱤᱫ ᱚᱲᱟᱜ ᱮᱢ ᱵᱮᱱᱟᱣᱟ᱾ ᱱᱚᱣᱟ ᱫᱚ ᱤᱥᱚᱨ ᱵᱟᱵᱟ ᱥᱚᱞᱚᱢᱚᱱᱮ ᱜᱚᱜ ᱟᱫᱮ ᱛᱟᱦᱮᱱᱟ᱾ ᱟᱨ ᱚᱱᱟ ᱫᱚ ᱥᱚᱞᱚᱢᱚᱱ ᱞᱟᱹᱜᱤᱭᱟᱹ ᱯᱟᱲᱟᱣ ᱠᱟᱛᱮ ᱤᱥᱚᱨ ᱵᱟᱵᱟ ᱛᱟᱦᱮᱱ ᱴᱷᱟᱹᱭ, ᱤᱥᱚᱨ ᱵᱟᱵᱟ ᱚᱠᱟ ᱴᱷᱮᱡ ᱫᱮᱣᱟ ᱥᱮᱣᱟᱭ, ᱚᱱᱟ ᱚᱲᱟᱜ ᱮ ᱵᱮᱱᱟᱣ ᱥᱟᱹᱛᱮᱫ ᱠᱟᱱᱟ᱾ ᱵᱮᱱᱟᱣ ᱥᱟᱹᱛ ᱛᱟᱭᱚᱢ ᱯᱨᱚᱵᱷᱩ ᱫᱚ ᱥᱚᱞᱚᱢᱚᱱ ᱴᱷᱮᱱᱮ ᱥᱚᱫᱚᱨᱚᱜ ᱠᱟᱱᱟ᱾ ᱫᱚᱨᱥᱚᱱ ᱛᱮᱭᱮ ᱥᱚᱫᱚᱨᱚᱜ ᱠᱟᱱᱟ ᱟᱹᱭᱩᱵ ᱥᱚᱢᱚᱭ᱾ ᱟᱨ ᱪᱮᱫ ᱞᱮᱠᱟᱭ ᱥᱚᱫᱚᱨᱚᱜ ᱠᱟᱱᱟ? ᱱᱚᱰᱮ ᱯᱨᱚᱵᱷᱩ ᱫᱚ ᱥᱚᱞᱚᱢᱚᱱ ᱴᱷᱮᱱᱮ ᱧᱤᱫᱟᱹᱭᱮ ᱥᱚᱫᱚᱨᱮᱱ ᱛᱮᱭᱮ ᱢᱮᱛᱟ ᱫᱮᱭᱟ, "ᱤᱧ ᱫᱚ ᱟᱢᱟᱜ ᱠᱚᱭ ᱡᱚᱝᱤᱧ ᱟᱸᱡᱚᱢ ᱟᱠᱟᱫᱟ, ᱟᱨ ᱱᱚᱣᱟ ᱴᱷᱟᱹᱭ ᱫᱚ ᱫᱟᱲᱮ ᱥᱟᱢᱟᱝᱚᱜ ᱞᱟᱹᱜᱤᱫ ᱚᱲᱟᱜ ᱢᱮᱱ ᱠᱟᱛᱮᱧ ᱵᱟᱪᱷᱟᱣ ᱠᱟᱣᱱᱟ᱾" ᱥᱚᱞᱚᱢᱚᱱᱟᱜ ᱱᱚᱣᱟ ᱞᱟᱹᱜᱤᱭᱟᱹ ᱯᱟᱲᱟᱣ, ᱥᱚᱞᱚᱢᱚᱱᱟᱜ ᱠᱟᱹᱢᱤ ᱵᱚᱱ ᱧᱮᱞ ᱞᱮᱠᱷᱟᱱ, ᱩᱱᱤ ᱫᱚ ᱵᱟᱨᱭᱟ ᱡᱤᱱᱤᱥᱮ ᱪᱤᱠᱟ ᱠᱮᱫᱟ᱾ ᱤᱥᱚᱨ ᱵᱟᱵᱟ ᱴᱷᱮᱱᱮ ᱠᱚᱭ ᱡᱚᱝ ᱞᱮᱫᱟ ᱚᱱᱟ ᱚᱲᱟᱜ ᱵᱮᱱᱟᱣ ᱞᱟᱹᱜᱤᱫ᱾ ᱮᱠᱮᱱ ᱠᱚᱭ ᱡᱚᱝ ᱢᱚᱛᱚ ᱫᱚ ᱵᱟᱝ, ᱵᱤᱪ ᱠᱚᱢ ᱞᱟᱹᱜᱤᱭᱟᱹ ᱯᱟᱲᱟᱣ ᱦᱚᱸᱭ ᱞᱟᱹᱜᱤᱭᱟᱹ ᱯᱟᱲᱟᱣ ᱮᱱᱟ᱾ ᱱᱚᱰᱮ ᱥᱚᱞᱚᱢᱚᱱᱟᱜ ᱞᱟᱹᱜᱤᱭᱟᱹ ᱯᱟᱲᱟᱣ ᱟᱨ ᱠᱚᱭ ᱡᱚᱝ ᱥᱮᱫ ᱞᱮᱠᱟᱛᱮ ᱱᱩᱭ ᱫᱚ ᱚᱠᱟ ᱤᱥᱚᱨ ᱵᱟᱵᱟ ᱛᱟᱦᱮᱱ ᱴᱷᱟᱹᱭ, ᱤᱥᱚᱨ ᱵᱟᱵᱟ ᱞᱟᱹᱜᱤᱫ ᱚᱲᱟᱜ ᱮ ᱵᱮᱱᱟᱣ ᱥᱟᱹᱛᱮᱫ ᱠᱟᱱᱟ᱾ 13 ᱠᱟᱹᱞᱤ ᱨᱮ ᱞᱟᱦᱟ ᱥᱮᱫ ᱵᱚᱱ ᱪᱟᱞᱟᱜᱼᱟ᱾ ᱱᱚᱸᱰᱮᱭ ᱢᱮᱱᱮᱫ ᱠᱟᱱᱟ, ᱟᱫᱚ ᱥᱮᱨᱢᱟ ᱠᱚᱧ ᱵᱚᱱᱫ ᱛᱮ ᱫᱟᱜ ᱵᱟᱭ ᱡᱟᱹᱲᱤ ᱥᱮ ᱯᱩᱦᱩ ᱠᱚᱧ ᱦᱩᱠᱩᱢ ᱟᱠᱚ ᱛᱮ ᱫᱤᱥᱚᱢ ᱠᱚ ᱡᱚᱢ ᱥᱮ ᱚᱱᱟᱨᱮ ᱦᱚᱲ ᱠᱚ ᱛᱟᱞᱟᱨᱮ ᱢᱟᱦᱟᱢᱟᱨᱤᱧ ᱠᱩᱞ᱾ ᱱᱚᱸᱰᱮ ᱫᱚ ᱢᱤᱫᱴᱮᱱ ᱪᱮᱦᱟᱣᱱᱟᱭ ᱮᱢᱟᱣᱟᱭ ᱠᱟᱱᱟ ᱡᱮ ᱤᱧ ᱚᱠᱚᱭ ᱠᱚ ᱥᱮᱣᱟᱣᱟᱹᱧ ᱠᱟᱱ ᱦᱚᱲ, ᱩᱱᱠᱩ ᱡᱩᱫᱤ ᱟᱠᱚᱣᱟᱜ ᱠᱟᱴᱟ, ᱟᱠᱚᱣᱟᱜ ᱡᱟᱸᱜᱟ ᱤᱧ ᱫᱮᱣᱟ ᱥᱮᱣᱟ ᱠᱷᱚᱱ ᱠᱚ ᱮᱴᱟᱜ ᱥᱮᱡ ᱞᱮᱱᱠᱷᱟᱱ, ᱛᱚᱵᱮ ᱩᱱᱠᱩ ᱞᱟᱹᱜᱤᱫ ᱢᱤᱫᱴᱮᱱ ᱰᱟᱱᱴᱟᱣᱤᱧ ᱠᱩᱞᱟ᱾ ᱟᱨ ᱰᱟᱱᱴᱟᱣ ᱫᱚ ᱪᱮᱫ? ᱱᱚᱰᱮ ᱵᱟᱨᱭᱟ ᱯᱮᱭᱟ ᱡᱤᱱᱤᱥᱮ ᱢᱮᱱᱮᱫ ᱠᱟᱱᱟ᱾ ᱯᱟᱹᱦᱤᱞᱟ ᱚᱱᱟ ᱰᱟᱱᱴᱟ ᱩᱱᱠᱩ ᱥᱟᱹᱡᱟᱹᱭ ᱠᱚ ᱞᱟᱹᱜᱤᱫ ᱫᱚ ᱵᱟᱝ᱾ ᱚᱲᱟᱜ ᱢᱟᱭ ᱵᱮᱱᱟᱣ ᱥᱟᱹᱛ ᱠᱮᱫ ᱥᱚᱞᱚᱢᱚᱱ, ᱤᱥᱚᱨ ᱵᱟᱵᱟ ᱚᱠᱟ ᱴᱷᱮᱡ ᱫᱮᱣᱟ ᱥᱮᱣᱟᱣᱟᱭ, ᱚᱠᱟ ᱴᱷᱮᱡ ᱫᱟᱬᱮ ᱥᱟᱢᱟᱝ ᱠᱚ, ᱢᱮᱱᱠᱷᱟᱱ ᱮᱱ ᱨᱮᱦᱚᱸ ᱢᱟᱱᱣᱟ ᱠᱟᱱᱟ ᱠᱚ ᱚᱱᱟ ᱥᱚᱢᱚᱭ ᱨᱮᱱ᱾ ᱟᱨ ᱚᱱᱟ ᱤᱭᱟᱹᱛᱮ ᱯᱟᱥᱮ ᱨᱮ ᱯᱟᱥᱮ ᱩᱱᱠᱩ ᱤᱥᱚᱨ ᱵᱟᱵᱟ ᱴᱷᱮᱱ ᱠᱷᱚᱱ ᱠᱚ ᱮᱴᱟᱜ ᱥᱮᱡᱚᱜ᱾ ᱟᱨ ᱚᱱᱟ ᱮᱴᱟᱜ ᱥᱮᱡᱚᱜ ᱞᱟᱹᱜᱤᱫ ᱛᱮ ᱤᱥᱚᱨ ᱵᱟᱵᱟ ᱩᱱᱠᱩᱭ ᱰᱟᱱᱴᱟᱣ ᱠᱚ ᱞᱟᱹᱜᱤᱫ ᱛᱮ ᱯᱮᱭᱟ ᱡᱤᱱᱤᱥ ᱱᱚᱰᱮᱭ ᱢᱮᱱᱮᱫ ᱠᱟᱱᱟ᱾ ᱢᱮᱱᱫᱟᱭ, ᱥᱮᱨᱢᱟ ᱠᱷᱚᱱ ᱫᱟᱜ ᱮ ᱵᱚᱱᱫᱟ᱾ ᱯᱟᱹᱦᱤᱞᱟ᱾ ᱫᱚᱥᱟᱨᱟᱜ ᱮ ᱢᱮᱱᱮᱫ ᱠᱟᱱᱟ, ᱯᱩᱦᱩ ᱠᱚ ᱚᱱᱟ ᱫᱤᱥᱚᱢ ᱨᱮᱭᱮ ᱠᱩᱞ ᱠᱚᱣᱟ, ᱟᱨ ᱛᱤᱱᱟᱹᱜ ᱯᱷᱚᱥᱚᱞ ᱠᱚ ᱚᱸᱰᱮ ᱢᱮᱱᱟᱜ, ᱛᱤᱱᱟᱹᱜ ᱡᱟᱦᱟᱱᱟᱜ ᱢᱮᱱᱟᱜ, ᱚᱱᱟ ᱠᱚᱫᱚ ᱡᱚᱛᱚ ᱩᱱᱠᱩ ᱠᱚ ᱡᱚᱢ ᱪᱟᱵᱟᱭᱟ᱾ ᱥᱚᱢᱚᱭ ᱵᱟᱝ ᱠᱷᱟᱹᱛᱤᱨ ᱛᱮ ᱩᱱᱟᱹᱜ ᱵᱟᱵᱚᱱ ᱪᱟᱞᱟᱣ ᱫᱟᱲᱮᱭᱟᱜ ᱠᱟᱱᱟ ᱰᱤᱯᱞᱤ, ᱢᱮᱱᱠᱷᱟᱱ ᱪᱮᱛᱟᱱ ᱪᱮᱛᱟᱱ ᱛᱮᱵᱚᱱ ᱪᱟᱞᱟᱜ ᱠᱟᱱᱟ᱾ ᱡᱮ ᱯᱩᱦᱩ ᱠᱚᱭ ᱠᱩᱞ ᱠᱚᱣᱟ, ᱟᱨ ᱱᱚᱰᱮᱭ ᱢᱮᱱᱮᱫ ᱠᱟᱱᱟ ᱢᱟᱦᱟᱢᱟᱨᱤᱭᱮ ᱠᱩᱞᱟ᱾ ᱱᱚᱣᱟ ᱫᱚ ᱰᱟᱱᱴᱟᱣ ᱠᱚ ᱞᱟᱹᱜᱤᱫ, ᱡᱮᱢᱚᱱ ᱩᱱᱠᱩ ᱤᱥᱚᱨ ᱵᱟᱵᱟᱣᱟᱜ ᱰᱟᱦᱟᱨ ᱨᱮᱠᱚ ᱛᱟᱲᱟᱢ ᱫᱟᱲᱮᱭᱟᱜ᱾ ᱟᱨ ᱚᱱᱟᱛᱮ 14 ᱠᱟᱹᱞᱤ ᱨᱮᱭ ᱢᱮᱱᱮᱫ ᱠᱟᱱᱟ, ᱩᱱᱨᱮ ᱤᱧᱟᱜ ᱧᱩᱛᱩᱢ ᱠᱚ ᱫᱚᱦᱟᱭᱟᱜ ᱠᱟᱱ ᱤᱧ ᱨᱮᱱ ᱦᱚᱲ ᱠᱚᱫᱚ ᱱᱤᱫᱷᱟᱹᱱᱚᱜ ᱛᱮᱠᱚ ᱠᱚᱭᱡᱚᱝ ᱟᱨ ᱤᱧ ᱠᱚ ᱧᱟᱢ ᱵᱟᱲᱟᱧ ᱟᱨ ᱟᱠᱚᱣᱟᱜ ᱵᱟᱹᱲᱤᱡ ᱦᱚᱨ ᱠᱷᱚᱱ ᱠᱚ ᱟᱹᱪᱩᱨᱚᱜ ᱠᱷᱟᱱ ᱤᱧ ᱫᱚ ᱥᱮᱨᱢᱟ ᱠᱷᱚᱱᱤᱧ ᱟᱸᱡᱚᱢ ᱛᱟᱠᱚᱣᱟ ᱟᱨ ᱩᱱᱠᱩᱣᱟᱜ ᱠᱟᱹᱭ ᱤᱧ ᱤᱠᱟᱹ ᱠᱟᱛᱟ ᱠᱚᱣᱟ, ᱫᱤᱥᱚᱢ ᱫᱚᱧ ᱵᱩᱜᱤ ᱛᱟᱠᱚᱣᱟ᱾ ᱱᱚᱰᱮ ᱯᱩᱱᱭᱟ ᱡᱤᱱᱤᱥ ᱟᱹᱰᱤ ᱩᱥᱟᱹᱨᱟ ᱵᱚᱱ ᱧᱮᱞ ᱧᱟᱢᱟ᱾ ᱱᱚᱰᱮ ᱯᱨᱚᱵᱷᱩ ᱤᱥᱚᱨ ᱟᱹᱰᱤ ᱢᱚᱡᱽ ᱱᱚᱣᱟ ᱪᱮᱦᱟᱣᱱᱟ ᱥᱮ ᱱᱚᱣᱟ ᱯᱚᱱᱛᱷᱟᱭ ᱮᱢ ᱠᱮᱫᱟ ᱟᱡ ᱨᱮᱱ ᱦᱚᱲ ᱠᱚ ᱞᱟᱹᱜᱤᱫ, ᱚᱠᱚᱭ ᱟᱡ ᱠᱚ ᱫᱚᱦᱟᱭᱟᱭ ᱠᱟᱱ᱾ ᱯᱟᱹᱦᱤᱞᱟᱜ ᱚᱱᱟ ᱫᱚ ᱪᱮᱫ ᱠᱟᱱᱟ? ᱡᱮ ᱱᱤᱫᱷᱟᱹᱱᱚᱜ ᱠᱚ, ᱵᱟᱭᱵᱮᱞ ᱨᱮ ᱡᱩᱫᱤ ᱵᱚᱱ ᱟᱹᱨᱤ ᱵᱟᱸᱫᱤ ᱞᱮᱠᱷᱟᱱ ᱟᱨ ᱵᱚᱱ ᱧᱮᱞ ᱞᱮᱠᱷᱟᱱ, ᱱᱤᱫᱷᱟᱹᱱ ᱵᱤᱥᱚᱭ ᱛᱮ ᱟᱹᱰᱤ ᱟᱭᱢᱟ ᱴᱷᱮᱡ ᱢᱮᱱᱟᱜᱼᱟ᱾ ᱟᱫᱚ ᱢᱤᱫᱴᱮᱱ ᱜᱮ ᱚᱠᱟ ᱵᱟᱭᱵᱮᱞ ᱠᱟᱹᱞᱤᱧ ᱧᱟᱢ ᱟᱠᱟᱫ ᱛᱟᱵᱚᱱ, ᱚᱸᱰᱮ ᱠᱷᱚᱱ ᱵᱚᱱ ᱧᱮᱞᱟ, ᱢᱟᱹᱦᱤᱨ ᱥᱮ ᱱᱤᱫᱷᱟᱹᱱ ᱵᱟᱵᱚᱫ ᱛᱮ ᱵᱟᱭᱵᱮᱞ ᱨᱮ ᱟᱹᱰᱤ ᱯᱩᱥᱴᱟᱹᱣ ᱮ ᱢᱮᱱ ᱟᱠᱟᱫᱟ᱾ ᱱᱟᱢᱵᱟᱨ ᱢᱮᱛᱟᱜ ᱢᱮ, ᱜᱤᱱᱛᱤ, ᱚᱱᱟ ᱨᱮᱭᱟᱜ 12 ᱟᱨ 3 ᱠᱟᱹᱞᱤ ᱨᱮ ᱢᱟᱹᱦᱤᱨ ᱥᱮ ᱱᱤᱫᱷᱟᱹᱱ ᱵᱟᱵᱚᱫ ᱛᱮ ᱵᱟᱭᱵᱮᱞ ᱮ ᱢᱮᱱᱮᱫ ᱠᱟᱱᱟ, ᱱᱚᱣᱟ ᱫᱷᱟᱹᱨᱛᱤ ᱨᱮ ᱡᱚᱛᱚ ᱠᱷᱚᱱ ᱢᱟᱹᱦᱤᱨ ᱦᱚᱲ ᱫᱚ ᱢᱩᱥᱟᱹᱭᱮ ᱛᱟᱦᱮᱸ ᱠᱟᱱᱟ᱾ ᱵᱟᱭᱵᱮᱞ ᱮ ᱰᱤᱠᱞᱤᱭᱟᱨ ᱮᱫ ᱠᱟᱱᱟ᱾ ᱢᱟᱱᱚᱛᱟᱱ ᱠᱚ, ᱱᱚᱰᱮ ᱵᱚᱱ ᱧᱮᱞ ᱫᱟᱲᱮᱭᱟᱜᱼᱟ ᱡᱮ ᱢᱩᱥᱟᱹ ᱵᱟᱵᱚᱫ ᱛᱮ ᱡᱩᱫᱤ ᱵᱚᱱ ᱟᱹᱨᱤ ᱵᱟᱸᱫᱤ ᱞᱮᱠᱷᱟᱱ, ᱢᱩᱥᱟᱹ ᱫᱚ ᱢᱤᱫᱴᱮᱱ ᱞᱤᱰᱟᱨ ᱮ ᱛᱟᱦᱮᱸ ᱠᱟᱱᱟ᱾ ᱤᱥᱚᱨ ᱵᱟᱵᱟᱭ ᱵᱟᱪᱷᱟᱣ ᱠᱮᱫᱮᱭᱟ ᱡᱮ ᱤᱥᱨᱟᱭᱮᱞ ᱦᱚᱲ ᱠᱚ ᱢᱤᱥᱚᱨ ᱫᱤᱥᱚᱢ ᱠᱷᱚᱱ ᱠᱟᱱᱟᱱ ᱫᱤᱥᱚᱢ ᱛᱮ ᱟᱹᱭᱩᱨ ᱠᱚ ᱞᱟᱹᱜᱤᱫ ᱢᱤᱫᱴᱮᱱ ᱞᱤᱰᱟᱨ ᱮ ᱵᱟᱪᱷᱟᱣ ᱠᱮᱫᱮᱭᱟ᱾ ᱟᱨ ᱚᱱᱟ ᱥᱚᱢᱚᱭ ᱨᱮ ᱛᱤᱱ ᱨᱮ ᱟᱹᱭᱩᱨᱮᱫ ᱠᱚ ᱠᱟᱱ ᱛᱟᱦᱮᱱᱟ, ᱟᱹᱰᱤ ᱟᱭᱢᱟ ᱨᱚᱠᱚᱢᱟᱜ ᱢᱩᱥᱠᱤᱞᱟᱜ ᱦᱮᱡ ᱟᱫᱮᱭᱟ᱾ ᱟᱭᱢᱟ ᱨᱚᱠᱚᱢᱟᱜ ᱜᱟᱫᱮᱞ ᱦᱚᱲ ᱩᱱᱤ ᱠᱚ ᱨᱟᱸᱜᱟᱣ ᱟᱫᱮᱭᱟ, ᱟᱭᱢᱟ ᱦᱚᱲ ᱠᱚ ᱠᱩᱲᱠᱩᱲᱟᱹᱣ ᱮᱱᱟ᱾ ᱢᱮᱱᱠᱷᱟᱱ ᱢᱩᱥᱟᱹ ᱫᱚ ᱩᱱᱠᱩ ᱦᱚᱲ ᱪᱮᱫ ᱦᱚᱸ ᱵᱟᱝ ᱢᱮᱱ ᱠᱟᱛᱮᱫ, ᱩᱱᱤ ᱵᱟᱰᱟᱭ ᱠᱟᱱ ᱛᱟᱦᱮᱱᱟ, ᱤᱥᱚᱨ ᱜᱮ ᱤᱧᱮ ᱵᱟᱪᱷᱟᱣ ᱠᱟᱫᱤᱧᱟ, ᱤᱥᱚᱨ ᱜᱮ ᱱᱩᱠᱩ ᱦᱚᱲᱮ ᱟᱹᱭᱩᱨ ᱦᱚᱪᱚᱭᱤᱫᱤᱧ ᱠᱟᱱᱟ᱾ ᱚᱱᱟ ᱤᱭᱟᱹᱛᱮ ᱤᱥᱚᱨ ᱵᱟᱵᱟ ᱴᱷᱮᱱᱮ ᱪᱟᱞᱟᱜ ᱠᱟᱱ ᱛᱟᱦᱮᱱᱟ᱾ ᱩᱱᱠᱩ ᱦᱚᱲ ᱪᱮᱫ ᱦᱚᱸ ᱵᱟᱭ ᱨᱚᱲ ᱨᱩᱣᱟᱹᱲᱟᱫ ᱠᱚᱣᱟ᱾ ᱡᱟᱦᱟᱸ ᱛᱤᱱᱟᱹᱜ ᱩᱱᱤ ᱠᱚ ᱮᱜᱮᱨ ᱠᱮᱫᱮ, "ᱮ ᱢᱩᱥᱟᱹ, ᱟᱢ ᱫᱚ ᱱᱚᱰᱮ ᱟᱨᱟᱜ ᱡᱟᱞᱟᱯᱩᱨᱤ ᱴᱷᱮᱱ ᱟᱞᱮ ᱜᱚᱡ ᱦᱚᱪᱚᱭ ᱞᱮ ᱞᱟᱹᱜᱤᱫ ᱮᱢ ᱟᱹᱜᱩ ᱟᱠᱟᱫ ᱞᱮᱭᱟ?" ᱟᱭᱢᱟ ᱨᱚᱠᱚᱢᱟᱜ ᱠᱚ ᱢᱮᱛᱟᱣ ᱫᱮ ᱨᱮᱦᱚᱸ, ᱩᱱᱠᱩ ᱦᱚᱲ ᱚᱠᱚᱭ ᱜᱮ ᱵᱟᱭ ᱨᱚᱲ ᱨᱩᱣᱟᱹᱲᱟᱫ ᱠᱚᱣᱟ᱾ ᱵᱤᱪᱠᱚᱢ ᱩᱱᱤ ᱫᱚ ᱤᱥᱚᱨ ᱵᱟᱵᱟ ᱴᱷᱮᱱᱮ ᱪᱟᱞᱟᱣᱱᱟ᱾ ᱛᱟᱨ ᱢᱟᱱᱮ ᱱᱚᱰᱮ ᱵᱚᱱ ᱧᱮᱞ ᱫᱟᱲᱮᱭᱟᱜᱼᱟ, ᱯᱩᱨᱟᱹᱯᱩᱨᱤ ᱱᱤᱫᱷᱟᱹᱱ ᱮᱱᱟᱭ, ᱢᱟᱹᱦᱤᱨ ᱮᱱᱟᱭ, ᱟᱨ ᱤᱥᱚᱨ ᱵᱟᱵᱟᱣᱟᱜ ᱡᱟᱸᱜᱟ ᱴᱷᱮᱱᱮ ᱜᱤᱰᱤᱜ ᱠᱟᱱ ᱛᱟᱦᱮᱱᱟ᱾ ᱯᱟᱹᱦᱤᱞᱟᱜ ᱱᱤᱫᱷᱟᱹᱱ ᱮᱱᱟᱭ᱾ ᱫᱮ ᱫᱮᱞᱟ ᱟᱵᱚ ᱦᱚᱸᱵᱚᱱ ᱱᱤᱫᱷᱟᱹᱱᱚᱜ᱾ ᱟᱹᱭᱩᱨ ᱠᱚ ᱠᱟᱱᱟ ᱵᱚᱱ᱾ ᱟᱭᱢᱟ ᱨᱚᱠᱚᱢᱟᱜ ᱪᱩᱱᱚᱣᱛᱤ ᱦᱤᱡᱩᱜᱼᱟ, ᱟᱭᱢᱟ ᱨᱚᱠᱚᱢᱟᱜ ᱪᱮᱞᱮᱧᱡᱮᱥ ᱦᱤᱡᱩᱜᱼᱟ᱾ ᱚᱠᱚᱭ ᱪᱚᱭ ᱠᱩᱥᱤ, ᱚᱠᱚᱭ ᱪᱚ ᱵᱟᱭ ᱠᱩᱥᱤ᱾ ᱢᱩᱥᱟᱹᱣᱟᱜ ᱡᱤᱭᱚᱱ ᱠᱷᱚᱱ ᱵᱚᱱ ᱧᱮᱞᱮᱫ ᱠᱟᱱᱟ ᱱᱤᱫᱷᱟᱹᱱ᱾ ᱱᱚᱣᱟ ᱠᱟᱛᱷᱟ ᱜᱮ ᱨᱚᱲᱮᱫ ᱠᱟᱱᱟ ᱱᱚᱰᱮ, ᱤᱧ ᱨᱮᱱ ᱦᱚᱲ ᱠᱚ ᱚᱠᱚᱭ ᱤᱧᱟᱜ ᱧᱩᱛᱩᱢ ᱠᱚ ᱫᱚᱦᱟᱭᱟᱜ ᱠᱟᱱ, ᱩᱱᱠᱩ ᱫᱚᱠᱚ ᱱᱤᱫᱷᱟᱹᱱᱚᱜ᱾ ᱯᱟᱹᱦᱤᱞᱟᱜ ᱱᱤᱫᱷᱟᱹᱱ ᱠᱟᱛᱮ ᱠᱚ ᱠᱚᱭ ᱡᱚᱝ᱾ ᱠᱚᱭ ᱡᱚᱝ ᱵᱟᱵᱚᱫ ᱛᱮ ᱟᱨ ᱢᱤᱫᱴᱮᱱ ᱠᱟᱛᱷᱟᱧ ᱩᱰᱩᱠ ᱠᱟᱜ ᱛᱟᱵᱚᱱᱟ, ᱡᱮ ᱱᱚᱰᱮ ᱡᱟᱠᱚᱵᱟᱜ ᱪᱤᱴᱷᱤ, ᱚᱱᱟ ᱨᱮᱭᱟᱜ 5 ᱦᱟᱹᱴᱤᱧ ᱟᱨ 16 ᱠᱟᱹᱞᱤ ᱨᱮ ᱟᱵᱚ ᱵᱚᱱ ᱧᱮᱞ ᱫᱟᱲᱮᱭᱟᱜᱼᱟ᱾ ᱡᱟᱠᱚᱵᱟᱜ ᱪᱤᱴᱷᱤ, ᱚᱱᱟ ᱨᱮᱭᱟᱜ 5 ᱦᱟᱹᱴᱤᱧ ᱟᱨ 16 ᱠᱟᱹᱞᱤ ᱨᱮ ᱱᱚᱰᱮ ᱱᱚᱝᱠᱟ ᱞᱮᱠᱟ ᱚᱞ ᱢᱮᱱᱟᱜᱼᱟ, ᱚᱱᱟᱛᱮ ᱟᱯᱮ ᱟᱯᱮ ᱠᱚ ᱠᱟᱹᱭ ᱠᱚ ᱟᱸᱜᱚᱪ ᱯᱮ ᱟᱨ ᱟᱯᱮ ᱟᱯᱮ ᱞᱟᱹᱜᱤᱫ ᱠᱚᱯᱚᱭ ᱯᱮ, ᱡᱮᱢᱚᱱ ᱯᱮ ᱵᱩᱜᱤ ᱰᱷᱤᱨ ᱨᱮ ᱫᱟᱲᱮᱭᱟᱜ᱾ ᱫᱷᱚᱨᱚᱢ ᱦᱚᱲ ᱨᱮᱭᱟᱜ ᱠᱚᱭᱡᱚᱝ ᱫᱚ ᱚᱱᱟᱭ ᱦᱩᱭ ᱚᱪᱚᱭᱟ᱾ ᱛᱟᱨ ᱢᱟᱱᱮ ᱠᱚᱭᱡᱚᱝ ᱞᱟᱦᱟᱨᱮ ᱢᱤᱢᱤᱫ ᱮᱴᱟᱜ ᱦᱚᱲᱟᱜ ᱠᱟᱹᱭ ᱵᱚᱱ ᱤᱠᱟᱹᱭ ᱛᱟᱠᱚ᱾ ᱟᱹᱰᱤ ᱟᱭᱢᱟ ᱫᱷᱟᱣ ᱚᱠᱚᱭ ᱪᱚ ᱟᱵᱚ ᱵᱤᱨᱩᱫᱷ ᱡᱟᱦᱟᱱᱟᱜ ᱠᱚ ᱨᱚᱲ ᱟᱠᱟᱫᱟ, ᱟᱵᱚ ᱵᱤᱨᱩᱫᱷ ᱚᱠᱚᱭ ᱪᱚ ᱢᱮᱱᱟᱜ ᱠᱚᱣᱟ ᱥᱚᱢᱚᱭ ᱨᱮ ᱫᱷᱟᱹᱨᱛᱤ ᱥᱮᱫ ᱞᱮᱠᱟᱛᱮ, ᱢᱮᱱᱠᱷᱟᱱ ᱩᱱᱠᱩᱣᱟᱜ ᱠᱟᱹᱭ ᱵᱚᱱ ᱤᱠᱟᱹᱭ ᱛᱟᱠᱚ᱾ ᱠᱚᱭᱡᱚᱝ ᱞᱟᱦᱟᱨᱮ ᱵᱟᱭᱵᱮᱞ ᱟᱹᱰᱤ ᱯᱩᱥᱴᱟᱹᱣ ᱮ ᱥᱤᱠᱷᱟᱹᱣᱮᱫ ᱵᱚᱱ ᱠᱟᱱᱟ ᱡᱮ ᱠᱚᱭᱡᱚᱝ ᱞᱟᱦᱟᱨᱮ ᱚᱠᱚᱭ ᱟᱢ ᱵᱤᱨᱩᱫᱷ ᱡᱩᱫᱤ ᱡᱟᱦᱟᱸᱭᱮ ᱠᱟᱹᱭ ᱟᱠᱟᱫ ᱠᱷᱟᱱ, ᱩᱱᱤ ᱥᱚᱸᱜᱮ ᱥᱚᱞᱦᱟ ᱞᱟᱦᱟ ᱞᱮᱱ ᱢᱮ᱾ ᱛᱮᱦᱮᱧ ᱟᱹᱰᱤ ᱟᱭᱢᱟ ᱤᱥᱚᱨ ᱨᱮᱱ ᱜᱩᱛᱤ ᱠᱚ ᱪᱮᱛᱟᱱ ᱨᱮ, ᱱᱩᱭ ᱫᱚ ᱦᱟᱹᱱᱤᱭ ᱠᱩᱥᱤᱭᱟ, ᱱᱩᱭ ᱫᱚ ᱱᱩᱭᱮ ᱠᱩᱥᱤᱭᱟ, ᱱᱩᱭ ᱫᱚ ᱦᱟᱹᱱᱤ ᱵᱟᱭ ᱠᱩᱥᱤᱭᱟ, ᱱᱩᱭ, ᱚᱱᱠᱟᱱᱟᱜ ᱪᱟᱞᱟᱜ ᱠᱟᱱᱟ᱾ ᱫᱷᱟᱹᱨᱛᱤ ᱨᱮᱵᱚᱱ ᱧᱮᱞᱮᱫ ᱠᱟᱱᱟ᱾ ᱢᱮᱱᱠᱷᱟᱱ ᱫᱮ ᱫᱮᱞᱟ ᱢᱤᱫ ᱛᱮ, ᱮᱡ ᱮ ᱞᱤᱰᱟᱨ, ᱢᱤᱫ ᱛᱮ ᱤᱥᱚᱨ ᱵᱟᱵᱟ ᱨᱟᱡᱽ ᱵᱚᱱ ᱯᱟᱥᱱᱟᱣᱟ᱾ ᱱᱚᱰᱮ ᱵᱚᱱ ᱧᱮᱞᱮᱫ ᱠᱟᱱᱟ ᱡᱮ ᱢᱤᱢᱤᱫ ᱮᱴᱟᱜ ᱦᱚᱲ ᱡᱩᱫᱤ ᱡᱟᱦᱟᱱᱟᱜ ᱚᱱᱠᱟᱱᱟᱜ ᱢᱮᱱᱟᱜ ᱠᱷᱟᱱ, ᱵᱚᱱ ᱤᱠᱟᱹ ᱠᱟᱛᱟ ᱠᱚ ᱟᱨ ᱢᱤᱫ ᱮᱴᱟᱜ ᱦᱚᱲ ᱞᱟᱹᱜᱤᱫ ᱵᱚᱱ ᱠᱚᱭ ᱡᱚᱝ᱾ ᱞᱟᱦᱟ ᱥᱮᱫ ᱵᱚᱱ ᱪᱟᱞᱟᱜᱼᱟ᱾ ᱟᱨ ᱚᱱᱟ ᱫᱚ ᱱᱚᱣᱟ ᱠᱟᱱᱟ, ᱯᱟᱹᱦᱤᱞᱟᱜ ᱵᱚᱱ ᱧᱮᱞ ᱠᱮᱫᱟ ᱡᱮ ᱱᱤᱫᱷᱟᱹᱱᱚᱜ, ᱫᱚᱥᱟᱨᱟᱜ ᱵᱚᱱ ᱧᱮᱞᱮᱫ ᱠᱟᱱᱟ ᱠᱚᱭ ᱡᱚᱝ, ᱛᱮᱥᱟᱨᱟᱜ ᱵᱚᱱ ᱧᱮᱞᱮᱫ ᱠᱟᱱᱟ ᱡᱮ ᱩᱱᱤ ᱵᱚᱱ ᱥᱮᱸᱫᱽᱨᱟᱭᱤᱡ᱾ ᱱᱚᱰᱮ ᱢᱮᱱᱮᱫ ᱠᱟᱱᱟ, "ᱤᱧ ᱧᱟᱢ ᱵᱟᱲᱟᱭᱤᱧ ᱢᱮ᱾" ᱚᱸᱰᱮ ᱠᱷᱚᱱ ᱢᱤᱫᱴᱮᱱ ᱵᱟᱭᱵᱮᱞ ᱠᱟᱹᱞᱤᱧ ᱯᱟᱲᱦᱟᱣᱮᱫ ᱠᱟᱱ ᱛᱟᱵᱚᱱᱟ, ᱥᱮᱨᱮᱧ ᱠᱚ 105, ᱚᱱᱟ ᱨᱮᱭᱟᱜ 4 ᱠᱟᱹᱞᱤ᱾ ᱱᱚᱰᱮ ᱱᱚᱝᱠᱟ ᱞᱮᱠᱟ ᱚᱞ ᱢᱮᱱᱟᱜᱼᱟ, "ᱯᱨᱚᱵᱷᱩ ᱰᱩᱸᱰᱷᱟᱹᱣᱮᱯᱮ ᱟᱨ ᱩᱱᱤᱭᱟᱜ ᱫᱟᱲᱮ, ᱩᱱᱤᱭᱟᱜ ᱢᱮᱫᱦᱟ ᱢᱤᱫ ᱛᱟᱞᱟᱣ ᱧᱟᱢ ᱵᱟᱲᱟᱭ ᱯᱮ᱾ ᱢᱤᱫ ᱛᱟᱞᱟ ᱩᱱᱤᱭᱟᱜ ᱢᱮᱫᱦᱟ ᱧᱟᱢ ᱵᱟᱲᱟᱭ ᱯᱮ᱾" ᱛᱟᱨ ᱢᱟᱱᱮ ᱯᱩᱱᱭᱟ ᱠᱟᱛᱷᱟ ᱱᱚᱰᱮ ᱟᱹᱰᱤ ᱠᱩᱭᱤᱠᱞᱤᱧ ᱨᱚᱲᱮᱫ ᱠᱟᱱᱟ᱾ ᱪᱮᱫ ᱞᱮᱠᱟ ᱩᱱᱤᱭᱟᱜ ᱢᱮᱫᱦᱟ ᱵᱚᱱ ᱧᱟᱢ ᱵᱟᱲᱟᱭᱟ, ᱪᱮᱫ ᱞᱮᱠᱟ ᱵᱚᱱ ᱥᱮᱸᱫᱽᱨᱟᱭᱮᱭᱟ? ᱯᱟᱹᱦᱤᱞᱟ, ᱠᱟᱹᱭ ᱠᱷᱚᱱ ᱯᱩᱨᱟᱹᱯᱩᱨᱤ ᱢᱚᱱ ᱵᱚᱱ ᱟᱹᱪᱩᱨ ᱛᱟᱵᱚᱱ᱾ ᱠᱟᱹᱭ ᱠᱷᱚᱱ ᱯᱩᱨᱟᱹᱯᱩᱨᱤ ᱟᱵᱚᱣᱟᱜ ᱢᱚᱱ ᱵᱚᱱ ᱟᱹᱪᱩᱨ᱾ ᱫᱚᱥᱟᱨᱟᱜ, ᱫᱤᱱᱟᱹᱢ ᱦᱤᱞᱳᱜ ᱠᱚᱭ ᱡᱚᱝ ᱟᱨ ᱤᱥᱚᱨ ᱥᱟᱨᱦᱟᱣᱤ᱾ ᱛᱮᱥᱟᱨᱟᱜ, ᱤᱥᱚᱨᱟᱜ ᱠᱟᱛᱷᱟ ᱯᱟᱲᱦᱟᱣ ᱟᱨ ᱵᱟᱛᱟᱣ᱾ ᱮᱠᱮᱱ ᱯᱟᱲᱦᱟᱣ ᱢᱚᱛᱚ ᱫᱚ ᱵᱟᱝ, ᱵᱤᱪ ᱠᱚᱢ ᱚᱱᱟ ᱫᱚ ᱟᱵᱚᱣᱟᱜ ᱡᱤᱭᱚᱱ ᱨᱮᱵᱚᱱ ᱞᱟᱲᱪᱟᱲ ᱫᱟᱲᱮᱭᱟᱜᱼᱟ᱾ ᱯᱩᱱᱟᱜ, ᱵᱤᱥᱣᱟᱥ ᱟᱨ ᱦᱩᱠᱩᱢ ᱵᱟᱛᱟᱣ ᱨᱮ ᱡᱤᱭᱚᱱ ᱠᱷᱮᱢᱟᱣ᱾ ᱛᱤᱱᱨᱮ ᱱᱚᱣᱟ ᱯᱩᱱᱭᱟ ᱵᱚᱱ ᱠᱟᱹᱢᱤᱭᱮᱫ ᱠᱟᱱᱟ, ᱛᱚᱵᱮ ᱤᱥᱚᱨ ᱵᱟᱵᱟ ᱫᱤᱱᱟᱹᱢ ᱦᱤᱞᱳᱜ ᱟᱵᱚ ᱵᱚᱱ ᱥᱮᱸᱫᱽᱨᱟ ᱫᱟᱲᱮᱭᱟᱭ ᱠᱟᱱᱟ, ᱥᱮ ᱩᱱᱤ ᱵᱚᱱ ᱧᱟᱢ ᱵᱟᱲᱟᱭᱮᱫᱮ ᱠᱟᱱᱟ᱾ ᱢᱩᱪᱟᱹᱫ ᱟᱜ ᱥᱮᱫ ᱤᱧ ᱦᱤᱡᱩᱜ ᱠᱟᱱ ᱛᱟᱵᱚᱱᱟ᱾ ᱢᱩᱪᱟᱹᱫ ᱟᱜ ᱥᱮᱫ ᱫᱚ ᱱᱚᱣᱟ ᱠᱟᱱᱟ ᱡᱮ ᱩᱱᱠᱩᱣᱟᱜ ᱠᱟᱹᱭ ᱵᱟᱹᱲᱤᱡ ᱠᱷᱚᱱ ᱢᱚᱱ ᱠᱚ ᱟᱹᱪᱩᱨ᱾ ᱱᱤᱛᱚᱜ ᱵᱚᱱ ᱧᱮᱞ ᱞᱮᱠᱷᱟᱱ ᱟᱹᱰᱤ ᱟᱭᱢᱟ ᱠᱟᱹᱞᱤᱥᱤᱭᱟᱹ ᱨᱮ ᱧᱮᱞ ᱟᱠᱟᱫᱟᱹᱧ, ᱥᱟᱢᱱᱮ ᱥᱮᱫ ᱠᱷᱚᱡ ᱫᱚ ᱯᱟᱥᱴᱚᱨ ᱮ ᱯᱨᱚᱪᱟᱨᱟ ᱟᱨ ᱛᱟᱭᱚᱢ ᱥᱮᱫ ᱠᱷᱚᱡ ᱫᱚ ᱠᱷᱟᱹᱭᱱᱤ ᱠᱚ ᱨᱟᱴᱟᱣᱟ᱾ ᱢᱤᱫ ᱫᱚᱢ ᱚᱱᱠᱟ ᱦᱚᱸ ᱦᱩᱭ ᱟᱠᱟᱱᱟ, ᱤᱧ ᱥᱚᱸᱜᱮ ᱛᱮ ᱯᱨᱚᱵᱷᱩ ᱵᱷᱳᱡᱽ ᱞᱟᱹᱜᱤᱫ ᱞᱮ ᱪᱟᱞᱟᱣ ᱟᱠᱟᱱᱟ᱾ ᱟᱨ ᱚᱱᱟ ᱠᱟᱹᱞᱤᱥᱤ ᱨᱮᱫᱚ ᱱᱚᱝᱠᱟ ᱛᱟᱦᱮᱸ ᱠᱟᱱᱟ ᱡᱮ ᱢᱤᱫᱴᱮᱱ ᱠᱟᱯ ᱛᱮᱜᱮ ᱠᱚ ᱧᱩ ᱟᱹᱪᱩᱨᱟ ᱜᱚᱴᱟ᱾ ᱟᱹᱜᱩ ᱠᱮᱫᱟ ᱠᱚ, ᱤᱧ ᱴᱷᱮᱱ ᱦᱮᱡ ᱮᱱᱟ᱾ ᱛᱤᱱᱨᱮ ᱯᱨᱚᱵᱷᱩᱣᱟᱜ ᱢᱟᱭᱟᱢᱤᱧ ᱦᱟᱛᱟᱣᱮᱫ ᱛᱟᱦᱮᱱᱟ, ᱩᱱ ᱥᱚᱢᱚᱭ ᱜᱟᱨᱜᱟᱴ ᱜᱤᱧ ᱟᱹᱭᱠᱟᱹᱣ ᱠᱮᱫᱟ ᱚᱱᱟ ᱠᱷᱟᱹᱭᱱᱤ ᱨᱮᱭᱟᱜ ᱢᱤᱫᱴᱮᱱ ᱤᱭᱟᱹ᱾ ᱫᱩᱞᱟᱹᱲᱤᱭᱟᱹ ᱠᱚ, ᱱᱚᱣᱟ ᱪᱮᱫᱟᱜ ᱞᱟᱹᱞᱟᱹᱭ ᱥᱟᱱᱟᱭᱮᱫᱤᱧ ᱠᱟᱱᱟ? ᱟᱹᱰᱤ ᱟᱭᱢᱟ ᱚᱱᱠᱟ ᱤᱥᱚᱨ ᱨᱮᱱ ᱦᱚᱲ ᱢᱮᱱᱟᱜ ᱵᱚᱱᱟ ᱫᱷᱟᱹᱨᱛᱤ ᱨᱮ, ᱚᱠᱚᱭ ᱫᱚ ᱵᱟᱹᱲᱤᱡ ᱟᱜ ᱠᱷᱚᱱ ᱵᱟᱵᱚᱱ ᱟᱹᱪᱩᱨ ᱨᱩᱣᱟᱹᱲ ᱫᱟᱲᱮᱭᱟᱜ ᱠᱟᱱᱟ᱾ ᱟᱭᱢᱟ ᱢᱮᱱᱟᱜ ᱠᱚ ᱛᱟᱵᱚᱱᱟ᱾ ᱮᱠᱮᱱ ᱢᱚᱪᱟ ᱠᱟᱛᱷᱟ ᱛᱮ ᱨᱚᱲ ᱡᱮ ᱦᱮᱸ, ᱵᱟᱹᱲᱤᱡ ᱟᱜ ᱠᱷᱚᱱᱤᱧ ᱟᱹᱪᱩᱨ ᱮᱱᱟ, ᱚᱱᱟ ᱫᱚ ᱵᱟᱝ᱾ ᱵᱤᱪᱠᱚᱢ ᱟᱵᱚᱣᱟᱜ ᱠᱟᱹᱢᱤ ᱛᱮ ᱩᱫᱩᱜ ᱫᱟᱲᱮᱭᱟᱜᱼᱟ ᱵᱚᱱ᱾ ᱫᱚᱥᱟᱨᱟᱜ, ᱛᱤᱱᱨᱮ ᱠᱟᱹᱭ ᱟᱲᱟᱜ ᱜᱤᱰᱤᱜ ᱠᱟᱱᱟ, ᱩᱱ ᱨᱮᱜᱮ ᱢᱤᱫᱴᱮᱱ ᱱᱟᱣᱟ ᱡᱤᱭᱚᱱ ᱟᱵᱚᱣᱟᱜ ᱡᱤᱭᱚᱱ ᱨᱮᱵᱚᱱ ᱟᱴᱠᱟᱨᱮᱫ ᱠᱟᱱᱟ᱾ ᱠᱟᱹᱦᱛᱩ ᱠᱚᱣᱟᱜ ᱯᱩᱛᱷᱤ ᱨᱮ ᱟᱹᱰᱤ ᱯᱩᱥᱴᱟᱹᱣᱮ ᱨᱚᱲᱮᱫ ᱠᱟᱱᱟ᱾ ᱠᱟᱹᱦᱛᱩ ᱠᱚᱣᱟᱜ ᱯᱩᱛᱷᱤ ᱨᱮ ᱟᱹᱰᱤ ᱯᱩᱥᱴᱟᱹᱣᱮ ᱨᱚᱲᱮᱫ ᱠᱟᱱᱟ, ᱚᱱᱟᱧ ᱯᱟᱲᱦᱟᱣ ᱟᱸᱡᱚᱢ ᱟᱵᱚᱱ ᱠᱟᱱᱟ᱾ ᱠᱟᱹᱦᱛᱩ ᱠᱚᱣᱟᱜ ᱯᱩᱛᱷᱤ, ᱚᱱᱟ ᱨᱮᱭᱟᱜ 28 ᱟᱨ 13 ᱠᱟᱹᱞᱤ᱾ ᱯᱟᱯ ᱜᱷᱟᱹᱴᱤ ᱠᱚᱭ ᱫᱟᱯᱟᱞᱮᱫ ᱛᱟᱭ ᱦᱚᱲ ᱫᱚ ᱵᱟᱭ ᱡᱚᱵᱟᱦᱟᱜᱼᱟ, ᱢᱮᱱᱠᱷᱟᱱ ᱚᱱᱟ ᱠᱚᱭ ᱟᱸᱜᱚᱪᱮᱫ ᱟᱨᱮ ᱵᱟᱹᱜᱤᱭᱮᱫ ᱠᱟᱱ ᱦᱚᱲ ᱫᱚ ᱫᱟᱭᱟᱭ ᱧᱟᱢᱟ᱾ ᱛᱮᱦᱮᱧ ᱟᱵᱚᱨᱮᱱ ᱥᱟᱱᱛᱟᱞ ᱡᱟᱹᱛ ᱠᱚ ᱯᱟᱯ ᱜᱷᱟᱹᱴᱤ ᱨᱮ ᱢᱮᱱᱟᱜ ᱠᱚ ᱛᱟᱵᱚᱱᱟ᱾ ᱜᱤᱨᱡᱟᱹ ᱫᱚᱠᱚ ᱪᱟᱞᱟᱜ ᱜᱮᱭᱟ, ᱢᱮᱱᱠᱷᱟᱱ ᱟᱹᱰᱤ ᱟᱭᱢᱟ ᱫᱷᱚᱢ ᱵᱟᱹᱲᱤᱡᱟᱜ ᱥᱮᱡ ᱨᱮᱦᱚᱸ ᱢᱮᱱᱟᱜ ᱠᱚᱣᱟ᱾ ᱜᱤᱨᱡᱟᱹ ᱦᱚᱸᱠᱚ ᱪᱟᱞᱟᱜ ᱜᱮᱭᱟ, ᱵᱟᱹᱲᱤᱡᱟᱜ ᱦᱚᱸᱠᱚ ᱠᱟᱹᱢᱤ ᱜᱮᱭᱟ᱾ ᱚᱱᱮ ᱩᱱ ᱥᱚᱢᱚᱭ ᱨᱮᱜᱮ ᱱᱚᱰᱮ ᱵᱚᱱ ᱧᱮᱞᱮᱫ ᱠᱟᱱᱟ, ᱤᱥᱥᱚᱨ ᱵᱟᱵᱟ ᱥᱚᱞᱚᱢᱚᱱ ᱛᱤᱱᱨᱮ ᱚᱲᱟᱜ ᱮ ᱵᱮᱱᱟᱣ ᱠᱮᱫ, ᱚᱱᱟ ᱥᱚᱢᱚᱭ ᱨᱮ ᱦᱚᱲ ᱫᱚ ᱚᱸᱰᱮ ᱫᱟᱲᱮ ᱠᱚ ᱥᱟᱢᱟᱝ ᱮᱫ ᱠᱚ ᱛᱟᱦᱮᱸ ᱠᱟᱱ ᱞᱟᱦᱟᱨᱮ ᱤᱥᱥᱚᱨ ᱵᱟᱵᱟ ᱱᱚᱰᱮ ᱟᱹᱰᱤ ᱯᱩᱥᱴᱟᱹᱣ ᱛᱮ ᱢᱮᱱᱮᱫ ᱠᱟᱱᱟ, ᱛᱤᱱᱨᱮ ᱩᱱᱠᱩ ᱠᱚ ᱜᱟᱹᱞᱛᱤᱭᱟ, ᱯᱮᱭᱟ ᱢᱩᱥᱠᱤᱞᱟᱜ ᱤᱧ ᱠᱩᱞᱟ᱾ ᱟᱨ ᱚᱱᱟ ᱢᱩᱥᱠᱤᱞᱟᱜ ᱩᱱᱠᱩ ᱱᱚᱥᱴᱚ ᱠᱚ ᱞᱟᱹᱜᱤᱫ ᱫᱚ ᱵᱟᱝ, ᱵᱤᱪᱠᱚᱢ ᱩᱱᱠᱩ ᱨᱩᱠᱷᱤᱭᱟᱹ ᱠᱚ ᱞᱟᱹᱜᱤᱫ, ᱯᱟᱹᱦᱤᱞᱟᱜ ᱡᱤᱭᱚᱱ ᱨᱩᱠᱷᱤᱭᱟᱹ ᱛᱟᱠᱚ ᱞᱟᱹᱜᱤᱫ᱾ ᱯᱟᱹᱦᱤᱞᱟᱜ ᱚᱱᱟ ᱫᱚᱭ ᱢᱮᱛᱟᱣᱟᱫ ᱠᱚᱣᱟ ᱡᱮ ᱫᱟᱜ ᱤᱧ ᱵᱚᱱᱫᱟ ᱥᱮᱨᱢᱟ ᱠᱷᱚᱱ᱾ ᱫᱚᱥᱟᱨᱟᱜ ᱢᱮᱱᱫᱟᱭ ᱯᱩᱦᱩ ᱠᱚᱧ ᱠᱩᱞ ᱠᱚᱣᱟ᱾ ᱛᱮᱥᱟᱨᱟᱜ ᱢᱟᱦᱟᱢᱟᱨᱤᱧ ᱠᱩᱞᱟ᱾ ᱟᱨ ᱡᱩᱫᱤ ᱟᱯᱮ ᱯᱮ ᱟᱸᱜᱚᱪ ᱞᱮᱠᱷᱟᱱ ᱟᱨ ᱯᱮ ᱟᱹᱪᱩᱨ ᱨᱩᱣᱟᱹᱲ ᱞᱮᱱᱠᱷᱟᱱ, ᱯᱮᱭᱟ ᱟᱹᱰᱤ ᱵᱷᱚᱨ ᱟᱱᱟᱜ ᱠᱟᱛᱷᱟᱭ ᱨᱚᱲ ᱦᱚᱪᱚᱭᱮᱫ ᱠᱟᱱᱟ᱾ ᱟᱨ ᱚᱱᱟ ᱵᱷᱚᱨ ᱟᱱᱟᱜ ᱠᱟᱛᱷᱟ ᱫᱚ ᱱᱚᱣᱟ ᱪᱮᱫ ᱮ ᱢᱮᱱᱫᱟ? ᱢᱮᱱᱫᱟᱭ, ᱟᱨ ᱩᱱᱠᱩᱣᱟᱜ ᱠᱟᱹᱭ ᱤᱧ ᱤᱠᱟᱹᱭ ᱛᱟᱠᱚᱣᱟ᱾ ᱥᱮᱨᱢᱟ ᱠᱷᱚᱱ ᱤᱧ ᱩᱱᱠᱩᱣᱟᱜ ᱠᱚᱭ ᱡᱚᱝ ᱤᱧ ᱟᱸᱡᱚᱢᱟ᱾ ᱯᱟᱹᱦᱤᱞᱟᱜ ᱡᱮ ᱚᱠᱟ ᱯᱩᱱᱭᱟ ᱵᱚᱱ ᱟᱸᱡᱚᱢ ᱠᱮᱫ, ᱯᱩᱱᱭᱟ ᱫᱚ ᱱᱤᱫᱷᱟᱹᱱᱚᱜ, ᱫᱚᱥᱟᱨᱟᱜ ᱠᱚᱭ ᱡᱚᱝ, ᱟᱨ ᱛᱮᱥᱟᱨᱟᱜ ᱩᱱᱤᱭᱟᱜ ᱢᱮᱫᱦᱟ ᱵᱚᱱ ᱥᱮᱸᱫᱽᱨᱟᱭ, ᱟᱨ ᱟᱵᱚᱣᱟᱜ ᱵᱟᱹᱲᱤᱡ ᱪᱚᱞᱚᱱ ᱠᱷᱚᱱ ᱵᱚᱱ ᱟᱹᱪᱩᱨ ᱨᱩᱣᱟᱹᱲ ᱞᱮᱱᱠᱷᱟᱱ ᱯᱮᱭᱟ ᱯᱷᱟᱭᱫᱟ ᱢᱮᱱᱟᱜᱼᱟ᱾ ᱚᱱᱟ ᱯᱷᱟᱭᱫᱟ ᱫᱚ ᱱᱚᱣᱟ ᱜᱮ, ᱥᱮᱨᱢᱟ ᱠᱷᱚᱱ ᱟᱵᱚᱣᱟᱜ ᱟᱲᱟᱝ ᱤᱥᱚᱨ ᱵᱟᱵᱟᱭ ᱟᱸᱡᱚᱢᱟ᱾ ᱫᱚᱥᱟᱨᱟᱜ, ᱟᱵᱚᱣᱟᱜ ᱠᱟᱹᱭ ᱮ ᱤᱠᱟᱹ ᱠᱟᱛᱟ ᱵᱚᱱᱟ᱾ ᱛᱮᱥᱟᱨᱟᱜ ᱯᱷᱟᱭᱫᱟ, ᱟᱵᱚᱣᱟᱜ ᱫᱤᱥᱚᱢ, ᱟᱵᱚᱣᱟᱜ ᱜᱷᱟᱨᱚᱸᱡᱽ ᱟᱨ ᱟᱵᱚ ᱢᱤᱢᱤᱫ ᱠᱚᱭᱮ ᱵᱩᱜᱤ ᱠᱟᱵᱚᱱᱟ᱾ ᱛᱚᱵᱮ ᱛᱮᱦᱮᱧᱟᱜ ᱚᱠᱟ ᱵᱚᱦᱚᱜ ᱠᱟᱛᱷᱟ ᱚᱱᱟᱧ ᱵᱮᱱᱟᱣ ᱟᱠᱟᱫ, ᱚᱱᱟ ᱫᱚ ᱱᱚᱣᱟ ᱠᱟᱱᱟ, ᱵᱩᱜᱤ ᱵᱟᱧᱪᱟᱣ ᱟᱨ ᱵᱮᱱᱟᱣ ᱨᱩᱣᱟᱹᱲ ᱞᱟᱹᱜᱤᱫ ᱰᱟᱦᱟᱨ᱾ ᱛᱮᱦᱮᱧ ᱟᱵᱚ ᱢᱤᱢᱤᱫ ᱤᱥᱚᱨ ᱨᱮᱱ ᱜᱩᱛᱤ ᱠᱚ, ᱟᱵᱚ ᱵᱷᱟᱨᱚᱛ, ᱱᱮᱯᱟᱞ ᱟᱨ ᱵᱟᱝᱞᱟᱫᱮᱥ ᱠᱷᱚᱱ ᱛᱤᱱᱟᱹᱜ ᱵᱚᱱ ᱡᱟᱨᱣᱟ ᱟᱠᱟᱱ, ᱵᱩᱜᱤ ᱵᱟᱧᱪᱟᱣ ᱟᱨ ᱵᱮᱱᱟᱣ ᱨᱩᱣᱟᱹᱲ ᱞᱟᱹᱜᱤᱫ ᱰᱟᱦᱟᱨ ᱤᱥᱚᱨ ᱵᱟᱵᱟ ᱛᱤᱦᱤᱧ ᱱᱚᱣᱟ ᱟᱹᱭᱩᱵ ᱥᱚᱢᱚᱭ ᱨᱮ ᱫᱤᱥᱟᱹ ᱫᱚᱲᱦᱟ ᱦᱚᱪᱚ ᱠᱮᱫ ᱵᱚᱱᱟ, ᱡᱮᱢᱚᱱ ᱟᱵᱚ ᱵᱚᱱ ᱧᱟᱢ ᱫᱟᱲᱮ᱾ ᱤᱥᱚᱨ ᱵᱟᱵᱟ ᱟᱵᱚ ᱢᱤᱫ ᱠᱚ ᱜᱚᱲᱚ ᱟᱨᱮ ᱵᱷᱚᱨ ᱟᱵᱚᱱ ᱱᱚᱣᱟ ᱦᱩᱰᱤᱧ ᱠᱟᱛᱷᱟ ᱛᱮ᱾ ᱢᱟ ᱡᱚᱛᱚ ᱠᱚ ᱡᱚᱦᱟᱨ᱾ ᱟᱹᱰᱤ ᱟᱭᱢᱟ ᱥᱟᱨᱦᱟᱣ ᱟᱵᱚᱨᱮᱱ ᱢᱟᱱᱚᱛᱟᱱ ᱯᱟᱥᱴᱚᱨ ᱥᱤᱯᱷᱟᱱᱤᱭᱟᱞ, ᱟᱹᱰᱤ ᱢᱚᱡᱽ ᱢᱚᱡᱽ ᱠᱟᱛᱷᱟ ᱛᱮ ᱟᱵᱚᱭ ᱩᱥᱠᱩᱨ ᱟᱠᱟᱫ ᱵᱚᱱᱟ᱾ ᱮᱱᱛᱮ ᱢᱮᱱᱮᱫ ᱠᱟᱱᱟ, ᱟᱵᱚ ᱫᱚ ᱛᱤᱱ ᱨᱮᱵᱚᱱ ᱱᱤᱫᱷᱟᱹᱱᱚᱜᱼᱟ, ᱟᱵᱚᱣᱟᱜ ᱠᱟᱹᱭ ᱠᱚᱵᱚᱱ ᱟᱸᱜᱚᱪᱟ, ᱟᱨ ᱩᱱ ᱨᱮᱜᱮ ᱟᱵᱚᱣᱟᱜ ᱠᱚᱭᱡᱚᱝ ᱠᱚᱫᱚ ᱤᱥᱚᱨ ᱵᱟᱵᱟᱭ ᱟᱸᱡᱚᱢᱟ, ᱟᱨ ᱩᱱᱤ ᱫᱚ ᱟᱵᱚᱨᱮ ᱚᱱᱟ ᱵᱚᱦᱚᱨ ᱫᱟᱱᱮ ᱡᱟᱹᱲᱤᱭᱟᱵᱚᱱᱟ ᱟᱨ ᱵᱚᱦᱚᱨᱮ ᱮᱢᱟᱵᱚᱱᱟ, ᱟᱨ ᱡᱟᱣᱜᱮ ᱩᱱᱤ ᱫᱚᱭ ᱨᱩᱠᱷᱤᱭᱟᱹ ᱵᱚᱱᱟ ᱢᱮᱱᱛᱮ᱾ ᱟᱹᱰᱤ ᱢᱚᱡᱽ, ᱟᱹᱰᱤ ᱫᱟᱢᱟᱱᱟᱜ ᱠᱟᱛᱷᱟ ᱠᱚ ᱧᱩᱛᱩᱢ ᱛᱮ ᱟᱹᱰᱤ ᱟᱭᱢᱟ ᱥᱟᱨᱦᱟᱣ ᱤᱧ ᱮᱢᱟᱢ ᱠᱟᱱᱟ᱾ ᱟᱫᱚ ᱱᱤᱛᱚᱜ ᱫᱮᱞᱟ ᱟᱵᱚ ᱱᱩᱭᱟᱜ ᱠᱟᱹᱢᱤ ᱠᱚ ᱟᱨ ᱡᱮᱢᱚᱱ ᱦᱤᱡᱩᱜ ᱠᱟᱱ ᱫᱤᱱ ᱨᱮ ᱟᱭᱟᱜ ᱢᱟᱱᱰᱤᱨ ᱠᱟᱹᱢᱤ ᱠᱚᱨᱮ ᱡᱮᱢᱚᱱ ᱢᱚᱡᱽ ᱤᱥᱚᱨ ᱵᱟᱵᱟᱭ ᱞᱟᱲᱪᱟᱲᱮ ᱟᱨ ᱟᱭᱟᱜ ᱜᱷᱟᱨᱚᱸᱡᱽ ᱨᱮᱱ ᱠᱚᱦᱚᱸ, ᱟᱡ ᱨᱮᱱ ᱵᱟᱨᱭᱟ ᱜᱤᱫᱽᱨᱟᱹ ᱟᱨ ᱟᱡ ᱨᱮᱱ ᱚᱲᱟᱜ ᱦᱚᱲ ᱚᱠᱚᱭ ᱠᱟᱹᱢᱤ ᱠᱟᱱ, ᱮᱱᱛᱮ ᱩᱱᱤ ᱞᱟᱹᱜᱤᱫ ᱦᱚᱸ ᱟᱵᱚ ᱵᱚᱱ ᱠᱚᱭ ᱡᱚᱝᱟ, ᱠᱚᱭ ᱡᱚᱝ ᱨᱮᱵᱚᱱ ᱫᱤᱥᱟᱹᱭᱮᱭᱟ, ᱡᱮᱢᱚᱱ ᱤᱥᱚᱨ ᱵᱟᱵᱟ ᱟᱨᱦᱚᱸ ᱵᱟᱹᱲᱛᱤ ᱱᱩᱭᱟᱜ ᱡᱤᱭᱚᱱ ᱨᱮ ᱠᱟᱹᱢᱤ ᱟᱨ ᱚᱱᱠᱟ ᱢᱚᱡᱽ ᱢᱚᱡᱽ ᱡᱮᱢᱚᱱ ᱤᱥᱚᱨᱟᱜ ᱠᱟᱛᱷᱟ ᱠᱚᱭ ᱞᱟᱹᱭ ᱦᱟᱹᱴᱤᱧ ᱫᱟᱲᱮᱭᱟᱜ, ᱟᱨ ᱢᱤᱢᱤᱫ ᱠᱚ ᱡᱮᱢᱚᱱ ᱱᱚᱣᱟ ᱠᱚ ᱠᱟᱛᱷᱟ ᱛᱮ ᱩᱥᱠᱩᱨ ᱠᱚ ᱧᱟᱢ ᱛᱮ ᱡᱮᱢᱚᱱ ᱩᱱᱠᱩ ᱫᱚ ᱡᱤᱣ ᱥᱮᱫ ᱞᱮᱠᱟᱛᱮ ᱡᱮᱢᱚᱱ ᱠᱚ ᱦᱟᱨᱟ ᱵᱩᱨᱩ ᱫᱟᱲᱮᱭᱟᱜ᱾ ᱫᱮᱞᱟ ᱟᱵᱚ ᱵᱚᱱ ᱠᱚᱭ ᱡᱚᱝᱟ᱾ ᱥᱮᱨᱢᱟ ᱨᱮᱱ ᱥᱚᱱᱚᱛ ᱤᱥᱚᱨ ᱵᱟᱵᱟ ᱛᱟᱞᱮ, ᱱᱤᱭᱟᱹ ᱚᱠᱛᱮ ᱨᱮ ᱟᱢ ᱜᱩᱱᱢᱟᱱ ᱡᱚᱦᱟᱨ ᱞᱮ ᱮᱢᱟᱢ ᱠᱟᱱᱟ᱾ ᱟᱢᱟᱜ ᱫᱟᱭᱟ ᱫᱩᱞᱟᱹᱲ ᱟᱹᱰᱤ ᱥᱚᱨᱚᱥ ᱜᱮ ᱢᱮᱱᱟᱜ ᱛᱟᱢᱟ ᱜᱚᱴᱟ ᱫᱷᱟᱹᱨᱛᱤ ᱨᱮ ᱟᱢᱨᱮᱱ ᱜᱤᱫᱽᱨᱟᱹ ᱠᱚ ᱪᱮᱛᱟᱱ ᱨᱮ᱾ ᱟᱨ ᱱᱤᱭᱟᱹ ᱚᱠᱛᱮ ᱨᱮᱞᱮ ᱠᱚᱭ ᱡᱚᱝ ᱠᱟᱱᱟ, ᱥᱟᱹᱨᱤᱜᱮ ᱯᱨᱚᱵᱷᱩ, ᱟᱢᱮᱢ ᱵᱟᱪᱷᱟᱣ ᱟᱠᱟᱫᱮ ᱟᱢᱨᱮᱱ ᱜᱩᱛᱤ, ᱛᱮᱦᱮᱧᱟᱜ ᱫᱤᱱ ᱨᱮ ᱚᱠᱚᱭ ᱫᱚ ᱟᱢᱟᱜ ᱠᱟᱛᱷᱟ ᱟᱞᱮ ᱞᱮ ᱡᱟᱹᱦᱤᱨ ᱟᱠᱟᱣᱟᱫ ᱞᱮ, ᱮᱱᱛᱮ ᱩᱱᱤ ᱫᱚ ᱵᱟᱝ, ᱵᱤᱥᱠᱚᱢ ᱟᱢ ᱜᱮ ᱩᱱᱤ ᱨᱮᱢ ᱛᱟᱦᱮᱸ ᱠᱟᱱᱟ ᱟᱨ ᱩᱱᱤᱭᱟᱜ ᱢᱚᱪᱟ ᱠᱷᱚᱱ, ᱩᱱᱤᱭᱟᱜ ᱟᱲᱟᱝ ᱠᱷᱚᱱ ᱟᱢ ᱜᱮᱢ ᱥᱚᱫᱚᱨ ᱟᱠᱟᱫᱟ᱾ ᱚᱱᱟᱛᱮ ᱯᱨᱚᱵᱷᱩ, ᱩᱱᱤᱭᱟᱜ ᱡᱤᱭᱚᱱ ᱨᱮ ᱟᱢᱮᱢ ᱛᱟᱦᱮᱱᱟ, ᱟᱢᱮᱢ ᱜᱚᱲᱚᱣᱟᱭᱟ ᱟᱨ ᱩᱱᱤᱭᱟᱜ ᱢᱤᱢᱤᱫ ᱠᱟᱹᱢᱤ ᱠᱚᱨᱮ ᱢᱤᱢᱤᱫ ᱫᱟᱲᱮ, ᱦᱩᱫᱤᱥ ᱵᱩᱸᱫᱤᱥ ᱠᱚ ᱟᱢ ᱮᱢᱟᱣᱟᱭᱟ᱾ ᱟᱨ ᱡᱟᱣᱜᱮ ᱯᱨᱚᱵᱷᱩ ᱟᱢᱨᱮᱱ ᱡᱤᱣ ᱦᱚᱛᱮᱛᱮᱢ ᱟᱹᱭᱩᱨᱮᱛᱮ ᱡᱮᱢᱚᱱ ᱟᱭᱟᱜ ᱢᱤᱢᱤᱫ ᱠᱟᱹᱢᱤ ᱠᱚ ᱡᱮᱢᱚᱱᱮ ᱠᱟᱹᱢᱤ ᱤᱫᱤ ᱫᱟᱲᱮᱭᱟᱜ᱾ ᱦᱮᱸ ᱯᱨᱚᱵᱷᱩ, ᱩᱱᱤ ᱜᱷᱟᱨᱚᱸᱡᱽ ᱨᱮᱱ ᱠᱚ ᱟᱢᱟᱜ ᱛᱤᱨᱮᱞᱮ ᱡᱤᱢᱟᱹᱭᱮᱫ ᱠᱚ ᱠᱟᱱᱟ᱾ ᱦᱮᱸ ᱯᱨᱚᱵᱷᱩ, ᱟᱨ ᱞᱮ ᱟᱸᱡᱚᱢ ᱟᱠᱟᱫ ᱮᱱᱛᱮ ᱩᱱᱤ ᱨᱮᱱ ᱵᱟᱨᱭᱟ ᱜᱤᱫᱽᱨᱟᱹ ᱩᱱᱠᱤᱱ ᱛᱩᱞᱩᱡ ᱟᱢᱮᱢ ᱛᱟᱦᱮᱱᱟ, ᱩᱱᱠᱤᱱᱟᱜ ᱚᱞᱚᱜ ᱯᱟᱲᱦᱟᱜ ᱪᱮᱫ ᱡᱚᱝ ᱠᱟᱹᱢᱤ ᱠᱚᱨᱮ ᱯᱨᱚᱵᱷᱩ ᱟᱢᱮᱢ ᱜᱚᱲᱚ ᱟᱹᱠᱤᱱᱟ᱾ ᱟᱨ ᱡᱩᱨᱤ ᱛᱟᱭ ᱦᱚᱸ ᱚᱠᱟ ᱩᱱᱤ ᱱᱟᱨᱥ ᱨᱮᱭᱟᱜ ᱚᱠᱟᱴᱟᱜ ᱵᱤᱰᱟᱹᱣ ᱠᱚ ᱥᱮ ᱯᱷᱟᱭᱱᱟᱞ ᱠᱞᱟᱥ ᱠᱟᱱ ᱛᱟᱭ, ᱚᱱᱟ ᱨᱮᱦᱚᱸ ᱟᱢᱮᱢ ᱜᱚᱲᱚ ᱟᱭᱟ᱾ ᱟᱨ ᱯᱨᱚᱵᱷᱩ ᱚᱱᱟ ᱢᱟᱱᱰᱤᱨ ᱨᱮᱱ ᱟᱢᱮᱢ ᱜᱚᱲᱚ ᱟᱠᱚᱣᱟ, ᱡᱮᱢᱚᱱ ᱡᱟᱣᱜᱮ ᱟᱢ ᱨᱮ ᱛᱮᱭᱟᱨ ᱥᱟᱯᱲᱟᱣ ᱟᱠᱟᱢ ᱫᱚᱦᱚ ᱠᱟᱠᱚ ᱛᱮ ᱟᱢᱟᱜ ᱜᱮ ᱥᱟᱨᱦᱟᱣ ᱩᱱᱠᱩ ᱦᱚᱛᱮ ᱛᱮᱠᱚ ᱥᱚᱫᱚᱨ ᱫᱟᱲᱮᱭᱟᱛᱟᱢᱟ᱾ ᱟᱢ ᱴᱷᱮᱱ ᱞᱮ ᱡᱤᱢᱟᱹᱭᱮᱫ ᱠᱟᱱᱟ ᱯᱨᱚᱵᱷᱩ, ᱟᱨ ᱟᱞᱮ ᱢᱤᱢᱤᱫ ᱟᱸᱡᱚᱢ ᱠᱚᱦᱚᱸ ᱟᱢ ᱜᱮ ᱚᱠᱟ ᱞᱮ ᱟᱸᱡᱚᱢ ᱟᱠᱟᱫ ᱠᱟᱛᱷᱟ ᱟᱞᱮᱭᱟᱜ ᱚᱱᱛᱚᱨ ᱨᱮ ᱚᱞ ᱵᱟᱹᱭᱥᱟᱹᱣ ᱟᱠᱟᱢ ᱫᱚᱦᱚᱭᱟ, ᱡᱮᱢᱚᱱ ᱟᱢᱟᱜ ᱠᱟᱛᱷᱟ ᱠᱚ ᱫᱤᱥᱟᱹᱭ ᱛᱩᱞᱩᱡ ᱡᱮᱢᱚᱱ ᱟᱞᱮᱭᱟᱜ ᱫᱷᱟᱹᱨᱛᱤ ᱴᱩᱰᱟᱹᱝ ᱡᱤᱭᱚᱱ ᱞᱮ ᱠᱷᱮᱢᱟᱣ ᱫᱟᱲᱮᱭᱟᱜ᱾ ᱮᱱᱛᱮ ᱟᱢᱮᱢ ᱢᱮᱱᱮᱫ ᱠᱟᱱᱟ, ᱱᱤᱫᱷᱟᱹᱱ ᱥᱟᱞᱟᱜ ᱤᱧ ᱨᱮ ᱥᱩᱨᱩᱜ ᱯᱮ ᱟᱨ ᱤᱧ ᱫᱚ ᱟᱯᱮᱧ ᱵᱷᱚᱨ ᱟᱯᱮᱭᱟ ᱢᱮᱱᱛᱮ᱾ ᱚᱱᱟᱛᱮ ᱡᱮᱢᱚᱱ ᱡᱟᱣᱜᱮ ᱯᱨᱚᱵᱷᱩ ᱟᱢ ᱴᱷᱮᱱ ᱥᱟᱹᱨᱤ ᱢᱚᱱ ᱟᱨ ᱥᱟᱹᱨᱤ ᱚᱱᱛᱚᱨ ᱛᱮᱞᱮ ᱥᱩᱨᱩᱜ ᱛᱮ, ᱡᱮᱢᱚᱱ ᱡᱟᱣᱜᱮ ᱯᱨᱚᱵᱷᱩ ᱟᱢᱮᱢ ᱨᱩᱠᱷᱤᱭᱟᱹ ᱞᱮᱭᱟ ᱟᱨ ᱟᱢᱟᱜ ᱵᱷᱚᱨᱫᱟᱱ ᱡᱟᱣᱜᱮᱢ ᱡᱟᱹᱲᱤᱭᱟᱞᱮᱭᱟ᱾ ᱥᱟᱨᱮᱡ ᱟᱠᱟᱱ ᱥᱚᱢᱚᱭ ᱨᱮᱦᱚᱸ ᱯᱨᱚᱵᱷᱩ ᱟᱞᱮ ᱡᱚᱛᱚ ᱟᱢ ᱴᱷᱮᱱ ᱞᱮ ᱡᱤᱢᱟᱹᱣ ᱟᱠᱟᱱᱟ᱾ ᱱᱤᱭᱟᱹ ᱦᱩᱰᱤᱧ ᱠᱚᱭ ᱟᱸᱡᱚᱢ ᱢᱮ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ, ᱟᱢᱮᱱ᱾ ᱟᱢᱮᱱ᱾ ᱛᱮᱦᱮᱧ ᱱᱤᱭᱟᱹ ᱚᱠᱛᱮ ᱨᱮ ᱠᱚᱭ ᱡᱚᱝ ᱥᱚᱢᱚᱭ ᱠᱟᱱ ᱛᱟᱵᱚᱱᱟ᱾ ᱥᱚᱨᱤ, ᱱᱤᱭᱟᱹ ᱚᱠᱛᱮ ᱨᱮ ᱦᱳᱯ ᱯᱷᱚᱨ ᱥᱟᱱᱛᱟᱲ ᱨᱮᱭᱟᱜ ᱟᱵᱚ ᱱᱚᱣᱟ 4MS ᱠᱚᱭ ᱡᱚᱝ ᱵᱟᱵᱚᱛ ᱵᱨᱟᱫᱟᱨ ᱡᱟᱵᱮᱥ ᱢᱩᱨᱢᱩ ᱱᱚᱣᱟ ᱵᱟᱵᱚᱛ ᱛᱮ ᱞᱟᱹᱭ ᱟᱵᱚᱱᱟ᱾ ᱥᱮᱠᱮᱱᱰ ᱣᱟᱨᱞᱰ ᱣᱟᱨ 1940 ᱠᱷᱚᱱ 1945 ᱚᱠᱛᱮ ᱨᱮ ᱤᱝᱞᱮᱱᱰ ᱨᱮᱱ ᱯᱨᱚᱫᱷᱟᱱ ᱢᱚᱱᱛᱨᱤ ᱣᱤᱱᱥᱴᱚᱱ ᱪᱟᱨᱪᱤᱞ ᱨᱮᱱ ᱮᱰᱵᱷᱟᱭᱡᱟᱨ ᱥᱮ ᱥᱟᱞᱟᱦᱠᱟᱨ ᱫᱚ ᱤᱝᱞᱮᱱᱰ ᱨᱮᱱ ᱵᱤᱥᱣᱟᱹᱥᱤ ᱠᱚ ᱡᱩᱫᱟᱹ ᱡᱩᱫᱟᱹ ᱫᱚᱞ ᱨᱮ ᱢᱤᱫ ᱛᱮ ᱢᱤᱫ ᱥᱚᱢᱚᱭ ᱨᱮ 1 ᱢᱤᱱᱤᱴ ᱞᱟᱹᱜᱤᱫ ᱤᱝᱞᱮᱱᱰ ᱟᱨ ᱚᱱᱟ ᱨᱮᱱ ᱦᱚᱲ ᱠᱚᱣᱟᱜ ᱨᱩᱠᱷᱤᱭᱟᱹ ᱟᱨ ᱥᱩᱨᱩᱠ ᱞᱟᱹᱜᱤᱫ ᱠᱚᱭᱡᱚᱝ ᱨᱮᱭ ᱟᱹᱭᱩᱨ ᱞᱮᱫ ᱠᱚᱣᱟ᱾ ᱟᱨ ᱠᱚᱭᱡᱚᱝ ᱨᱮᱭᱟᱜ ᱨᱚᱲ ᱨᱩᱣᱟᱹᱲ ᱞᱮᱠᱟᱛᱮ, ᱩᱱᱠᱩ ᱫᱚ ᱡᱟᱨᱢᱟᱱᱤ ᱦᱤᱴᱞᱟᱨ ᱨᱮᱱ ᱯᱟᱞᱴᱚᱱ ᱠᱚ, ᱚᱠᱚᱭ ᱫᱚ ᱩᱱᱠᱩ ᱠᱷᱚᱱ ᱟᱹᱰᱤ ᱥᱚᱨᱚᱥ ᱜᱮᱠᱚ ᱧᱮᱞᱚᱜ ᱠᱟᱱ ᱛᱟᱦᱮᱸ ᱠᱟᱱ, ᱟᱹᱰᱤ ᱦᱟᱦᱟᱲᱟ ᱞᱮᱠᱟ ᱛᱮᱠᱚ ᱵᱷᱟᱜᱟᱣ ᱠᱮᱫ ᱠᱚᱣᱟ ᱟᱨ ᱢᱟᱨᱟᱝ ᱢᱩᱥᱠᱤᱞ ᱠᱷᱚᱱ ᱠᱚ ᱵᱟᱧᱪᱟᱣ ᱮᱱᱟ᱾ ᱱᱚᱣᱟ ᱠᱟᱛᱷᱟ ᱟᱸᱡᱚᱢ ᱠᱟᱛᱮ ᱟᱨ ᱱᱚᱣᱟ ᱵᱟᱰᱟᱭ ᱠᱟᱛᱮ ᱡᱮ ᱱᱚᱣᱟ ᱜᱷᱚᱴᱱᱟ ᱫᱚ ᱢᱟᱛᱷᱟᱭ 18 ᱦᱟᱹᱴᱤᱧ 19 ᱟᱫᱷᱟᱨ ᱛᱮ ᱯᱩᱨᱟᱹᱣ ᱮᱱᱟ, ᱚᱠᱟ ᱨᱮᱫᱚ ᱚᱞ ᱟᱠᱟᱱ ᱡᱮ ᱟᱯᱮ ᱢᱩᱫᱽᱨᱮ ᱵᱟᱨ ᱦᱚᱲ ᱫᱷᱟᱹᱨᱛᱤ ᱨᱮ ᱡᱟᱦᱟᱱᱟᱜ ᱨᱮᱭᱟᱜ ᱢᱤᱫ ᱢᱚᱱ ᱠᱟᱛᱮ ᱠᱤᱱ ᱠᱚᱭ ᱞᱮᱠᱷᱟᱱ, ᱥᱮᱨᱢᱟ ᱨᱮ ᱢᱮᱱᱟᱭ ᱟᱹᱯᱩᱧ ᱥᱮᱡ ᱠᱷᱚᱱ ᱦᱩᱭᱩᱜ ᱜᱮᱛᱟ ᱠᱤᱱᱟ᱾ ᱱᱚᱣᱟ ᱩᱥᱠᱩᱨ ᱵᱚᱱ ᱧᱟᱢ ᱮᱫᱟ ᱡᱮ ᱪᱮᱫᱟᱜ ᱵᱟᱝ ᱟᱵᱚ ᱦᱚᱸ ᱟᱵᱚᱨᱮᱱ ᱦᱚᱲ ᱦᱚᱯᱚᱱ ᱠᱚ ᱞᱟᱹᱜᱤᱫ ᱢᱤᱫ ᱢᱚᱱ ᱠᱟᱛᱮ ᱵᱚᱱ ᱠᱚᱭ ᱢᱟ᱾ ᱟᱵᱚ ᱡᱚᱛᱚ ᱵᱚᱱ ᱵᱟᱰᱟᱭ ᱜᱮᱭᱟ ᱡᱮ ᱟᱵᱚᱨᱮᱱ ᱦᱚᱲ ᱦᱚᱯᱚᱱ ᱠᱚ ᱟᱭᱢᱟ ᱨᱚᱠᱚᱢᱟᱜ ᱟᱹᱫᱷᱤᱱ ᱟᱨ ᱜᱚᱵᱚᱞ ᱨᱮ ᱢᱮᱱᱟᱜ ᱵᱚᱱᱟ᱾ ᱡᱮᱞᱮᱠᱟ ᱵᱚᱱ ᱢᱮᱱ ᱠᱮᱭᱟ, ᱧᱩ ᱵᱩᱞᱩᱜ, ᱟᱸᱫᱷᱟ ᱯᱟᱹᱛᱭᱟᱹᱣ, ᱵᱮ ᱚᱞᱚᱜ ᱯᱟᱲᱦᱟᱜ, ᱟᱭᱢᱟ ᱨᱚᱠᱚᱢᱟᱜ ᱦᱮᱱᱚᱥᱛᱟ ᱟᱨ ᱠᱚᱪᱞᱚᱱ᱾ ᱛᱚᱵᱮ ᱱᱚᱣᱟ ᱠᱚ ᱠᱷᱚᱱ ᱪᱷᱟᱰᱟᱜ ᱞᱟᱹᱜᱤᱫ ᱫᱚ ᱤᱧ ᱫᱚ ᱮᱠᱮᱱ ᱢᱤᱫᱴᱮᱡ ᱩᱯᱟᱹᱭ ᱜᱤᱧ ᱧᱮᱞ ᱧᱟᱢ ᱮᱫᱟ, ᱚᱱᱟ ᱫᱚ ᱠᱟᱱᱟ ᱠᱚᱭ ᱡᱚᱝ᱾ ᱮᱱᱛᱮ ᱠᱚ ᱢᱮᱱ ᱟᱠᱟᱫᱟ, ᱡᱩᱫᱤ ᱟᱵᱚ ᱵᱚᱱ ᱠᱟᱹᱢᱤ, ᱛᱚᱵᱮ ᱟᱵᱚ ᱵᱚᱱ ᱠᱟᱹᱢᱤᱭᱟ, ᱢᱮᱱᱠᱷᱟᱱ ᱡᱩᱫᱤ ᱟᱵᱚ ᱵᱚᱱ ᱠᱚᱭ ᱡᱚᱝ, ᱛᱚᱵᱮ ᱫᱚ ᱤᱥᱚᱨᱮ ᱠᱟᱹᱢᱤᱭᱟ᱾ ᱡᱚᱦᱚᱱ 8 ᱦᱟᱹᱴᱤᱧ, ᱚᱱᱟ ᱨᱮᱱᱟᱜ 34 ᱠᱟᱹᱞᱤ ᱨᱮ ᱚᱞ ᱟᱠᱟᱱᱟ ᱡᱮ ᱠᱟᱹᱭᱮᱫ ᱠᱟᱱ ᱢᱤᱫ ᱠᱮ ᱢᱤᱫ ᱦᱚᱲ ᱫᱚ ᱠᱟᱹᱭ ᱨᱮᱱ ᱜᱩᱞᱟᱢ ᱠᱟᱱᱟᱭ᱾ ᱟᱵᱚ ᱥᱟᱱᱛᱟᱞ ᱦᱚᱯᱚᱱ ᱠᱚ ᱛᱚᱱᱚᱞ ᱨᱮ ᱢᱮᱱᱟᱜ ᱠᱚ ᱨᱮᱭᱟᱜ ᱠᱟᱨᱚᱱ ᱫᱚ ᱠᱟᱹᱭ ᱠᱟᱱ ᱜᱮᱭᱟ᱾ ᱟᱨ ᱚᱱᱟᱛᱮ ᱱᱚᱣᱟ ᱨᱮᱭᱟᱜ ᱦᱚᱸ ᱡᱟᱹᱨᱩᱲ ᱵᱩᱡᱷᱟᱹᱜ ᱠᱟᱱᱟ ᱡᱮ ᱥᱟᱹᱫᱷᱤᱱᱚᱜ ᱢᱚᱛᱚ ᱫᱚ ᱵᱟᱝ, ᱢᱮᱱᱠᱷᱟᱱ ᱥᱚᱱᱚᱛᱚᱜ ᱨᱮᱭᱟᱜ ᱡᱟᱹᱨᱩᱲ ᱦᱚᱸ ᱢᱮᱱᱟᱜᱼᱟ᱾ ᱟᱨ ᱯᱨᱚᱵᱷᱩ ᱡᱤᱥᱩ ᱢᱟᱹᱥᱤᱭᱟᱜ ᱢᱟᱭᱟᱝ ᱛᱮᱜᱮ ᱵᱚᱱ ᱥᱚᱱᱚᱛ ᱥᱟᱯᱷᱟ ᱫᱟᱲᱮᱭᱟᱜᱼᱟ᱾ ᱪᱮᱫ ᱞᱮᱠᱟ ᱯᱟᱹᱦᱤᱞ ᱡᱚᱦᱚᱱ ᱚᱱᱟ ᱨᱮᱱᱟᱜ ᱯᱟᱹᱦᱤᱞ ᱦᱟᱹᱴᱤᱧ ᱟᱨ 7 ᱠᱟᱹᱞᱤ ᱨᱮ ᱚᱞ ᱢᱮᱱᱟᱜ, ᱮᱱᱛᱮ ᱯᱨᱚᱵᱷᱩ ᱡᱤᱥᱩ ᱢᱟᱹᱥᱤ ᱨᱮᱭᱟᱜ ᱢᱟᱭᱟᱢ ᱫᱚ ᱡᱚᱛᱚ ᱠᱟᱹᱭ ᱠᱷᱚᱱᱮ ᱥᱟᱯᱷᱟᱭᱮᱫ ᱵᱚᱱᱟ᱾ ᱥᱚᱱᱚᱛ ᱥᱟᱥᱛᱚ ᱨᱮᱭᱟᱜ ᱚᱱᱟ ᱠᱚ ᱡᱚᱛᱚ ᱠᱟᱛᱷᱟ ᱫᱤᱥᱟᱹᱭ ᱛᱮ ᱱᱚᱝᱠᱟᱱ ᱥᱟᱱᱛᱟᱞ ᱥᱚᱢᱟᱡᱽ ᱞᱟᱹᱜᱤᱫ ᱵᱚᱱ ᱠᱚᱭ ᱡᱚᱝᱟ, ᱚᱠᱟ ᱫᱚ ᱵᱟᱹᱲᱤᱡ ᱟᱜ ᱨᱮᱭᱟᱜ ᱠᱷᱚᱱ ᱥᱟᱹᱫᱷᱤᱱ ᱟᱨ ᱡᱤᱥᱩ ᱢᱟᱹᱥᱤᱭᱟᱜ ᱢᱟᱭᱟᱢ ᱛᱮ ᱥᱚᱱᱚᱛ ᱚᱪᱚ ᱟᱠᱟᱱ᱾ 4MS ᱠᱚᱭ ᱡᱚᱝ᱾ 4M ᱫᱚ 4 ᱢᱤᱱᱤᱴ ᱟᱨ 4S ᱫᱚ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱜᱮ ᱠᱷᱟᱴᱚ ᱛᱮ ᱨᱚᱲᱚᱜ ᱠᱟᱱᱟ᱾ ᱚᱱᱟ ᱠᱚ ᱡᱚᱛᱚ ᱢᱤᱫ ᱠᱟᱛᱮ ᱜᱮ ᱠᱷᱟᱴᱚ ᱛᱮ 4MS ᱠᱚᱭ ᱡᱚᱝ ᱵᱚᱱ ᱢᱮᱛᱟᱜ ᱠᱟᱱᱟ᱾ ᱱᱚᱣᱟ 4MS ᱠᱚᱭ ᱡᱚᱝ ᱫᱚ ᱥᱮᱛᱟᱜ ᱵᱮᱞᱟ ᱵᱷᱟᱨᱚᱛ ᱨᱮ 7 ᱠᱷᱚᱱ 7 ᱵᱟᱡᱟ ᱠᱟᱛᱮ 4 ᱢᱤᱱᱤᱴ ᱞᱟᱹᱜᱤᱫ, ᱱᱮᱯᱟᱞ ᱨᱮ 7 ᱵᱟᱡᱟ ᱠᱟᱛᱮ 15 ᱢᱤᱱᱤᱴ ᱠᱷᱚᱱ 7 ᱵᱟᱡᱟ ᱠᱟᱛᱮ 19 ᱢᱤᱱᱤᱴ ᱦᱟᱹᱵᱤᱡ ᱟᱨ ᱵᱟᱝᱞᱟᱫᱮᱥ ᱨᱮᱫᱚ 7 ᱵᱟᱡᱟ ᱠᱟᱛᱮ 30 ᱢᱤᱱᱤᱴ ᱠᱷᱚᱱ 7 ᱵᱟᱡᱟ ᱠᱟᱛᱮ 34 ᱢᱤᱱᱤᱴ ᱦᱟᱹᱵᱤᱡ ᱟᱯᱟᱱ ᱟᱹᱯᱤᱱ ᱡᱟᱭᱜᱟ ᱨᱮ ᱮᱥᱠᱟᱨ ᱥᱮ ᱢᱤᱫ ᱛᱮ 4 ᱢᱤᱱᱤᱴ ᱞᱟᱹᱜᱤᱫ ᱡᱚᱛᱚ ᱠᱚ ᱢᱤᱫ ᱫᱷᱟᱣ ᱛᱮ ᱟᱨ ᱢᱤᱫ ᱢᱚᱱᱮᱭᱟᱱ ᱛᱮ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱞᱟᱹᱜᱤᱫ ᱵᱚᱱ ᱠᱚᱭ ᱡᱚᱝ ᱠᱟᱱᱟ᱾ ᱦᱳᱣᱟᱴᱥᱮᱯ ᱨᱮᱦᱚᱸ Hope for Santal 4MS group ᱨᱮ ᱡᱟᱣ ᱫᱤᱱ ᱦᱤᱞᱳᱜ ᱨᱮᱭᱟᱜ ᱱᱮᱦᱚᱨ ᱠᱚᱭ ᱡᱚᱝ ᱵᱚᱱ ᱧᱮᱞ ᱫᱟᱲᱮᱭᱟᱜᱼᱟ ᱟᱨ ᱚᱱᱟ ᱨᱮᱭᱟᱜ ᱵᱚᱱ ᱠᱚᱭ ᱡᱚᱝ ᱫᱟᱲᱮᱭᱟᱜᱼᱟ᱾ ᱟᱫᱚ ᱚᱱᱟᱛᱮ ᱫᱮᱞᱟ, ᱫᱷᱟᱹᱨᱛᱤ ᱨᱮᱱᱟᱝ ᱡᱟᱦᱟᱸ ᱠᱚᱱᱟ ᱨᱮᱜᱮ ᱢᱮᱱᱟᱜ ᱵᱚᱱ, ᱛᱤᱱᱟᱹᱜ ᱦᱚᱲ ᱟᱵᱚ ᱠᱚᱭ ᱡᱚᱝ ᱨᱮ ᱯᱟᱹᱛᱭᱟᱹᱣ ᱢᱮᱱᱟᱜ ᱛᱟᱵᱚᱱ, ᱟᱵᱚ ᱡᱚᱛᱚ ᱠᱚ ᱢᱟᱛᱷᱟᱭ 7 ᱦᱟᱹᱴᱤᱧ 7 ᱟᱨ 8 ᱠᱟᱹᱞᱤ ᱨᱮ ᱯᱨᱚᱵᱷᱩ ᱡᱤᱥᱩ ᱢᱟᱹᱥᱤ ᱦᱩᱠᱩᱢ ᱟᱠᱟᱫ ᱵᱚᱱ ᱞᱮᱠᱟ, ᱚᱱᱠᱟ ᱞᱮᱠᱟ ᱟᱵᱚ ᱡᱚᱛᱚ ᱦᱚᱲ ᱢᱤᱫ ᱢᱚᱱ ᱛᱮ, ᱢᱤᱫ ᱥᱚᱢᱚᱭ ᱨᱮ, ᱢᱤᱫ ᱫᱷᱟᱣ ᱛᱮ ᱤᱥᱚᱨᱟᱜ ᱫᱩᱣᱟᱹᱨ ᱵᱚᱱ ᱴᱷᱚᱠ ᱴᱷᱚᱠᱟ᱾ ᱟᱨ ᱵᱚᱱ ᱟᱥᱚᱜ ᱠᱟᱱᱟ, ᱜᱚᱜ ᱟᱜ ᱥᱚᱥᱛᱚᱨ ᱠᱟᱛᱷᱟ ᱞᱮᱠᱟ ᱠᱷᱟᱹᱴᱤ ᱜᱮ ᱟᱵᱚᱣᱟᱜ ᱠᱚᱭᱡᱚᱝ ᱫᱚ ᱟᱸᱡᱚᱢᱚᱜ ᱛᱮ ᱥᱮᱨᱢᱟ ᱵᱟᱵᱟ ᱫᱚ ᱫᱟᱭᱟ ᱟᱨ ᱫᱩᱞᱟᱹᱲ ᱨᱮᱭᱟᱜ ᱫᱩᱣᱟᱹᱨᱮ ᱡᱷᱤᱡ ᱟᱵᱚᱱᱟ ᱟᱨ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱮ ᱮᱢᱟ ᱵᱚᱱᱟ᱾ ᱟᱹᱰᱤ ᱡᱚᱦᱟᱨ ᱡᱟᱵᱮᱥ ᱵᱚᱭᱦᱟ ᱤᱧ ᱮᱢᱟᱣᱟᱭ ᱠᱟᱱᱟ᱾ ᱮᱱᱛᱮ 4MS ᱠᱚᱭᱡᱚᱝ ᱵᱟᱵᱚᱫ ᱛᱮ ᱟᱵᱚᱭᱮ ᱵᱟᱰᱟᱭ ᱦᱚᱪᱚ ᱟᱠᱟᱫ ᱵᱚᱱᱟ᱾ ᱟᱨ ᱱᱤᱭᱟᱹ ᱚᱠᱛᱮ ᱨᱮ ᱟᱵᱚ ᱠᱚᱭᱡᱚᱝ ᱥᱚᱢᱚᱭ ᱠᱟᱱ ᱛᱟᱵᱚᱱᱟ᱾ ᱟᱨ ᱱᱤᱛᱚᱜ ᱠᱚᱭᱡᱚᱝ ᱱᱚᱣᱟ ᱥᱚᱢᱚᱭ ᱨᱮ ᱟᱨ ᱱᱚᱣᱟ ᱯᱷᱮᱥᱤᱞᱤᱴᱮᱥᱚᱱ ᱞᱟᱹᱜᱤᱫ, ᱟᱹᱭᱩᱨ ᱞᱟᱹᱜᱤᱫ ᱵᱟᱝᱞᱟᱫᱮᱥ ᱠᱷᱚᱱ ᱟᱵᱚᱨᱮᱱ ᱥᱤᱥᱴᱟᱨ ᱯᱨᱤᱛᱤᱞᱚᱛᱟ ᱦᱮᱢᱵᱨᱚᱢ ᱢᱮᱱᱟᱭ ᱛᱟᱵᱚᱱᱟ᱾ ᱟᱫᱚ ᱱᱚᱣᱟ ᱟᱹᱭᱩᱨ ᱞᱟᱹᱜᱤᱫ ᱛᱮ ᱱᱩᱭ ᱡᱤᱢᱟᱹᱣᱟᱭ ᱠᱟᱱᱟ ᱟᱨ ᱩᱱᱤᱜᱮ ᱱᱚᱣᱟ ᱠᱚᱭᱡᱚᱝ ᱞᱟᱹᱜᱤᱫ ᱮ ᱟᱹᱭᱩᱨ ᱵᱚᱱᱟ᱾ ᱯᱟᱹᱦᱤᱞ ᱛᱮ ᱤᱥᱚᱨ ᱵᱟᱵᱟ ᱜᱩᱱ ᱢᱟᱱᱟᱣ ᱡᱚᱦᱟᱨ ᱟᱨ ᱥᱟᱨᱦᱟᱣ ᱤᱧ ᱮᱢᱟᱭ ᱠᱟᱱᱟ᱾ ᱛᱮᱦᱮᱧ ᱱᱚᱣᱟ ᱦᱳᱯ ᱯᱷᱚᱨ ᱥᱟᱱᱛᱟᱲ ᱡᱩᱢ ᱠᱚᱭᱡᱚᱝ ᱢᱤᱴᱤᱝ ᱨᱮ ᱢᱤᱫᱴᱮᱱ ᱢᱚᱡᱽ ᱟᱹᱠ ᱤᱧ ᱧᱟᱢ ᱟᱠᱟᱫᱼᱟ ᱟᱨ ᱥᱮᱞᱮᱫᱚᱜ ᱨᱮᱭᱟᱜ ᱦᱚᱸ ᱟᱹᱰᱤ ᱢᱚᱡᱽ ᱢᱤᱫᱴᱮᱱ ᱟᱹᱠ ᱮ ᱮᱢ ᱠᱟᱣᱫᱤᱧᱟ᱾ ᱚᱱᱟ ᱧᱩᱛᱩᱢ ᱛᱮ ᱤᱥᱚᱨ ᱵᱟᱵᱟᱧ ᱥᱟᱨᱦᱟᱣ ᱫᱮ ᱠᱟᱱᱟ᱾ ᱟᱨ ᱚᱱᱟ ᱥᱟᱶᱛᱮ ᱟᱵᱚ ᱯᱮᱭᱟ ᱫᱤᱥᱚᱢ ᱠᱷᱚᱡ ᱵᱚᱱ ᱡᱟᱨᱣᱟ ᱟᱠᱟᱱ ᱤᱱᱰᱤᱭᱟ, ᱱᱮᱯᱟᱞ, ᱵᱟᱝᱞᱟ ᱫᱤᱥᱚᱢ ᱨᱮᱱ ᱢᱟᱱᱚᱛᱟᱱ ᱟᱯᱮ ᱯᱟᱥᱴᱚᱨ ᱠᱚ ᱟᱨ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱡᱚᱛᱚ ᱠᱚᱜᱮ ᱤᱧ ᱥᱮᱫ ᱠᱷᱚᱡ ᱢᱟᱱᱚᱛ ᱟᱨ ᱫᱩᱞᱟᱹᱲ ᱡᱚᱦᱟᱨᱤᱧ ᱮᱢᱟᱯᱮ ᱠᱟᱱᱟ᱾ ᱡᱚᱛᱚ ᱠᱚ ᱡᱚᱦᱟᱨ᱾ ᱱᱤᱭᱟᱹ ᱚᱠᱛᱮ ᱨᱮ ᱱᱚᱰᱮ ᱵᱚᱱ ᱧᱮᱞᱮᱫ ᱠᱟᱱᱟ, ᱠᱚᱭᱡᱚᱝ ᱵᱟᱵᱚᱛ ᱨᱮ, ᱠᱚᱭᱡᱚᱝ ᱨᱮᱭᱟᱜ ᱵᱤᱥᱚᱭ ᱠᱚ᱾ ᱟᱨ ᱯᱟᱹᱦᱤᱞ ᱠᱚᱭᱡᱚᱝ ᱫᱚ ᱟᱵᱚᱨᱮᱱ ᱢᱤᱫ ᱢᱤᱥᱨᱟ ᱮᱞᱤᱡᱟᱵᱮᱛᱷ ᱦᱟᱸᱥᱫᱟ, ᱱᱮᱯᱟᱞ ᱠᱷᱚᱱ᱾ ᱩᱱᱤ ᱫᱚ ᱱᱚᱣᱟ ᱵᱤᱥᱚᱭ ᱨᱮ ᱠᱚᱭᱡᱚᱝ ᱛᱟᱵᱚᱱᱟ᱾ ᱚᱱᱟ ᱫᱚ ᱥᱚᱢᱟᱡᱽ ᱨᱮ ᱫᱷᱚᱨᱚᱢ ᱠᱟᱨᱚᱱ ᱛᱮ ᱵᱷᱤᱱᱟᱹ ᱵᱷᱤᱱᱤ ᱟᱞᱚ ᱛᱟᱦᱮᱱ᱾ ᱟᱨ ᱢᱟᱱᱰᱤᱨ ᱨᱮ ᱢᱚᱡᱽ ᱟᱹᱭᱩᱨ ᱠᱚ ᱦᱩᱭ ᱫᱟᱲᱮᱭᱟᱜ, ᱡᱮᱢᱚᱱ ᱵᱤᱥᱣᱟᱹᱥᱤ ᱠᱚ ᱫᱷᱚᱨᱚᱢ ᱰᱟᱦᱟᱨ ᱨᱮᱠᱚ ᱞᱟᱦᱟ ᱪᱟᱞᱟᱜ᱾ ᱱᱤᱭᱟᱹ ᱥᱚᱢᱚᱭ ᱨᱤᱧ ᱱᱮᱦᱚᱨᱟᱭ ᱠᱟᱱᱟ ᱟᱵᱚᱨᱮᱱ ᱢᱤᱥᱨᱟ ᱮᱞᱤᱡᱟᱵᱮᱛᱷ ᱦᱟᱸᱥᱫᱟ, ᱱᱮᱯᱟᱞ ᱠᱷᱚᱱ, ᱱᱤᱭᱟᱹ ᱠᱚᱭᱡᱚᱝ ᱮ ᱟᱹᱭᱩᱨ ᱛᱟᱵᱚᱱᱟ᱾ ᱟᱨ ᱤᱱᱟᱹ ᱥᱟᱶᱛᱮ ᱟᱨᱦᱚᱸ ᱟᱛᱳ ᱥᱚᱢᱟᱡᱽ ᱨᱮ ᱦᱚᱲ ᱠᱚ ᱢᱤᱫ ᱮᱴᱟᱜ ᱠᱚ ᱦᱤᱥᱠᱟᱹ ᱵᱟᱝ ᱠᱟᱛᱮ ᱫᱩᱞᱟᱹᱲ ᱛᱮᱠᱚ ᱛᱟᱦᱮᱱ, ᱵᱤᱥᱣᱟᱹᱥᱤ ᱠᱚ ᱥᱚᱢᱟᱡᱽ ᱛᱟᱞᱟ ᱨᱮ ᱫᱩᱞᱟᱹᱲ ᱨᱮᱭᱟᱜ ᱱᱟᱢᱩᱱᱟ ᱠᱚ ᱦᱩᱭᱩᱜ᱾ 4 ᱱᱟᱢᱵᱟᱨ, ᱨᱟᱡᱽᱱᱤᱛᱤ ᱨᱮ ᱯᱩᱨᱟᱹᱯᱩᱨᱤ ᱥᱩᱞᱩᱠ ᱦᱤᱡᱩᱜ᱾ ᱥᱚᱨᱠᱟᱨ ᱡᱮᱢᱚᱱ ᱤᱥᱟᱹᱭ ᱟᱨ ᱮᱴᱟᱜ ᱢᱚᱱᱛᱨᱤ, ᱢᱟᱭᱱᱚᱨᱤᱴᱤ ᱠᱚᱢᱤᱴᱤ ᱠᱚᱣᱟᱜ ᱵᱷᱟᱹᱞᱟᱹᱭ ᱞᱟᱹᱜᱤᱫ ᱞᱮ ᱦᱩᱫᱤᱥ᱾ ᱫᱮᱞᱟ ᱵᱚᱱ ᱱᱤᱭᱟᱹ ᱠᱚᱭᱡᱚᱝ ᱮ ᱟᱹᱭᱩᱨ ᱛᱟᱵᱚᱱᱟ ᱮᱞᱤᱡᱟᱵᱮᱛᱷ ᱦᱟᱸᱥᱫᱟ᱾ ᱵᱟᱹᱱᱩᱭᱟ ᱯᱟᱥᱮ᱾ ᱟᱪᱪᱷᱟ, ᱡᱩᱫᱤ ᱵᱟᱹᱱᱩᱭ ᱠᱷᱟᱱ, ᱛᱟᱦᱚᱞᱮ ᱮᱞᱳᱥᱤᱥ ᱵᱟᱹᱵᱩ ᱜᱤᱧ ᱱᱮᱦᱚᱨᱟᱭ ᱠᱟᱱᱟ ᱵᱟᱝᱞᱟ ᱫᱤᱥᱚᱢ ᱠᱷᱚᱱ, ᱛᱟᱦᱚᱞᱮ ᱱᱤᱭᱟᱹ ᱠᱚ ᱵᱤᱥᱚᱭ ᱠᱚᱭᱡᱚᱝ ᱮ ᱟᱹᱭᱩᱨ ᱛᱟᱵᱚᱱᱟ᱾ ᱴᱷᱤᱠ ᱜᱮᱭᱟ, ᱫᱮᱞᱟ ᱵᱚᱱ ᱡᱚᱛᱚ ᱦᱚᱲ ᱛᱮᱵᱚᱱ ᱠᱚᱭᱟ ᱟᱨ ᱤᱧ ᱫᱚᱧ ᱢᱩᱪᱟᱹᱫ ᱛᱟᱵᱚᱱᱟ᱾ ᱯᱮᱱᱮ ᱢᱤᱫ ᱥᱚᱱᱚᱛ ᱤᱥᱚᱨ ᱵᱟᱵᱟ, ᱟᱹᱰᱤ ᱜᱩᱱᱢᱟᱱ ᱡᱚᱦᱟᱨ ᱟᱨ ᱥᱟᱨᱦᱟᱣ ᱞᱮ ᱮᱢᱟᱢ ᱠᱟᱱᱟ ᱯᱨᱚᱵᱷᱩ᱾ ᱟᱨ ᱛᱮᱦᱮᱧᱟᱜ ᱱᱚᱣᱟ ᱫᱤᱱ ᱨᱮ ᱯᱨᱚᱵᱷᱩ ᱡᱟᱣᱨᱟ ᱢᱤᱫ ᱟᱠᱟᱫ ᱦᱚᱪᱚ ᱟᱠᱟᱫ ᱞᱮᱭᱟ ᱯᱮᱱᱮ ᱫᱤᱥᱚᱢ ᱨᱮᱱ᱾ ᱦᱮᱸ ᱯᱨᱚᱵᱷᱩ ᱤᱥᱚᱨ, ᱛᱮᱦᱮᱧ ᱟᱞᱮ ᱞᱮ ᱠᱚᱭᱮᱫ ᱠᱟᱱᱟ ᱯᱨᱚᱵᱷᱩ, ᱱᱚᱣᱟ ᱵᱟᱝᱞᱟᱫᱮᱥ ᱫᱤᱥᱚᱢ ᱨᱮᱱ ᱞᱟᱹᱜᱤᱫ ᱯᱨᱚᱵᱷᱩ, ᱵᱟᱝᱞᱟᱫᱮᱥ ᱫᱤᱥᱚᱢ ᱨᱮ ᱛᱮᱦᱮᱧ ᱚᱠᱟᱴᱟᱜ ᱞᱮ ᱱᱤᱰ ᱟᱠᱟᱫ ᱯᱨᱚᱵᱷᱩ, ᱚᱠᱟ ᱠᱚ ᱵᱤᱥᱚᱭ ᱨᱮ ᱟᱞᱮᱭᱟᱜ ᱥᱚᱢᱚᱥᱥᱟ ᱢᱮᱱᱟᱜᱼᱟ ᱯᱨᱚᱵᱷᱩ, ᱚᱱᱟ ᱞᱮ ᱛᱩᱞᱟᱹ ᱫᱷᱚᱨᱟᱣ ᱟᱠᱟᱫᱼᱟ ᱯᱨᱚᱵᱷᱩ, ᱟᱢ ᱥᱟᱢᱟᱝ ᱨᱮ ᱱᱚᱣᱟ ᱫᱚ ᱥᱟᱱᱟᱢᱟᱜ ᱫᱚ ᱥᱟᱯᱷᱟ ᱜᱮᱭᱟ ᱯᱨᱚᱵᱷᱩ ᱤᱥᱚᱨ᱾ ᱦᱮᱸ ᱤᱥᱚᱨ, ᱟᱞᱮ ᱞᱮ ᱠᱚᱭᱫᱟ, ᱟᱞᱮ ᱥᱚᱢᱟᱡᱽ ᱨᱮ ᱯᱨᱚᱵᱷᱩ, ᱟᱞᱮ ᱟᱨ ᱞᱮ ᱛᱟᱦᱮᱱᱚᱜ ᱠᱟᱱ ᱯᱨᱚᱵᱷᱩ, ᱚᱱᱟ ᱡᱟᱭᱜᱟ ᱨᱮ ᱯᱨᱚᱵᱷᱩ ᱫᱷᱚᱨᱚᱢ ᱠᱟᱨᱚᱱ ᱛᱮ ᱟᱭᱢᱟ ᱵᱷᱤᱱᱟᱹ ᱵᱷᱤᱱᱤ ᱫᱚ ᱦᱩᱭᱩᱜ ᱠᱟᱱ ᱛᱟᱞᱮᱭᱟ ᱯᱨᱚᱵᱷᱩ ᱤᱥᱚᱨ᱾ ᱚᱱᱟ ᱫᱚ ᱟᱞᱮ ᱥᱚᱢᱟᱡᱽ ᱨᱮ ᱞᱟᱹᱜᱤᱫ ᱟᱹᱰᱤ ᱠᱷᱚᱛᱤᱠᱚᱨ ᱢᱤᱫᱴᱮᱱ ᱵᱤᱥᱚᱭ ᱯᱨᱚᱵᱷᱩ᱾ ᱟᱞᱮ ᱢᱤᱫ ᱡᱟᱹᱛ ᱵᱚᱭᱦᱟ ᱠᱚ ᱠᱟᱱᱟᱞᱮ ᱯᱨᱚᱵᱷᱩ, ᱠᱤᱱᱛᱩ ᱱᱚᱣᱟ ᱫᱷᱚᱨᱚᱢ ᱠᱷᱟᱹᱛᱤᱨ ᱛᱮᱞᱮ ᱵᱷᱤᱱᱟᱹ ᱵᱷᱤᱱᱤ ᱠᱟᱱᱟ ᱯᱨᱚᱵᱷᱩ, ᱡᱷᱚᱜᱽᱲᱟ ᱛᱟᱯᱟᱢᱚᱜ ᱠᱟᱱᱟ ᱯᱨᱚᱵᱷᱩ, ᱨᱚᱲ ᱨᱚᱯᱚᱲᱚᱜ ᱠᱟᱱᱟᱞᱮ ᱯᱨᱚᱵᱷᱩ ᱤᱥᱚᱨ᱾ ᱮᱢᱟᱣ ᱡᱟᱹᱨᱩᱲ ᱠᱟᱱᱟ ᱯᱨᱚᱵᱷᱩ, ᱚᱱᱟᱨᱮ ᱟᱢᱮᱢ ᱜᱚᱲᱚ ᱟᱠᱚᱣᱟ᱾ ᱟᱨ ᱥᱟᱶ ᱥᱟᱶᱛᱮ ᱯᱨᱚᱵᱷᱩ ᱞᱮ ᱠᱚᱭᱮᱜ ᱠᱟᱱᱟ, ᱱᱚᱣᱟ ᱡᱟᱭᱜᱟ ᱨᱮ ᱵᱷᱤᱛᱨᱤ ᱨᱮᱦᱚᱸ ᱚᱠᱟᱴᱟᱜ ᱯᱨᱚᱵᱷᱩ ᱢᱤᱫᱴᱮᱱ ᱢᱚᱡᱽ ᱟᱹᱭᱩᱨ ᱪᱮᱫ ᱞᱮᱠᱟ ᱟᱢᱮᱢ ᱠᱩᱥᱤᱜ ᱠᱟᱱ, ᱡᱮᱢᱚᱱ ᱯᱨᱚᱵᱷᱩ ᱤᱥᱚᱨ, ᱟᱢᱜᱮ ᱵᱷᱟᱜᱤ ᱜᱩᱯᱤ ᱠᱚ ᱠᱟᱱᱟᱢ᱾ ᱵᱷᱤᱱᱟᱹ ᱵᱷᱤᱱᱤ ᱟᱞᱮᱭᱟᱜ ᱥᱚᱢᱟᱡᱽ ᱨᱮ ᱵᱤᱥᱣᱟᱹᱥᱤ ᱠᱚ ᱪᱮᱫ ᱞᱮᱠᱟ ᱢᱤᱫᱴᱮᱱ ᱫᱷᱚᱨᱚᱢ ᱨᱮᱭᱟᱜ ᱰᱟᱦᱟᱨ ᱨᱮ ᱠᱚ ᱞᱟᱦᱟ ᱫᱟᱲᱮᱭᱟᱜ, ᱚᱱᱟ ᱞᱟᱹᱜᱤᱫ ᱛᱮ ᱟᱥᱤᱨᱵᱟᱫᱽ ᱯᱨᱚᱵᱷᱩ ᱟᱵᱚ ᱠᱚᱨᱮᱱ ᱟᱹᱭᱩᱨ ᱠᱚ ᱡᱮᱢᱚᱱ ᱟᱢᱟᱜ ᱥᱟᱱᱟ ᱞᱮᱠᱟᱛᱮ ᱡᱤᱭᱚᱱ ᱠᱚ ᱠᱷᱮᱢᱟᱣ ᱟᱨ ᱯᱨᱚᱵᱷᱩ ᱟᱢᱟᱜ ᱢᱚᱦᱤᱢᱟ ᱞᱟᱹᱜᱤᱫ ᱡᱤᱭᱚᱱ ᱠᱚ ᱮᱢ ᱫᱟᱲᱮᱭᱟᱜ᱾ ᱯᱨᱚᱵᱷᱩ ᱥᱟᱶ ᱥᱟᱶᱛᱮ ᱟᱛᱳ ᱥᱚᱢᱟᱡᱽ ᱨᱮ ᱚᱠᱟᱴᱟᱜ ᱤᱱᱟᱹ ᱥᱟᱶᱛᱮ ᱞᱮ ᱠᱚᱭᱮᱫ ᱠᱟᱱᱟ ᱯᱨᱚᱵᱷᱩ, ᱟᱹᱰᱤ ᱩᱛᱟᱹᱨ ᱦᱤᱥᱠᱟᱹ ᱟᱞᱮ ᱱᱚᱣᱟ ᱢᱟᱱᱰᱮᱨ ᱨᱮ ᱯᱨᱚᱵᱷᱩ ᱢᱮᱱᱟᱜᱼᱟ᱾ ᱡᱮᱢᱚᱱ ᱞᱟᱦᱟ ᱪᱟᱞᱟᱜ ᱯᱨᱚᱵᱷᱩ, ᱱᱚᱣᱟ ᱢᱟᱱᱰᱮᱨ ᱨᱮ ᱫᱷᱚᱨᱚᱢ ᱠᱟᱹᱢᱤ ᱠᱚ ᱡᱮᱢᱚᱱ ᱞᱟᱦᱟ ᱪᱟᱞᱟᱜ, ᱱᱚᱣᱟ ᱡᱟᱭᱜᱟ ᱨᱮ ᱯᱨᱚᱵᱷᱩ ᱫᱩᱞᱟᱹᱲ ᱠᱚᱫᱚ ᱵᱟᱞᱮ ᱧᱮᱞ ᱧᱟᱢ ᱮᱫᱟ᱾ ᱟᱹᱭᱩᱨ ᱠᱚᱫᱚ ᱯᱨᱚᱵᱷᱩ ᱵᱟᱹᱱᱩᱜ ᱚᱠᱟᱴᱟᱜ ᱱᱮᱦᱚᱨ ᱠᱚ ᱫᱚᱦᱚ ᱟᱠᱟᱫ, ᱥᱟᱹᱦᱤ ᱟᱹᱭᱩᱨ ᱠᱚᱫᱚ ᱵᱟᱹᱱᱩᱜ ᱠᱚᱣᱟ ᱯᱨᱚᱵᱷᱩ᱾ ᱚᱠᱚᱭ ᱫᱚ ᱥᱚᱢᱟᱡᱽ ᱛᱟᱞᱟᱨᱮ ᱢᱤᱫᱴᱮᱱ ᱢᱚᱡᱽ ᱟᱢ ᱵᱚᱛᱚᱨᱟᱱ ᱥᱮᱞᱮᱫ, ᱨᱮᱱᱟᱜ ᱢᱤᱫᱴᱮᱱ ᱢᱚᱡᱽ ᱱᱚᱢᱩᱱᱟ ᱠᱚ ᱠᱟᱹᱞᱤᱥᱤᱭᱟ ᱢᱟᱱᱰᱮᱨ ᱫᱚᱠᱚ ᱟᱹᱭᱩᱨ ᱤᱫᱤ ᱯᱨᱚᱵᱷᱩ, ᱱᱚᱝᱠᱟ ᱠᱟᱱ ᱦᱚᱲ ᱫᱚ ᱥᱟᱹᱨᱤᱜᱮ ᱟᱹᱰᱤ ᱟᱸᱴ ᱟᱞᱮ ᱟᱹᱭᱩᱨ ᱠᱚ ᱟᱹᱰᱤ ᱟᱸᱴ ᱠᱚ ᱠᱚᱢᱟᱣ ᱜᱮᱛᱟᱞᱮᱭᱟ ᱯᱨᱚᱵᱷᱩ ᱡᱤᱥᱩ᱾ ᱫᱮ ᱟᱢ ᱫᱚ ᱪᱮᱫ ᱟᱞᱮ ᱢᱮ ᱯᱨᱚᱵᱷᱩ, ᱪᱮᱫ ᱟᱠᱚ ᱛᱟᱞᱮ ᱢᱮ ᱯᱨᱚᱵᱷᱩ, ᱚᱠᱚᱭ ᱠᱚ ᱢᱟᱱᱰᱤᱨ ᱨᱮ ᱟᱹᱭᱩᱨ ᱠᱚ ᱢᱮᱱᱟᱜ ᱠᱚ ᱯᱨᱚᱵᱷᱩ, ᱱᱩᱠᱩ ᱫᱚ ᱡᱮᱢᱚᱱ ᱱᱤᱡ ᱵᱩᱫ ᱟᱹᱠᱤᱞ ᱛᱮᱫᱚ ᱵᱟᱝ, ᱱᱤᱡ ᱥᱚᱠᱛᱤ ᱛᱮᱫᱚ ᱵᱟᱝ, ᱢᱮᱱᱠᱷᱟᱱ ᱟᱢᱟᱜ ᱟᱹᱭᱩᱨ ᱨᱮ ᱜᱩᱨᱩᱛᱛᱚ ᱠᱚ ᱮᱢᱟ, ᱡᱮᱢᱚᱱ ᱡᱤᱣᱤ ᱥᱮᱫ ᱛᱮᱠᱚ ᱟᱹᱭᱩᱨ ᱟᱨ ᱥᱟᱨᱮᱡ ᱦᱚᱲ ᱦᱚᱸ ᱢᱚᱡᱽ ᱡᱟᱭᱜᱟ ᱨᱮ ᱥᱮᱴᱮᱨ ᱤᱫᱤ ᱞᱮᱠᱚ᱾ ᱯᱨᱚᱵᱷᱩ, ᱟᱢᱨᱮᱱ ᱜᱤᱫᱽᱨᱟᱹ ᱠᱚ ᱱᱮᱦᱚᱨᱟᱢ ᱠᱟᱱᱟ, ᱟᱨ ᱯᱨᱚᱵᱷᱩ, ᱟᱢ ᱚᱱᱟ ᱞᱮᱠᱟᱛᱮᱢ ᱠᱟᱹᱢᱤᱭᱟ᱾ ᱦᱮᱸ ᱯᱨᱚᱵᱷᱩ, ᱚᱸᱰᱮᱱᱟᱜ ᱥᱚᱨᱠᱟᱨ ᱡᱮᱢᱚᱱ ᱯᱨᱚᱵᱷᱩ, ᱞᱟᱹᱴᱩ ᱚᱠᱟᱴᱟᱜ ᱯᱨᱚᱵᱞᱮᱢ ᱯᱨᱚᱵᱷᱩ, ᱟᱞᱮ ᱠᱚ ᱞᱮ ᱦᱤᱥᱠᱟᱹᱜ ᱠᱟᱱ ᱯᱨᱚᱵᱷᱩ, ᱦᱤᱥᱠᱟᱹ ᱦᱤᱯᱤᱥᱠᱟᱹᱜ ᱠᱟᱱ ᱯᱨᱚᱵᱷᱩ, ᱫᱩᱞᱟᱹᱲ ᱵᱟᱝ ᱠᱟᱛᱮ ᱯᱨᱚᱵᱷᱩ ᱞᱮ ᱦᱤᱥᱠᱟᱹᱜ ᱠᱟᱱ ᱯᱨᱚᱵᱷᱩ᱾ ᱦᱮᱸ ᱯᱨᱚᱵᱷᱩ, ᱱᱚᱣᱟ ᱫᱚ ᱟᱞᱮᱭᱟᱜ ᱱᱚᱣᱟ ᱥᱟᱱᱛᱟᱲ ᱥᱚᱢᱟᱡᱽ ᱨᱮ ᱤᱥᱟᱹᱭ ᱫᱷᱚᱨᱚᱢ ᱨᱮ ᱞᱟᱹᱜᱤᱫ ᱟᱹᱰᱤ ᱵᱟᱹᱲᱤᱡ ᱢᱤᱫᱴᱮᱱ ᱦᱮᱣᱟ ᱠᱟᱱ ᱯᱨᱚᱵᱷᱩ, ᱚᱠᱟ ᱫᱚ ᱦᱤᱥᱠᱟᱹ ᱯᱨᱚᱵᱷᱩ, ᱚᱠᱟ ᱫᱚ ᱨᱟᱸᱜᱟᱣ ᱯᱨᱚᱵᱷᱩ᱾ ᱚᱱᱟᱛᱮ ᱯᱨᱚᱵᱷᱩ ᱟᱢ ᱴᱷᱮᱱ ᱞᱮ ᱠᱚᱭᱮᱫ ᱠᱟᱱᱟ ᱯᱨᱚᱵᱷᱩ, ᱟᱞᱮ ᱥᱚᱢᱟᱡᱽ ᱨᱮ ᱡᱟᱦᱟᱸᱭ ᱢᱮᱱᱟᱜ ᱞᱮᱭᱟ ᱯᱨᱚᱵᱷᱩ, ᱟᱞᱮ ᱫᱚ ᱡᱮᱢᱚᱱ ᱫᱩᱞᱟᱹᱲ ᱨᱮᱭᱟᱜ ᱱᱚᱢᱩᱱᱟ ᱞᱮ ᱦᱩᱭ ᱫᱟᱲᱮᱭᱟᱜ ᱯᱨᱚᱵᱷᱩ ᱤᱥᱚᱨ᱾ ᱵᱟᱹᱲᱛᱤ ᱞᱮ ᱠᱚᱭᱮᱫ ᱠᱟᱱᱟ ᱱᱚᱣᱟ ᱵᱟᱝᱞᱟᱫᱮᱥ ᱧᱩᱛᱩᱢ ᱛᱮ ᱯᱨᱚᱵᱷᱩ᱾ ᱱᱚᱣᱟ ᱵᱟᱝᱞᱟᱫᱮᱥ ᱨᱮ ᱯᱨᱚᱵᱷᱩ ᱨᱟᱡᱽᱱᱤᱛᱤ ᱨᱮ ᱟᱹᱰᱤ ᱵᱟᱹᱲᱤᱡ ᱢᱤᱫᱴᱮᱱ ᱫᱚᱥᱟ ᱫᱚ ᱢᱮᱱᱟᱜᱼᱟ ᱯᱨᱚᱵᱷᱩ, ᱟᱹᱰᱤ ᱵᱟᱹᱲᱤᱡ ᱢᱤᱫᱴᱮᱱ ᱚᱵᱚᱥᱛᱷᱟ ᱨᱮ ᱢᱮᱱᱟᱜ ᱞᱮᱭᱟ ᱯᱨᱚᱵᱷᱩ᱾ ᱟᱨ ᱵᱤᱥᱮᱥ ᱠᱟᱭᱛᱮ ᱯᱨᱚᱵᱷᱩ ᱚᱠᱚᱭ ᱫᱚ ᱥᱚᱝᱠᱷᱟᱞᱚᱜᱷᱩ ᱦᱚᱲ ᱢᱮᱱᱟᱜ ᱞᱮ ᱯᱨᱚᱵᱷᱩ, ᱚᱠᱚᱭ ᱫᱚ ᱚᱠᱚᱭ ᱡᱟᱹᱛᱤ ᱜᱩᱥᱴᱤ ᱠᱚᱞᱮ ᱠᱚᱢᱟᱣ ᱜᱮ ᱯᱨᱚᱵᱷᱩ, ᱱᱚᱣᱟ ᱠᱚ ᱡᱟᱹᱛᱤ ᱜᱩᱥᱴᱤ ᱨᱮ ᱟᱭᱢᱟ ᱞᱮᱠᱟᱱ ᱠᱚᱪᱞᱚᱱ, ᱟᱭᱢᱟ ᱞᱮᱠᱟᱱ ᱵᱟᱹᱲᱤᱡᱟᱜ, ᱟᱭᱢᱟ ᱞᱮᱠᱟᱱ ᱢᱩᱥᱠᱤᱞ ᱟᱱᱟᱜ ᱫᱚ ᱧᱮᱞᱚᱜᱚᱜ ᱠᱟᱱᱟ ᱯᱨᱚᱵᱷᱩ ᱤᱥᱚᱨ᱾ ᱟᱢ ᱴᱷᱮᱱ ᱞᱮ ᱡᱤᱢᱟᱹᱭᱮᱫᱟ ᱱᱚᱣᱟ ᱵᱟᱝᱞᱟᱫᱮᱥ ᱨᱮ ᱚᱠᱚᱭ ᱟᱹᱭᱩᱨ ᱠᱚ ᱢᱮᱱᱟᱜ ᱠᱚ, ᱞᱤᱰᱟᱨᱥ ᱠᱚ ᱢᱮᱱᱟᱜ ᱠᱚ ᱯᱨᱚᱵᱷᱩ, ᱡᱮᱢᱚᱱ ᱡᱚᱛᱚ ᱡᱟᱹᱛᱤ ᱜᱩᱥᱴᱤ ᱞᱟᱹᱜᱤᱫ ᱢᱚᱡᱽ ᱱᱤᱨᱟᱯᱚᱛᱛᱟ ᱨᱮᱭᱟᱜ ᱠᱚ ᱪᱤᱱᱛᱟᱹ ᱫᱟᱲᱮᱭᱟᱜ ᱯᱨᱚᱵᱷᱩ, ᱟᱨ ᱱᱚᱣᱟ ᱫᱤᱥᱚᱢ ᱨᱮᱭᱟᱜ ᱢᱤᱫᱴᱮᱱ ᱢᱟᱱᱮ ᱥᱛᱷᱤᱨ ᱚᱵᱚᱥᱛᱷᱟ ᱨᱮᱠᱚ ᱟᱹᱜᱩ ᱫᱟᱲᱮᱭᱟᱜ ᱯᱨᱚᱵᱷᱩ᱾ ᱟᱨ ᱚᱱᱠᱟᱛᱮ ᱛᱤᱱᱟᱹᱜ ᱡᱟᱹᱛᱤ ᱜᱩᱥᱴᱤ ᱢᱮᱱᱟᱜ ᱞᱮᱭᱟ ᱯᱨᱚᱵᱷᱩ, ᱛᱤᱱᱟᱹᱜ ᱫᱷᱚᱨᱚᱢ ᱨᱮᱱ ᱢᱮᱱᱟᱜ ᱞᱮᱭᱟ ᱯᱨᱚᱵᱷᱩ, ᱡᱚᱛᱚ ᱠᱚ ᱡᱮᱢᱚᱱ ᱱᱤᱨᱟᱯᱚᱫ ᱨᱮᱞᱮ ᱛᱟᱦᱮᱸ ᱫᱟᱲᱮᱭᱟᱜ, ᱱᱚᱣᱟ ᱟᱥᱤᱨᱵᱟᱫᱽ ᱛᱮᱦᱮᱧ ᱱᱚᱣᱟ ᱚᱠᱛᱚ ᱨᱮ ᱟᱢ ᱴᱷᱮᱱ ᱞᱮ ᱠᱚᱭᱮᱫ ᱠᱟᱱᱟ ᱯᱨᱚᱵᱷᱩ᱾ ᱫᱮ ᱫᱟᱭᱟ ᱠᱟᱛᱮ ᱟᱸᱡᱚᱢ ᱛᱟᱞᱮ ᱢᱮ᱾ ᱱᱤᱭᱟᱹ ᱱᱮᱦᱚᱨ ᱠᱚᱭ ᱡᱚᱝ ᱟᱸᱡᱚᱢ ᱛᱟᱞᱮ ᱢᱮ ᱯᱨᱚᱵᱷᱩ ᱡᱤᱥᱩ ᱢᱟᱹᱥᱤ ᱧᱩᱛᱩᱢ ᱛᱮ, ᱟᱢᱮᱱ᱾ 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 ᱟᱭᱢᱟ ᱥᱟᱨᱦᱟᱣ ᱮᱞᱳᱥᱤᱥ ᱵᱟᱹᱵᱩ, ᱢᱚᱡᱽ ᱮ ᱟᱹᱭᱩᱨ ᱠᱮᱫ ᱛᱟᱵᱚᱱᱟ᱾ ᱤᱱᱟᱹ ᱛᱟᱭᱚᱢ ᱫᱚᱥᱟᱨᱟᱜ ᱵᱚᱱ ᱧᱮᱞᱟ, ᱱᱮᱯᱟᱞ ᱞᱟᱹᱜᱤᱫ ᱠᱚᱭᱡᱚᱝ᱾ ᱡᱚᱛᱚ ᱢᱟᱱᱰᱤ ᱨᱮᱱ ᱡᱩᱣᱟᱹᱱ ᱠᱚ ᱚᱞᱚᱜ ᱯᱟᱲᱦᱟᱜ ᱥᱮᱫ ᱛᱮ ᱡᱮᱢᱚᱱ ᱠᱚ ᱞᱟᱦᱟ ᱫᱟᱲᱮᱭᱟᱜ᱾ ᱫᱚᱥᱟᱨᱟᱜ, ᱢᱟᱱᱰᱤ ᱨᱮᱱ ᱵᱤᱥᱣᱟᱹᱥᱤ ᱠᱚ ᱡᱮᱢᱚᱱ ᱡᱟᱣᱜᱮ ᱤᱥᱥᱚᱨ ᱴᱷᱮᱱ ᱥᱩᱨᱩᱜ ᱞᱟᱹᱜᱤᱫ ᱫᱟᱲᱮ ᱚᱪᱚ ᱠᱚᱢᱟ᱾ ᱛᱮᱥᱟᱨᱟᱜ, ᱥᱟᱱᱛᱟᱞ ᱵᱚᱭᱦᱟ ᱠᱚ ᱵᱟᱹᱲᱤᱡᱟᱜ ᱡᱮᱢᱚᱱ ᱠᱚ ᱩᱨᱩᱢ ᱫᱟᱲᱮᱭᱟᱜ ᱟᱨ ᱚᱱᱟ ᱠᱷᱚᱱ ᱪᱷᱟᱰᱟᱣ ᱠᱚ ᱧᱟᱢ᱾ ᱯᱩᱱᱟᱜ ᱫᱚ, ᱱᱮᱯᱟᱞ ᱫᱤᱥᱚᱢ ᱨᱮᱭᱟᱜ ᱡᱚᱛᱚ ᱢᱟᱱᱰᱤᱨ ᱠᱷᱚᱱ ᱵᱷᱟᱹᱜᱤ ᱥᱚᱢᱵᱟᱫ ᱯᱟᱥᱱᱟᱣ ᱞᱟᱹᱜᱤᱫ ᱡᱮᱢᱚᱱ ᱠᱚ ᱯᱚᱱᱛᱷᱟᱭ᱾ ᱢᱚᱬᱮᱭᱟᱜ, ᱫᱤᱥᱚᱢ ᱪᱟᱞᱟᱣ ᱵᱮᱱᱟᱣ ᱠᱚ ᱟᱨ ᱨᱟᱡᱽᱱᱤᱛᱤ ᱚᱵᱚᱥᱛᱷᱟ ᱢᱚᱡᱽ ᱡᱮᱢᱚᱱ ᱛᱟᱦᱮᱱ᱾ ᱱᱤᱭᱟᱹ ᱵᱤᱥᱚᱭ ᱠᱚ, ᱱᱤᱭᱟᱹ ᱱᱤᱛᱚᱜ ᱵᱚᱱ ᱠᱚᱭ ᱡᱚᱝᱟ᱾ ᱟᱨ ᱱᱤᱭᱟᱹ ᱠᱚᱭ ᱡᱚᱝ ᱫᱚᱭ ᱟᱹᱭᱩᱨ ᱛᱟᱵᱚᱱᱟ ᱥᱱᱮᱦᱞᱚᱛᱟ ᱢᱩᱨᱢᱩ, ᱤᱱᱰᱤᱭᱟ ᱠᱷᱚᱱ᱾ ᱟᱵᱚᱨᱮᱱ ᱢᱤᱥᱨᱟ ᱥᱱᱮᱦᱞᱚᱛᱟ ᱢᱩᱨᱢᱩ, ᱤᱱᱰᱤᱭᱟ ᱠᱷᱚᱱ᱾ ᱡᱚᱛᱚ ᱠᱚ ᱡᱚᱦᱟᱨ ᱜᱮ ᱡᱤᱥᱩ ᱢᱟᱹᱥᱤ ᱨᱮ᱾ ᱱᱤᱛᱤᱧ ᱠᱚᱭᱮᱜ ᱠᱟᱱᱟ ᱱᱮᱯᱟᱞ ᱫᱤᱥᱚᱢ ᱞᱟᱹᱜᱤᱫ ᱛᱮ᱾ ᱟᱨ ᱩᱥᱠᱮ ᱡᱮᱞᱟ ᱡᱚᱛᱚ ᱢᱤᱫ ᱛᱮᱵᱚ ᱠᱚᱭᱟ᱾ ᱟᱸᱡᱚᱢ ᱠᱮᱫ ᱞᱮᱠᱟᱛᱮ ᱠᱚᱭᱮᱜ ᱠᱟᱱᱟ᱾ ᱫᱷᱚᱨᱚᱢ ᱫᱟᱲᱮ ᱤᱥᱚᱨ ᱵᱟᱵᱟ, ᱜᱩᱱ ᱢᱟᱱᱟᱣ ᱡᱚᱦᱟᱨᱟᱢ ᱠᱟᱹᱱᱟᱹᱧ ᱯᱨᱚᱵᱷᱩ᱾ ᱮᱱᱛᱮ ᱦᱟᱞᱮᱞᱩᱭᱟ, ᱤᱥᱚᱨ, ᱦᱟᱞᱮᱞᱩᱭᱟ᱾ ᱞᱟᱹᱜᱤᱫ ᱛᱮ ᱚᱛ ᱟᱨ ᱟᱢ ᱴᱷᱮᱱ ᱞᱮ ᱥᱩᱨᱩᱜᱚᱜ ᱠᱟᱱᱟ ᱯᱨᱚᱵᱷᱩ, ᱱᱚᱣᱟ ᱱᱮᱯᱟᱞ ᱧᱩᱛᱩᱢ ᱛᱮᱞᱮ ᱠᱚᱭᱮᱜ ᱠᱟᱱᱟ ᱯᱨᱚᱵᱷᱩ, ᱱᱮᱯᱟᱞ ᱫᱤᱥᱚᱢ ᱨᱮᱱ ᱦᱚᱲ ᱠᱚ ᱞᱟᱹᱜᱤᱫ ᱞᱮ ᱠᱚᱭᱮᱜ ᱠᱟᱱᱟ᱾ ᱟᱪᱠᱟ ᱜᱮᱞᱮ ᱠᱚᱭ ᱫᱟ ᱯᱨᱚᱵᱷᱩ, ᱚᱞᱚᱜ ᱯᱟᱲᱦᱟᱜ ᱥᱮᱫ ᱛᱮ ᱡᱮᱢᱚᱱ ᱠᱚ ᱞᱟᱦᱟ ᱤᱫᱤ ᱛᱟᱵᱚᱱ᱾ ᱥᱟᱱᱟᱢ ᱫᱟᱲᱮᱭᱟᱱ ᱪᱚᱴ ᱥᱮᱨᱢᱟ ᱨᱮ ᱢᱮᱱᱟᱢ ᱵᱟᱵᱟ, ᱟᱨ ᱢᱤᱫ ᱫᱚᱢ ᱟᱢ ᱥᱟᱢᱟᱝ ᱞᱮ ᱦᱤᱡᱩᱜ ᱠᱟᱱᱟ᱾ ᱯᱨᱚᱵᱷᱩ, ᱱᱮᱯᱟᱞ ᱫᱤᱥᱚᱢ ᱨᱮᱱ ᱛᱤᱱᱟᱹᱜ ᱡᱩᱣᱟᱹᱱ ᱯᱟᱹᱨᱥᱤ ᱫᱤᱥᱚᱢ ᱵᱟᱦᱟᱞ ᱞᱟᱹᱜᱤᱫ ᱡᱮᱢᱚᱱ ᱚᱞᱚᱜ ᱯᱟᱲᱦᱟᱜ ᱥᱮᱫ ᱟᱨ ᱪᱮᱫ ᱞᱮᱠᱟ ᱯᱨᱚᱵᱷᱩ ᱵᱟᱝᱞᱟᱫᱮᱥ ᱨᱮᱞᱮ ᱧᱮᱞ ᱠᱮᱫ ᱫᱤᱥᱚᱢ ᱨᱮᱜᱮ ᱟᱢᱟᱜ ᱚᱵᱚᱥᱛᱷᱟ ᱦᱮᱱᱟᱜᱼᱟ᱾ ᱨᱮᱭᱟᱜ ᱦᱚᱸ ᱢᱟᱱᱰᱮᱨ ᱨᱮᱭᱟᱜ ᱚᱠᱟᱴᱟᱜ ᱡᱟᱹᱨᱩᱲᱟᱜ ᱠᱚ ᱢᱮᱱᱟᱜᱼᱟ, ᱟᱢ ᱥᱟᱢᱟᱝ ᱨᱮᱞᱮ ᱟᱹᱜᱩᱭᱮᱫ ᱠᱟᱱᱟ᱾ ᱠᱷᱟᱥ ᱠᱟᱭᱛᱮ ᱡᱩᱣᱟᱹᱱ ᱯᱟᱲᱦᱟᱜ ᱥᱮᱫ ᱞᱮᱠᱟᱛᱮ ᱟᱹᱰᱤ ᱡᱟᱹᱥᱛᱤ ᱫᱚ ᱞᱟᱦᱟᱣ ᱠᱟᱱᱟ᱾ ᱡᱮᱢᱚᱱ ᱯᱟᱲᱦᱟᱜ ᱨᱮᱭᱟᱜ ᱚᱠᱟᱴᱟᱜ ᱦᱮᱱᱟᱜᱼᱟ ᱥᱮ ᱯᱨᱚᱵᱷᱩ ᱞᱟᱹᱜᱤᱫ ᱛᱮ ᱨᱮᱸᱜᱮᱡᱚᱜ ᱩᱱᱠᱩ ᱨᱮ ᱦᱮᱡ ᱫᱟᱲᱮᱭᱟᱜᱼᱟ᱾ ᱚᱱᱠᱟ ᱞᱮᱠᱟᱛᱮ ᱯᱨᱚᱵᱷᱩ ᱚᱸᱰᱮᱱᱟᱜ ᱢᱟᱱᱰᱮᱨ ᱠᱚ ᱡᱩᱣᱟᱹᱱ ᱠᱚ ᱡᱮᱢᱚᱱ ᱵᱩᱫᱽᱫᱷᱤ ᱟᱨ ᱟᱹᱠᱤᱞᱟᱱ ᱦᱚᱲ ᱡᱮᱢᱚᱱ ᱠᱚ ᱦᱩᱭᱩᱜ᱾ ᱞᱮ ᱠᱚᱭᱮᱜ ᱠᱟᱱᱟ ᱯᱨᱚᱵᱷᱩ, ᱚᱸᱰᱮᱱᱟᱜ ᱢᱟᱱᱰᱮᱨ ᱨᱮᱱ ᱵᱤᱥᱣᱟᱹᱥᱤ ᱠᱚ ᱞᱟᱹᱜᱤᱫ ᱩᱱᱠᱩ ᱦᱚᱸ ᱡᱮᱢᱚᱱ ᱡᱟᱣᱜᱮ ᱤᱥᱥᱚᱨ ᱴᱷᱮᱱ ᱥᱩᱨᱩᱜ ᱞᱟᱹᱜᱤᱫ ᱛᱮ ᱩᱱᱠᱩ ᱫᱟᱲᱮ ᱠᱚ ᱧᱟᱢ ᱟᱨ ᱵᱷᱚᱨᱥᱟᱜ ᱞᱟᱹᱜᱤᱫ ᱛᱮ ᱡᱤᱭᱚᱱ ᱠᱚ ᱞᱮ ᱠᱚᱭᱮᱜ ᱠᱟᱱᱟ᱾ ᱥᱟᱱᱛᱟᱲ ᱵᱚᱭᱦᱟ ᱠᱚ ᱞᱟᱹᱜᱤᱫ ᱫᱚ ᱢᱟᱹᱥᱤᱦᱤ ᱦᱩᱭ ᱠᱟᱛᱮ ᱢᱤᱫᱴᱮᱱ ᱢᱚᱡᱽ ᱜᱚᱦᱟ ᱵᱟᱠᱚ ᱥᱚᱫᱚᱨ ᱫᱟᱲᱮᱭᱟᱜ ᱠᱟᱱᱟ᱾ ᱯᱨᱚᱵᱷᱩ, ᱞᱮ ᱠᱚᱭᱮᱜ ᱠᱟᱱᱟ ᱡᱮᱢᱚᱱ ᱩᱱᱠᱩᱣᱟᱜ ᱡᱤᱭᱚᱱ ᱨᱮ ᱩᱱᱠᱩ ᱩᱨᱩᱢ ᱠᱟᱜ ᱢᱮ ᱞᱮᱠᱟ ᱢᱤᱫᱴᱮᱱ ᱢᱚᱡᱽ ᱡᱤᱭᱚᱱ ᱛᱟᱦᱮᱱ ᱛᱟᱠᱚ᱾ ᱟᱨ ᱟᱢ ᱥᱮᱫ ᱠᱷᱚᱱ ᱚᱠᱟᱴᱟᱜ ᱵᱟᱧᱪᱟᱣ ᱨᱮᱭᱟᱜ ᱟᱴᱠᱟᱨ ᱢᱮᱱᱟᱜ ᱛᱟᱠᱚ, ᱚᱱᱟ ᱞᱮᱠᱟᱛᱮ ᱯᱨᱚᱵᱷᱩ ᱡᱤᱭᱚᱱ ᱠᱚ ᱠᱷᱮᱢᱟᱣ ᱫᱟᱲᱮᱭᱟᱜᱼᱟ᱾ ᱞᱮ ᱠᱚᱭᱮᱜ ᱠᱟᱱᱟ ᱯᱨᱚᱵᱷᱩ, ᱱᱮᱯᱟᱞ ᱫᱤᱥᱚᱢ ᱨᱮᱭᱟᱜ ᱡᱚᱛᱚ ᱢᱟᱱᱰᱮᱨ ᱠᱷᱚᱱ ᱵᱷᱟᱜᱮ ᱥᱚᱢᱵᱟᱫ ᱯᱟᱥᱱᱟᱣ ᱞᱟᱹᱜᱤᱫ ᱛᱮ ᱡᱮᱢᱚᱱ ᱡᱟᱣᱜᱮ ᱠᱚ ᱞᱟᱹᱜᱤᱫ ᱯᱟᱲᱟ ᱠᱚ ᱛᱟᱦᱮᱸ ᱫᱟᱲᱮᱭᱟᱜᱼᱟ᱾ ᱟᱨ ᱯᱨᱚᱵᱷᱩ ᱭᱳᱡᱽᱱᱟ ᱠᱚ ᱵᱮᱱᱟᱣ ᱫᱟᱲᱮᱭᱟᱜᱼᱟ, ᱪᱮᱫ ᱞᱮᱠᱟᱛᱮ ᱪᱟᱞᱟᱜ ᱦᱩᱭᱩᱜᱼᱟ, ᱪᱮᱫ ᱞᱮᱠᱟᱛᱮ ᱥᱮᱴᱮᱨᱚᱜ ᱦᱩᱭᱩᱜᱼᱟ, ᱚᱱᱟ ᱞᱟᱹᱜᱤᱫ ᱛᱮᱞᱮ ᱠᱚᱭᱮᱜ ᱠᱟᱱᱟ᱾ ᱥᱟᱶ ᱥᱟᱶᱛᱮ ᱯᱨᱚᱵᱷᱩ ᱞᱮ ᱠᱚᱭᱮᱜ ᱠᱟᱱᱟ, ᱚᱸᱰᱮᱱᱟᱜ ᱫᱤᱥᱚᱢ ᱨᱮᱱᱟᱜ ᱫᱚᱥᱟ ᱦᱚᱸ ᱯᱨᱚᱵᱷᱩ ᱟᱹᱰᱤ ᱢᱩᱥᱠᱤᱞ ᱚᱵᱚᱥᱛᱷᱟ ᱨᱮ ᱦᱮᱱᱟᱜᱼᱟ᱾ ᱞᱮ ᱠᱚᱭᱮᱜ ᱠᱟᱱᱟ ᱯᱨᱚᱵᱷᱩ, ᱚᱸᱰᱮᱱᱟᱜ ᱫᱤᱥᱚᱢ ᱪᱟᱞᱟᱣ ᱵᱮᱱᱟᱣ ᱞᱟᱹᱜᱤᱫ ᱛᱮ ᱚᱸᱰᱮᱱᱟᱜ ᱨᱟᱡᱽᱱᱤᱛᱤ ᱠᱚ ᱯᱨᱚᱵᱷᱩ ᱟᱢᱟᱜ ᱠᱚᱱᱴᱨᱳᱞ ᱨᱮᱢ ᱟᱹᱜᱩᱭᱟ, ᱟᱨ ᱡᱮᱢᱚᱱ ᱢᱚᱡᱽ ᱟᱨ ᱫᱩᱞᱟᱹᱲ ᱥᱮᱞᱮᱫ ᱡᱚᱛᱚ ᱦᱚᱲ ᱠᱚ ᱫᱩᱲᱩᱵ ᱫᱟᱲᱮᱭᱟᱜ, ᱚᱱᱟ ᱞᱟᱹᱜᱤᱫ ᱛᱮᱞᱮ ᱱᱮᱦᱚᱨᱮᱫ ᱠᱟᱱᱟ᱾ ᱯᱨᱚᱵᱷᱩ, ᱱᱤᱭᱟᱹ ᱦᱩᱰᱤᱧ ᱱᱮᱦᱚᱨ ᱠᱚᱭ ᱡᱚᱝ ᱥᱮᱞᱮᱫ ᱱᱮᱯᱟᱞ ᱨᱮᱱ ᱥᱟᱱᱟᱢ ᱵᱤᱥᱣᱟᱹᱥᱤ ᱠᱚ ᱟᱢᱟᱜ ᱛᱤᱨᱮ ᱡᱤᱢᱟᱹᱭᱮᱫ ᱠᱚᱣᱟ, ᱥᱟᱱᱟᱢ ᱢᱟᱱᱰᱮᱨ ᱠᱚ ᱯᱨᱚᱵᱷᱩ ᱟᱢᱟᱜ ᱛᱤᱨᱮᱞᱮ ᱡᱤᱢᱟᱹᱭᱮᱫ ᱠᱟᱱᱟ᱾ ᱟᱢᱟᱜ ᱜᱟᱦᱟᱲᱟ ᱠᱟᱹᱢᱤ ᱠᱚ ᱡᱮᱢᱚᱱ ᱟᱢᱮᱢ ᱥᱚᱫᱚᱨ, ᱚᱱᱟ ᱞᱟᱹᱜᱤᱫ ᱛᱮᱞᱮ ᱱᱮᱦᱚᱨᱟᱢ ᱠᱟᱱᱟ᱾ ᱠᱚᱭᱮᱜ ᱠᱟᱱᱟᱞᱮ ᱵᱟᱵᱟᱧᱪᱟᱣᱤᱡ ᱡᱤᱥᱩ ᱧᱩᱛᱩᱢ ᱛᱮ᱾ ᱟᱢᱮᱱ᱾ ᱦᱮᱸ ᱯᱨᱚᱵᱷᱩ, ᱟᱥᱤᱨᱵᱟᱫᱽ᱾ ᱦᱟᱞᱮᱞᱩᱭᱟ᱾ ᱟᱭᱢᱟ ᱥᱟᱨᱦᱟᱣ ᱤᱧ ᱮᱢᱟᱭ ᱠᱟᱱᱟ ᱥᱱᱮᱦᱟ ᱞᱚᱛᱟ ᱢᱩᱨᱢᱩ ᱢᱤᱥᱨᱟ, ᱟᱹᱰᱤ ᱢᱚᱡᱽ ᱮ ᱟᱹᱭᱩᱨ ᱠᱮᱫ ᱛᱟᱵᱚᱱᱟ᱾ ᱟᱨ ᱤᱱᱟᱹ ᱛᱟᱭᱚᱢ ᱟᱨ ᱢᱤᱫ ᱠᱚᱭᱡᱚᱝ ᱢᱮᱱᱟᱜ ᱛᱟᱵᱚᱱᱟ, ᱱᱚᱣᱟ ᱫᱚ ᱤᱱᱰᱤᱭᱟ ᱞᱟᱹᱜᱤᱫ ᱠᱚᱭᱡᱚᱝ᱾ ᱯᱟᱹᱦᱤᱞᱟᱜ, ᱵᱤᱥᱣᱟᱹᱥᱤ ᱠᱚ ᱡᱮᱢᱚᱱ ᱵᱮᱵᱚᱦᱟᱨ ᱠᱚᱛᱮ ᱥᱚᱢᱟᱡᱽ ᱛᱟᱞᱟᱨᱮ ᱥᱚᱱᱚᱛ ᱱᱟᱢᱩᱱᱟ ᱠᱚ ᱦᱩᱭ ᱫᱟᱲᱮᱭᱟᱜ᱾ ᱫᱚᱥᱟᱨᱟᱜ, ᱥᱚᱢᱟᱡᱽ ᱨᱮᱱ ᱦᱚᱲ ᱠᱚᱣᱟᱜ ᱢᱚᱱᱮᱨᱮ ᱡᱮᱢᱚᱱ ᱥᱟᱹᱨᱤ ᱤᱥᱥᱚᱨ ᱵᱟᱰᱟᱭ ᱞᱟᱹᱜᱤᱫ ᱨᱮᱸᱜᱮᱡ ᱡᱟᱱᱟᱢᱚᱜ, ᱡᱮᱢᱚᱱ ᱵᱷᱟᱹᱜᱤ ᱥᱚᱢᱵᱟᱫ ᱟᱸᱡᱚᱢ ᱞᱟᱹᱜᱤᱫ ᱩᱱᱠᱩᱣᱟᱜ ᱢᱚᱱᱮ ᱥᱟᱯᱲᱟᱣ ᱛᱟᱦᱮᱱ ᱛᱟᱠᱚ᱾ ᱛᱮᱥᱟᱨᱟᱜ, ᱦᱟᱺᱰᱤ ᱠᱟᱨᱚᱱ ᱛᱮ ᱥᱚᱢᱟᱡᱽ ᱨᱮ ᱟᱭᱢᱟ ᱞᱮᱠᱟᱱᱟᱜ ᱵᱟᱹᱲᱤᱡᱟᱜ ᱦᱩᱭᱩᱜ ᱠᱟᱱᱟ᱾ ᱤᱥᱥᱚᱨ ᱵᱟᱵᱟ ᱡᱮᱢᱚᱱ ᱱᱚᱣᱟ ᱠᱷᱚᱱ ᱟᱵᱚᱣᱟᱜ ᱥᱚᱢᱟᱡᱽ ᱮ ᱵᱟᱧᱪᱟᱣ᱾ ᱦᱚᱲ ᱠᱚ ᱦᱟᱺᱰᱤ ᱨᱮᱭᱟᱜ ᱵᱟᱹᱲᱤᱡᱟᱜ ᱠᱚ ᱧᱮᱞ ᱧᱟᱢ ᱫᱟᱲᱮᱭᱟᱜ ᱛᱮᱠᱚ ᱛᱮ ᱚᱱᱟ ᱠᱷᱚᱱ ᱠᱚ ᱥᱟᱦᱟᱲᱚᱜ᱾ ᱯᱩᱱᱟᱜ, ᱜᱚ ᱵᱟᱵᱟ ᱠᱚ ᱟᱠᱚᱨᱮᱱ ᱜᱤᱫᱽᱨᱟᱹ ᱠᱚᱣᱟᱜ ᱮᱰᱩᱠᱮᱥᱚᱱ ᱨᱮᱭᱟᱜ ᱡᱟᱹᱨᱩᱲ ᱛᱮᱫ ᱠᱚ ᱵᱩᱡᱷᱟᱹᱣ ᱛᱮ ᱩᱱᱠᱩ ᱢᱚᱱᱮ ᱞᱟᱜᱟᱣ ᱠᱟᱛᱮ ᱠᱚ ᱯᱟᱲᱦᱟᱣ ᱚᱪᱚ ᱠᱚ᱾ ᱢᱚᱬᱮᱭᱟᱜ, ᱠᱟᱹᱞᱤᱥᱤᱭᱟᱹ ᱨᱮᱱ ᱵᱤᱥᱣᱟᱹᱥᱤ ᱠᱚ ᱥᱮᱵᱟ ᱠᱟᱹᱢᱤ ᱞᱟᱹᱜᱤᱫ ᱠᱚ ᱛᱮᱭᱟᱨ ᱥᱟᱯᱲᱟᱣ᱾ ᱫᱮᱞᱟ ᱵᱚᱱ ᱱᱤᱭᱟᱹ ᱚᱠᱛᱮ ᱨᱮ ᱟᱵᱚᱨᱮᱱ ᱵᱟᱝᱞᱟ ᱫᱤᱥᱚᱢ ᱨᱮᱱ ᱵᱚᱭᱦᱟ ᱵᱤᱠᱟᱥ ᱦᱟᱸᱥᱫᱟ ᱱᱚᱣᱟ ᱠᱚᱭᱡᱚᱝ ᱞᱟᱹᱜᱤᱫ ᱮ ᱟᱹᱭᱩᱨ ᱵᱚᱱᱟ᱾ ᱟᱹᱰᱤ ᱟᱭᱢᱟ ᱥᱟᱨᱦᱟᱣ ᱱᱚᱣᱟ ᱠᱚᱭᱡᱚᱝ ᱟᱹᱛ ᱧᱩᱛᱩᱢ ᱛᱮ᱾ ᱟᱨ ᱥᱟᱹᱨᱤᱜᱮ ᱫᱮᱞᱟ ᱵᱚᱱ ᱱᱤᱭᱟᱹ ᱥᱚᱢᱚᱭ ᱨᱮ ᱵᱚᱱ ᱠᱚᱭ ᱡᱚᱝᱟ ᱤᱱᱰᱤᱭᱟ ᱞᱟᱹᱜᱤᱫ᱾ ᱛᱤᱱᱟᱹᱜ ᱵᱤᱥᱚᱭ ᱠᱚᱫᱚ ᱵᱚᱱ ᱟᱸᱡᱚᱢ ᱠᱮᱫᱟ, ᱱᱚᱣᱟ ᱡᱮᱢᱚᱱ ᱤᱥᱥᱚᱨ ᱡᱮᱢᱚᱱᱮ ᱟᱸᱡᱚᱢ ᱛᱟᱵᱚᱱ, ᱚᱵᱚᱥᱥᱳᱭ ᱩᱱᱤᱭᱮ ᱵᱟᱰᱟᱭ ᱛᱟᱵᱚᱱ ᱜᱮᱭᱟ᱾ ᱡᱮᱢᱚᱱ ᱱᱚᱣᱟ ᱨᱮᱱᱟᱜ ᱨᱚᱲ ᱨᱩᱣᱟᱹᱲ ᱤᱥᱥᱚᱨ ᱵᱟᱵᱟ ᱡᱮᱢᱚᱱ ᱚᱠᱛᱮ ᱱᱟᱹᱯᱤᱛ ᱨᱮᱫᱚᱭ ᱮᱢᱟ ᱵᱚᱱ᱾ ᱫᱮᱞᱟ ᱥᱟᱱᱟᱢ ᱠᱚ ᱢᱤᱫ ᱛᱮᱵᱚᱱ ᱠᱚᱭ ᱡᱚᱝᱟ ᱟᱨ ᱤᱧ ᱫᱚᱧ ᱢᱩᱪᱟᱹᱫ ᱛᱟᱵᱚᱱᱟ᱾ ᱫᱮᱞᱟ ᱵᱚᱱ ᱠᱚᱭ ᱡᱚᱝ᱾ ᱫᱟᱭᱟ ᱢᱟᱭᱟ ᱛᱮ ᱯᱮᱨᱮᱡ ᱥᱚᱱᱚᱛ ᱤᱥᱚᱨ ᱵᱟᱵᱟ᱾ ᱟᱨ ᱢᱤᱫ ᱫᱷᱟᱣ ᱟᱢ ᱴᱷᱮᱱ ᱞᱮ ᱥᱩᱨᱩᱜᱚᱜ ᱠᱟᱱᱟ ᱯᱨᱚᱵᱷᱩ᱾ ᱟᱨ ᱢᱤᱫ ᱫᱷᱟᱣ ᱟᱢ ᱞᱮ ᱥᱟᱨᱦᱟᱣ ᱢᱮᱭᱟ ᱯᱨᱚᱵᱷᱩ᱾ ᱟᱞᱮ ᱚᱱᱛᱚᱨ ᱨᱮ ᱯᱨᱚᱵᱷᱩ ᱱᱚᱣᱟ ᱨᱚᱲ ᱮᱢ ᱡᱟᱱᱟᱢ ᱦᱚᱪᱚ ᱟᱠᱟᱫᱼᱟ ᱯᱨᱚᱵᱷᱩ, ᱡᱮᱢᱚᱱ ᱟᱢ ᱴᱷᱮᱱ ᱞᱮ ᱥᱩᱨᱩᱜᱚᱜᱼᱟ ᱟᱨ ᱟᱢ ᱴᱷᱮᱱ ᱞᱮ ᱠᱚᱭ ᱯᱨᱚᱵᱷᱩ᱾ ᱱᱤᱛ ᱞᱮ ᱠᱚᱭ ᱫᱟ ᱯᱨᱚᱵᱷᱩ, ᱤᱱᱰᱤᱭᱟ ᱨᱮᱱ ᱦᱚᱲ ᱠᱚ ᱚᱠᱚᱭ ᱫᱚ ᱢᱮᱱᱟᱜ ᱠᱚ ᱯᱨᱚᱵᱷᱩ, ᱵᱤᱥᱣᱟᱹᱥᱤ ᱠᱚ ᱯᱨᱚᱵᱷᱩ, ᱚᱠᱚᱭ ᱫᱚ ᱤᱥᱟᱹᱭ ᱦᱚᱲ ᱢᱮᱱᱟᱜ ᱠᱚ ᱯᱨᱚᱵᱷᱩ, ᱱᱩᱠᱩ ᱫᱚ ᱥᱚᱢᱟᱡᱽ ᱛᱟᱞᱟᱨᱮ ᱯᱨᱚᱵᱷᱩ ᱥᱚᱱᱚᱛ ᱱᱚᱢᱩᱱᱟ ᱠᱚ ᱦᱩᱭ ᱫᱟᱲᱮᱭᱟᱜ ᱟᱨ ᱵᱤᱥᱣᱟᱹᱥᱤ ᱫᱚ ᱵᱟᱝ, ᱱᱤᱪᱠᱚᱢ ᱢᱤᱫᱴᱮᱱ ᱱᱚᱢᱩᱱᱟ ᱠᱚ ᱦᱩᱭ ᱫᱟᱲᱮᱭᱟᱜ, ᱢᱤᱫᱴᱮᱱ ᱱᱚᱢᱩᱱᱟ ᱠᱚ ᱦᱩᱭ ᱫᱟᱲᱮᱭᱟᱜ ᱥᱚᱢᱟᱡᱽ ᱛᱟᱞᱟᱨᱮ, ᱡᱮᱢᱚᱱ ᱢᱤᱫᱴᱮᱱ ᱟᱫᱚᱨᱥᱚᱵᱟᱱ ᱥᱚᱢᱟᱡᱽ ᱨᱮᱱ ᱦᱚᱲ ᱠᱚᱣᱟᱜ ᱢᱚᱱᱮ ᱨᱮ ᱟᱥᱤᱨᱵᱟᱫᱽ ᱤᱥᱚᱨ ᱯᱨᱚᱫᱟᱱ ᱡᱟᱱᱟᱢᱚᱜ, ᱤᱱᱟᱹ ᱥᱟᱶᱛᱮ ᱞᱮ ᱠᱚᱭ ᱫᱟ ᱯᱨᱚᱵᱷᱩ, ᱢᱤᱫᱴᱮᱱ ᱦᱚᱲ ᱫᱚ ᱢᱮᱱᱟᱜ ᱠᱚ ᱥᱚᱢᱟᱡᱽ ᱨᱮ ᱯᱨᱚᱵᱷᱩ, ᱦᱟᱺᱰᱤ ᱠᱟᱨᱚᱱ ᱛᱮ ᱚᱠᱟᱴᱟᱜ ᱥᱚᱢᱟᱡᱽ ᱨᱮ ᱟᱭᱢᱟ ᱨᱮᱸᱜᱮᱡᱚᱜ ᱢᱚᱱ ᱤᱥᱚᱨ ᱵᱟᱵᱟ, ᱟᱢ ᱜᱮᱢ ᱜᱚᱲᱚᱜᱼᱟ, ᱟᱢ ᱜᱮᱢ ᱯᱨᱚᱵᱷᱩ ᱦᱟᱺᱰᱤ ᱧᱩ ᱨᱮᱭᱟᱜ ᱚᱠᱟᱴᱟᱜ ᱱᱟᱥᱟ ᱠᱟᱱ, ᱚᱱᱟ ᱡᱚᱛᱚᱢ ᱪᱟᱵᱟᱭ ᱛᱟᱠᱚᱣᱟ᱾ ᱟᱨ ᱦᱚᱲ ᱠᱚ ᱟᱴᱠᱟᱨ ᱧᱟᱢ ᱡᱮ ᱚᱠᱟᱴᱟᱜ ᱡᱤᱭᱚᱱ ᱢᱮᱱᱟᱜ ᱛᱟᱞᱮ, ᱚᱱᱟ ᱫᱚ ᱪᱮᱫ ᱞᱮᱠᱟᱛᱮ ᱠᱷᱮᱢᱟᱣ ᱡᱚᱝ ᱠᱟᱱᱟ, ᱦᱟᱺᱰᱤ ᱨᱮᱭᱟᱜ ᱵᱟᱹᱲᱤᱡᱟᱜ ᱠᱚ ᱧᱮᱞ ᱧᱟᱢ ᱫᱟᱲᱮᱭᱟᱜ ᱛᱮ, ᱚᱱᱟ ᱠᱷᱚᱱ ᱠᱚ ᱥᱟᱦᱟᱜ ᱯᱨᱚᱵᱷᱩ, ᱚᱱᱟ ᱞᱟᱹᱜᱤᱫ ᱛᱮᱞᱮ ᱠᱚᱭ ᱠᱟᱱᱟ᱾ ᱠᱚᱭ ᱠᱟᱱᱟᱞᱮ ᱯᱨᱚᱵᱷᱩ, ᱜᱤᱫᱽᱨᱟᱹ ᱥᱟᱢᱵᱲᱟᱣ ᱠᱚ ᱞᱟᱹᱜᱤᱫ ᱛᱮ, ᱜᱚ ᱵᱟᱵᱟ ᱠᱚ ᱢᱚᱡᱽ ᱱᱟᱯᱟᱭ ᱡᱤᱭᱚᱱ ᱠᱚ ᱠᱷᱮᱢᱟᱣ ᱫᱟᱲᱮᱭᱟᱜᱼᱟ᱾ ᱩᱱᱠᱩ ᱟᱠᱚᱨᱮᱱ ᱜᱤᱫᱽᱨᱟᱹ ᱠᱚᱣᱟᱜ ᱮᱡᱩᱠᱮᱥᱚᱱ ᱵᱷᱚᱭᱟᱵᱚᱦᱚ ᱢᱤᱫᱴᱮᱱ ᱵᱤᱥᱟᱞ ᱟᱨ ᱠᱚ ᱠᱩᱨᱩᱢᱩᱴᱩ ᱫᱟᱲᱮᱭᱟᱜᱼᱟ᱾ ᱟᱨ ᱥᱟᱶ ᱥᱟᱶᱛᱮ ᱦᱟᱨᱟ ᱵᱩᱨᱩ ᱠᱚ ᱞᱟᱹᱜᱤᱫ ᱛᱮ ᱦᱟᱺᱰᱤ ᱯᱟᱹᱣᱨᱟᱹ ᱨᱮᱭᱟᱜ ᱱᱚᱣᱟ ᱠᱟᱛᱷᱟ ᱞᱮᱠᱟᱛᱮ ᱠᱚ ᱟᱹᱭᱩᱨ ᱫᱟᱲᱮᱭᱟᱜᱼᱟ, ᱚᱱᱟ ᱞᱟᱹᱜᱤᱫ ᱛᱮ ᱯᱨᱚᱵᱷᱟᱵ ᱵᱤᱥᱛᱟᱨᱚᱜ ᱡᱤᱱᱤᱥ ᱠᱚ ᱥᱟᱱᱟᱢ ᱠᱟᱞᱤᱥᱤᱭᱟ ᱠᱚ ᱞᱟᱹᱜᱤᱫ ᱥᱮ ᱵᱤᱥᱣᱟᱥᱤ ᱠᱚ ᱞᱟᱹᱜᱤᱫ ᱞᱮ ᱠᱚᱭ ᱠᱟᱱᱟ, ᱡᱮᱢᱚᱱ ᱩᱱᱠᱩ ᱦᱚᱸ ᱥᱮᱵᱟ ᱫᱮᱣᱟ ᱨᱮᱭᱟᱜ ᱡᱟᱭᱜᱟ ᱨᱮᱜᱮ ᱱᱚᱣᱟ ᱡᱟᱣᱜᱮ ᱠᱚ ᱛᱮᱭᱟᱨ ᱠᱚ ᱛᱟᱦᱮᱸ ᱫᱟᱲᱮᱭᱟᱜᱼᱟ, ᱚᱱᱟ ᱞᱟᱹᱜᱤᱫ ᱛᱮᱞᱮ ᱠᱚᱭ ᱠᱟᱱᱟ᱾ ᱥᱟᱱᱟᱢ ᱦᱚᱲ ᱟᱢ ᱴᱷᱮᱱ ᱞᱮ ᱡᱤᱢᱟᱹ ᱠᱟᱱᱟ, ᱠᱚᱭ ᱠᱟᱱᱟᱞᱮ ᱥᱟᱱᱛᱟᱲ ᱨᱮᱱ ᱥᱟᱱᱛᱟᱲ ᱦᱚᱲ ᱠᱚ ᱱᱚᱣᱟ ᱦᱟᱺᱰᱤ ᱯᱟᱹᱣᱨᱟᱹ ᱨᱮᱭᱟᱜ ᱵᱟᱹᱲᱤᱡᱟᱜ ᱟᱞᱮ ᱦᱚᱲ ᱠᱚ ᱩᱫᱽᱫᱷᱟᱨ ᱠᱚ ᱯᱨᱚᱵᱷᱩ, ᱱᱟᱪᱟᱨ ᱜᱚᱜᱚ ᱵᱟᱵᱟ ᱠᱚ ᱢᱮᱱᱟᱜ ᱠᱚᱣᱟ ᱯᱨᱚᱵᱷᱩ, ᱚᱠᱟ ᱫᱚ ᱜᱤᱫᱽᱨᱟᱹ ᱚᱞᱚᱜ ᱯᱟᱲᱦᱟᱜ ᱨᱮᱭᱟᱜ ᱫᱟᱲᱮᱭᱟᱜᱼᱟ ᱯᱨᱚᱵᱷᱩ, ᱟᱹᱰᱤ ᱫᱩᱠ ᱩᱱᱠᱩᱣᱟᱜ ᱢᱚᱱ ᱨᱮ ᱯᱨᱚᱵᱷᱩ ᱪᱮ ᱚᱞᱚᱜ ᱯᱟᱲᱦᱟᱜ ᱨᱮ ᱟᱹᱰᱤ ᱟᱞᱮᱭᱟᱜ ᱥᱚᱢᱟᱡᱽ, ᱟᱞᱮᱭᱟᱜ ᱫᱤᱥᱚᱢ ᱠᱚᱫᱚ ᱵᱟᱵᱟ ᱥᱟᱹᱨᱤᱜᱮ ᱟᱹᱰᱤ ᱟᱨᱞᱮ ᱛᱟᱭᱚᱢ ᱤᱫᱤᱜ ᱠᱟᱱᱟ ᱵᱟᱵᱟ᱾ ᱜᱚᱲᱚ ᱟᱠᱚ ᱢᱮ ᱯᱨᱚᱵᱷᱩ᱾ ᱟᱢᱜᱮ ᱱᱚᱣᱟ ᱟᱴᱠᱟᱨᱚᱜ ᱞᱟᱹᱜᱤᱫ ᱵᱟᱵᱟ, ᱟᱢᱜᱮ ᱜᱚᱲᱚ ᱟᱠᱚ ᱢᱮ᱾ ᱡᱮᱢᱚᱱ ᱟᱢ ᱠᱚ ᱵᱟᱰᱟᱭ ᱫᱟᱲᱮᱭᱟᱜ ᱵᱟᱵᱟ, ᱡᱮᱢᱚᱱ ᱚᱱᱟ ᱵᱟᱹᱲᱤᱡᱟᱜ ᱡᱮᱢᱚᱱ ᱠᱚ, ᱦᱮᱸ ᱵᱟᱵᱟ, ᱡᱮᱢᱚᱱ ᱠᱚ ᱠᱟᱹᱢᱤ ᱫᱟᱲᱮᱭᱟᱜ ᱯᱨᱚᱵᱷᱩ, ᱟᱢᱜᱮ ᱜᱚᱲᱚ ᱟᱠᱚ ᱢᱮ ᱯᱨᱚᱵᱷᱩ, ᱟᱢᱜᱮ ᱜᱚᱲᱚ ᱟᱠᱚ ᱢᱮ ᱜᱚᱜᱚ ᱵᱟᱵᱟ ᱠᱚ, ᱦᱮᱸ ᱵᱟᱵᱟ, ᱟᱠᱚ ᱞᱟᱹᱜᱤᱫ ᱡᱮᱢᱚᱱ ᱵᱷᱟᱜᱮᱭᱟᱜ ᱠᱚ ᱦᱩᱫᱤᱥ ᱵᱟᱵᱟ, ᱩᱱᱠᱩ ᱞᱟᱹᱜᱤᱫ ᱡᱮᱢᱚᱱ ᱢᱚᱡᱟᱜ ᱠᱚ ᱦᱩᱫᱤᱥ ᱵᱟᱵᱟ, ᱡᱮᱢᱚᱱ ᱟᱠᱚᱨᱮᱱ ᱜᱤᱫᱽᱨᱟᱹ ᱡᱮᱢᱚᱱ ᱵᱟᱵᱟ ᱟᱢ, ᱦᱮᱸ ᱵᱟᱵᱟ, ᱟᱢ ᱨᱮ ᱡᱮᱢᱚᱱ ᱠᱚ ᱞᱟᱦᱟ ᱤᱫᱤ ᱫᱟᱲᱮᱭᱟᱠᱚ, ᱟᱢᱟᱜ ᱪᱮᱛᱟᱱ ᱨᱮ ᱡᱮᱢᱚᱱ ᱠᱚ ᱞᱟᱦᱟ ᱤᱫᱤ ᱫᱟᱲᱮᱭᱟᱠᱚ ᱵᱟᱵᱟ᱾ ᱟᱨ ᱥᱮᱭ ᱥᱟᱶᱛᱮ ᱵᱟᱵᱟ, ᱱᱚᱣᱟ ᱚᱞᱚᱜ ᱯᱟᱲᱦᱟᱜ ᱥᱮᱫ ᱞᱮᱠᱟ ᱛᱮᱦᱚᱸ ᱯᱨᱚᱵᱷᱩ ᱜᱚ, ᱡᱮᱢᱚᱱ ᱠᱚ ᱞᱟᱦᱟ ᱤᱫᱤ ᱫᱟᱲᱮᱭᱟᱠᱚ ᱵᱟᱵᱟ, ᱜᱚᱲᱚ ᱟᱠᱚ ᱢᱮ, ᱡᱮᱢᱚᱱ ᱵᱷᱚᱵᱤᱥᱥᱚᱛ ᱨᱮ, ᱡᱮᱢᱚᱱ ᱢᱚᱡᱽ ᱱᱚᱢᱩᱱᱟ ᱠᱚ ᱡᱮᱢᱚᱱ ᱠᱚ ᱦᱩᱭ ᱫᱟᱲᱮᱭᱟᱜ ᱯᱨᱚᱵᱷᱩ ᱤᱥᱥᱚᱨ, ᱟᱢᱜᱮ ᱜᱚᱲᱚ ᱟᱠᱚ ᱢᱮ ᱯᱨᱚᱵᱷᱩ ᱜᱚ᱾ ᱦᱮᱸ ᱵᱟᱵᱟ, ᱠᱟᱞᱤᱥᱤᱭᱟ ᱨᱮᱱ ᱵᱤᱥᱣᱟᱥ ᱠᱚ, ᱦᱮᱸ ᱵᱟᱵᱟ, ᱥᱮᱵᱟ ᱠᱟᱹᱢᱤ ᱞᱟᱹᱜᱤᱫ ᱠᱚ ᱩᱭᱦᱟᱹᱨ ᱥᱟᱯᱲᱟᱣ ᱵᱟᱵᱟ, ᱦᱮᱸ ᱵᱟᱵᱟ, ᱡᱚᱛᱚ ᱥᱚᱢᱚᱭ ᱨᱮ, ᱡᱚᱛᱚ ᱚᱠᱛᱮ ᱨᱮ ᱵᱟᱵᱟ, ᱟᱢᱜᱮ ᱞᱟᱦᱟ ᱤᱫᱤ ᱠᱚᱢ, ᱟᱢᱟᱜ ᱠᱟᱹᱢᱤ ᱨᱮ ᱡᱮᱢᱚᱱ ᱡᱚᱛᱚ ᱞᱮᱠᱟᱱᱟᱜ ᱥᱚᱢᱚᱭ ᱨᱮ ᱯᱨᱚᱵᱷᱩ, ᱦᱮᱸ, ᱡᱮᱢᱚᱱ ᱩᱱᱠᱩ, ᱦᱮᱸ, ᱠᱚ ᱥᱟᱨᱦᱟᱣ ᱫᱟᱲᱮᱭᱟᱜ ᱯᱨᱚᱵᱷᱩ ᱤᱥᱥᱚᱨ᱾ ᱡᱚᱛᱚ ᱫᱤᱥᱚᱢ ᱨᱮᱱ ᱟᱢᱜᱮ ᱜᱚᱲᱚ ᱟᱞᱮ ᱵᱟᱵᱟ, ᱡᱚᱛᱚ ᱫᱤᱥᱚᱢ ᱨᱮᱱ, ᱦᱮᱸ ᱯᱨᱚᱵᱷᱩ ᱜᱚ, ᱛᱤᱱᱟᱹᱜ ᱠᱟᱹᱢᱤ ᱠᱚᱫᱚ ᱟᱢᱟᱜ ᱞᱟᱦᱟ ᱤᱫᱤᱜ ᱠᱟᱱᱟ ᱯᱨᱚᱵᱷᱩ, ᱡᱮᱢᱚᱱ ᱱᱚᱝᱠᱟ ᱡᱟᱣᱜᱮ ᱡᱮᱢᱚᱱ ᱞᱟᱦᱟ ᱤᱫᱤ ᱫᱟᱲᱮᱭᱟᱜ ᱯᱨᱚᱵᱷᱩ ᱜᱚ᱾ ᱟᱢ ᱥᱟᱱᱛᱟᱞ ᱠᱚ ᱟᱢᱜᱮ ᱜᱚᱲᱚ ᱟᱞᱮ ᱵᱟᱵᱟ, ᱟᱞᱮᱭᱟᱜ ᱛᱤᱱᱟᱹᱜ ᱞᱮᱠᱟᱱᱟᱜ ᱟᱞᱮᱭᱟᱜ ᱵᱷᱩᱞᱟᱜ ᱠᱚ ᱢᱮᱱᱟᱜᱼᱟ ᱯᱨᱚᱵᱷᱩ, ᱟᱢᱜᱮ ᱤᱠᱟᱹ ᱦᱤᱲᱤᱧ ᱠᱟᱛᱟ ᱞᱮ ᱟᱨ ᱜᱚᱲᱚ ᱟᱞᱮ ᱟᱢ ᱨᱮ ᱦᱟᱨᱟ ᱵᱩᱨᱩ ᱞᱮ ᱵᱟᱵᱟ᱾ ᱱᱚᱣᱟ ᱠᱚᱭ ᱡᱚᱝ ᱟᱛᱟᱝ ᱛᱟᱞᱮ ᱟᱢᱨᱮᱱ ᱫᱩᱞᱟᱹᱲᱤᱭᱟᱹ ᱦᱚᱯᱚᱱ ᱟᱞᱮᱨᱮᱱ ᱵᱟᱵᱟ ᱡᱮ ᱯᱨᱚᱵᱷᱩ ᱡᱤᱥᱩ ᱢᱟᱥᱤ ᱧᱩᱛᱩᱢ ᱛᱮ᱾ ᱟᱢᱮᱱ᱾ ᱟᱢᱮᱱ᱾ ᱟᱭᱢᱟ ᱥᱟᱨᱦᱟᱣ᱾ ᱱᱤᱭᱟᱹ ᱠᱚᱭᱡᱚᱝ ᱫᱚ ᱵᱚᱱ ᱯᱩᱨᱟᱹᱣ ᱠᱟᱫᱟ᱾ ᱟᱨ ᱱᱤᱭᱟᱹ ᱚᱠᱛᱮ ᱨᱮ ᱟᱨᱦᱚᱸ ᱢᱤᱫᱴᱮᱡ ᱟᱹᱛ ᱢᱮᱱᱟᱜ ᱛᱟᱵᱚᱱᱟ᱾ ᱟᱵᱚᱣᱟᱜ ᱱᱮᱦᱚᱨ ᱠᱚᱭᱡᱚᱝ ᱠᱚ ᱥᱮ ᱥᱟᱨᱦᱟᱣ ᱛᱮᱭᱟᱜ ᱵᱤᱥᱚᱭ ᱠᱚ ᱡᱩᱫᱤ ᱢᱮᱱᱟᱜ ᱠᱷᱟᱱ, ᱛᱟᱦᱞᱮ ᱚᱱᱟ ᱵᱚᱱ ᱞᱟᱹᱭ ᱥᱚᱫᱚᱨᱟ᱾ ᱟᱨ ᱚᱱᱟ ᱵᱤᱥᱚᱭ ᱱᱤᱭᱮ ᱡᱚᱛᱚ ᱠᱚ ᱢᱤᱫ ᱢᱚᱱ ᱛᱮᱵᱚᱱ ᱠᱚᱭ ᱡᱚᱝᱟ᱾ ᱴᱷᱤᱠ ᱜᱮᱭᱟ, ᱱᱤᱭᱟᱹ ᱚᱠᱛᱮ ᱢᱤᱫᱴᱮᱱ ᱠᱚᱭ ᱡᱚᱝ ᱵᱤᱥᱚᱭ, ᱵᱟᱝᱞᱟᱫᱮᱥ ᱨᱮᱭᱟᱜ BNLC ᱠᱷᱚᱡ ᱡᱩᱣᱟᱹᱱ ᱠᱚᱲᱟ ᱠᱩᱲᱤ ᱠᱚ ᱚᱠᱚᱭ ᱫᱚ ᱟᱨᱟᱫᱷᱚᱱᱟᱠᱟᱨᱤ ᱠᱚ ᱥᱮ ᱣᱟᱨᱥᱤᱯᱟᱨ ᱠᱚ ᱢᱮᱱᱟᱜ ᱠᱚᱣᱟ, ᱱᱩᱠᱩ ᱱᱤᱭᱟᱹ ᱢᱤᱫᱴᱮᱱ ᱯᱨᱳᱜᱨᱟᱢ ᱫᱚ ᱦᱩᱭᱩᱜ ᱞᱟᱹᱜᱤᱫᱚᱜ ᱠᱟᱱᱟ ᱱᱤᱭᱟᱹ ᱢᱟᱥ ᱨᱮᱭᱟᱜ ᱜᱮ 14-15 ᱛᱟᱹᱨᱤᱠᱷ᱾ ᱤᱥᱚᱨ ᱡᱮᱢᱚᱱᱮ ᱜᱚᱲᱚᱣᱟ, ᱟᱨ ᱱᱚᱣᱟ ᱨᱮᱭᱟᱜ ᱚᱠᱟᱴᱟᱜ ᱩᱫᱽᱫᱮᱥᱥᱚ ᱢᱮᱱᱟᱜ, ᱚᱱᱟ ᱩᱫᱽᱫᱮᱥᱥᱚ ᱡᱮᱢᱚᱱ ᱵᱟᱥᱛᱚᱵᱟᱭᱚᱱᱚᱜ, ᱱᱚᱣᱟ ᱠᱚᱭ ᱡᱚᱝ ᱨᱮᱵᱚᱱ ᱫᱤᱥᱟᱹᱭᱟ᱾ ᱥᱟᱱᱟᱢ ᱚᱠᱩᱞᱟᱹᱱᱟᱜ ᱫᱚ ᱡᱮᱢᱚᱱ ᱤᱥᱚᱨᱮ ᱟᱱᱴᱟᱣ ᱟᱨᱮ ᱠᱩᱞᱟᱹᱣᱟ, ᱱᱚᱣᱟ ᱠᱚᱭ ᱡᱚᱝ ᱨᱮᱵᱚᱱ ᱫᱤᱥᱟᱹᱭᱟ᱾ ᱟᱞᱮᱭᱟᱜ ᱜᱷᱟᱨᱚᱸᱡᱽ ᱞᱟᱹᱜᱤᱫ ᱦᱚᱸ ᱱᱮᱦᱚᱨ ᱠᱚᱭ ᱡᱚᱝ ᱤᱧ ᱫᱚᱦᱚᱭᱮᱫ ᱠᱟᱱᱟ᱾ ᱢᱤᱫᱴᱮᱡ ᱜᱤᱫᱽᱨᱟᱹ ᱢᱮᱱᱟᱭ ᱛᱤᱧᱟ ᱟᱨ ᱩᱱᱤ ᱜᱤᱫᱽᱨᱟᱹᱣᱟᱜ ᱵᱤᱰᱟᱹᱣ ᱱᱤᱭᱟᱹ ᱠᱚ ᱚᱠᱛᱮ ᱨᱮ ᱦᱩᱭᱩᱜ ᱪᱟᱞᱟᱜ ᱠᱟᱱᱟ᱾ ᱤᱥᱚᱨᱟᱜ ᱛᱤ ᱨᱮᱵᱚᱱ ᱡᱤᱢᱟᱹᱭᱮᱭᱟ, ᱡᱮᱢᱚᱱ ᱢᱚᱡᱽ ᱵᱤᱰᱟᱹᱣ ᱮ ᱮᱢ ᱫᱟᱲᱮᱭᱟᱜ ᱟᱨ ᱱᱟᱣᱟ ᱠᱞᱟᱥ ᱨᱮ ᱡᱮᱢᱚᱱᱮ ᱨᱟᱠᱟᱵ ᱫᱟᱲᱮᱭᱟᱜ, ᱚᱱᱟ ᱞᱟᱹᱜᱤᱫ ᱠᱚᱭ ᱡᱚᱝ ᱨᱮᱵᱚᱱ ᱫᱤᱥᱟᱹᱭᱮᱭᱟ᱾ ᱟᱞᱮ BNELC Women's Prayer Work Program ᱠᱷᱚᱡ ᱢᱤᱫᱴᱮᱡ ᱠᱚᱭ ᱡᱚᱝ ᱵᱤᱥᱚᱭ, ᱚᱱᱟ ᱫᱚ ᱱᱤᱭᱟᱹ ᱦᱤᱡᱩᱜ ᱠᱟᱱ 11 ᱛᱟᱹᱨᱤᱠᱷ ᱫᱚ ᱟᱞᱮᱭᱟᱜ ᱦᱤᱞᱤᱝ ᱯᱨᱮᱭᱟᱨ ᱯᱨᱳᱜᱨᱟᱢ ᱢᱮᱱᱟᱜᱼᱟ᱾ ᱛᱚ ᱱᱮᱦᱚᱨ ᱛᱟᱦᱮᱱ ᱠᱟᱱᱟ ᱚᱠᱚᱭ ᱠᱚᱠᱚ ᱦᱤᱡᱩᱜᱼᱟ ᱚᱱᱟ ᱯᱨᱳᱜᱨᱟᱢ ᱨᱮ, ᱡᱮᱱᱚ ᱠᱷᱟᱹᱞᱤ ᱦᱚᱲᱢᱚ ᱥᱮᱡ ᱛᱮᱭᱟᱜ ᱦᱤᱞᱤᱝ ᱫᱚ ᱵᱟᱝ, ᱡᱮᱢᱚᱱ ᱢᱚᱱ ᱥᱮᱡ ᱛᱮᱦᱚᱸ ᱤᱥᱚᱨ ᱵᱟᱵᱟ ᱠᱚ ᱵᱟᱰᱟᱭ ᱫᱟᱲᱮ, ᱟᱨᱦᱚᱸ ᱡᱮᱱᱚ ᱤᱥᱚᱨ ᱵᱟᱵᱟ ᱴᱷᱮᱡ ᱟᱨᱦᱚᱸ ᱠᱚ ᱥᱩᱨ ᱫᱟᱲᱮᱭᱟᱜ, ᱤᱥᱚᱨ ᱵᱟᱵᱟᱣᱟᱜ ᱢᱚᱦᱤᱢᱟ ᱡᱮᱢᱚᱱ ᱠᱚ ᱧᱮᱞ ᱫᱟᱲᱮᱭᱟᱜ᱾ ᱟᱨ ᱤᱱᱟᱹ ᱥᱮᱞᱮᱫ ᱛᱮ ᱟᱞᱮᱭᱟᱜ ᱟᱨᱦᱚᱸ ᱟᱭᱢᱟ ᱯᱨᱳᱜᱨᱟᱢ ᱫᱚ ᱢᱮᱱᱟᱜᱼᱟ, ᱡᱮᱱᱚ ᱤᱥᱚᱨ ᱵᱟᱵᱟ ᱜᱚᱲᱚ ᱟᱨᱮ ᱵᱷᱚᱨ ᱟᱞᱮ, ᱡᱮᱱᱚ ᱱᱤᱭᱟᱹ ᱯᱨᱳᱜᱨᱟᱢ ᱠᱚ ᱢᱚᱸᱡᱽ ᱛᱮ ᱦᱩᱭ ᱯᱩᱨᱟᱹᱜ᱾ ᱟᱨ ᱥᱟᱨᱦᱟᱣ ᱛᱮᱭᱟᱜ ᱵᱤᱥᱚᱭ ᱫᱚ ᱤᱧ ᱨᱮᱱ ᱵᱟᱹᱵᱩ, ᱥᱟᱹᱨᱤᱜᱮ ᱩᱱᱤ ᱫᱚ ᱡᱟᱣᱜᱮ ᱨᱩᱣᱟᱹᱜ ᱠᱟᱱ ᱛᱟᱦᱮᱱᱟ ᱟᱨ ᱱᱤᱛᱚᱜ ᱫᱚ ᱢᱚᱸᱡᱽ ᱢᱮᱱᱟᱭᱟ᱾ ᱚᱱᱟ ᱠᱟᱨᱚᱱ ᱛᱮ ᱤᱥᱚᱨ ᱵᱟᱵᱟ ᱟᱭᱢᱟ ᱟᱭᱢᱟ ᱥᱟᱨᱦᱟᱣ ᱮᱢᱟᱭ ᱠᱟᱱᱟ ᱡᱮ ᱩᱱᱤ ᱢᱚᱸᱡᱽ ᱮ ᱫᱚᱦᱚ ᱟᱠᱟᱫᱮᱭᱟ ᱱᱤᱛ ᱦᱟᱹᱵᱤᱡ᱾ ᱱᱤᱭᱟᱹ ᱜᱮ᱾ ᱟᱨᱦᱚᱸ ᱡᱩᱫᱤ ᱡᱟᱦᱟᱸᱭᱟᱜ ᱵᱤᱥᱚᱭ ᱠᱚ ᱢᱮᱱᱟᱜ ᱠᱷᱟᱡ ᱞᱟᱹᱭ ᱟᱵᱚᱱ᱾ ᱟᱨ ᱢᱤᱫᱴᱮᱡ ᱤᱧ ᱟᱞᱮᱭᱟᱜ ᱜᱷᱟᱨᱚᱸᱡᱽ ᱠᱷᱚᱡ ᱥᱟᱨᱦᱟᱣ ᱛᱮᱭᱟᱜ ᱵᱤᱥᱚᱭ, ᱤᱧ ᱜᱚᱜᱚ ᱫᱚ ᱞᱟᱝ ᱠᱮᱱᱥᱟᱨ ᱢᱮᱱᱟᱜ ᱛᱟᱭᱟ, ᱢᱮᱱᱠᱷᱟᱱ ᱱᱤᱛᱚᱜ ᱫᱚ ᱴᱨᱤᱴᱢᱮᱱᱴ ᱧᱟᱢ ᱠᱟᱛᱮ, ᱤᱧᱟᱹᱜ ᱯᱟᱹᱛᱭᱟᱹᱣ ᱫᱚ ᱠᱟᱱᱟ ᱡᱮ ᱠᱚᱭᱡᱚᱝ ᱛᱮᱜᱮ ᱵᱩᱜᱤᱣ ᱠᱟᱱᱟ, ᱤᱥᱚᱨ ᱫᱚᱭ ᱵᱩᱜᱤᱣ ᱠᱟᱫᱮᱭᱟ᱾ ᱟᱨ ᱱᱤᱛᱚᱜ ᱫᱚ ᱟᱹᱰᱤ ᱢᱚᱡᱽ ᱢᱮᱱᱟᱭᱟ᱾ ᱟᱨ ᱰᱷᱟᱠᱟ ᱨᱮ ᱢᱮᱱᱟᱭᱟ᱾ ᱟᱨ ᱦᱤᱡᱩᱜ ᱦᱟᱯᱛᱟ ᱫᱚ ᱱᱚᱣᱟ ᱟᱞᱮᱭᱟᱜ ᱱᱚᱣᱟ ᱫᱤᱱᱟᱡᱽᱯᱩᱨ ᱨᱮᱠᱚ ᱟᱹᱜᱩᱭᱮᱭᱟ᱾ ᱟᱫᱚ ᱚᱱᱟᱜᱮ ᱤᱥᱚᱨᱟᱜ ᱛᱤ ᱨᱮᱵᱚᱱ ᱫᱚᱦᱚᱭᱮᱭᱟ, ᱡᱮᱢᱚᱱ ᱟᱨᱦᱚᱸ ᱢᱚᱡᱽ ᱮ ᱛᱟᱦᱮᱱ ᱟᱨ ᱡᱮᱢᱚᱱ ᱤᱥᱚᱨ ᱞᱟᱹᱜᱤᱫ ᱮ ᱠᱟᱹᱢᱤ ᱤᱫᱤ ᱫᱟᱲᱮᱭᱟᱜ᱾ ᱟᱭᱢᱟ ᱜᱚᱦᱟ ᱠᱚ ᱢᱮᱱᱟᱜ ᱛᱟᱭᱟ ᱟᱨ ᱚᱱᱟ ᱥᱟᱶᱛᱮ ᱥᱟᱨᱦᱟᱣ ᱵᱚᱱ ᱮᱢᱟᱭᱟ, ᱮᱱᱛᱮ ᱟᱹᱰᱤ ᱢᱚᱡᱽ ᱮ ᱫᱚᱦᱚ ᱟᱠᱟᱫᱮᱭᱟ᱾ ᱟᱪᱪᱷᱟ, ᱫᱮᱞᱟ ᱵᱚᱱ ᱱᱤᱭᱟᱹ ᱚᱠᱛᱮ ᱨᱮ᱾ ᱤᱧ ᱥᱮᱫ ᱠᱷᱚᱱ ᱢᱤᱫᱴᱮᱱ ᱱᱮᱦᱚᱨ ᱢᱮᱱᱟᱜᱼᱟ᱾ ᱚᱱᱟ ᱫᱚ ᱟᱞᱮ ᱚᱠᱟ ᱴᱷᱮᱡ ᱟᱹᱛᱩ ᱢᱮᱱᱟᱜ ᱛᱟᱞᱮ, ᱚᱸᱰᱮᱱᱤᱡ ᱜᱮ ᱢᱤᱫᱴᱮᱱ ᱵᱷᱟᱵᱤ ᱦᱚᱲ ᱠᱟᱱᱟᱭ, ᱤᱧ ᱵᱷᱟᱵᱤ ᱜᱮ ᱦᱩᱭᱩᱜᱼᱟᱭ᱾ ᱩᱱᱤ ᱫᱚ ᱵᱨᱮᱱ ᱨᱮ ᱤᱭᱟᱹ ᱢᱮᱱᱟᱜᱼᱟ, ᱴᱤᱭᱩᱢᱟᱨ ᱢᱮᱱᱟᱜ ᱛᱟᱭᱟ᱾ ᱟᱫᱚ ᱚᱯᱟᱨᱮᱥᱚᱱ ᱞᱟᱹᱜᱤᱫ ᱪᱟᱞᱟᱣ ᱦᱩᱭ ᱠᱟᱱᱟ, ᱪᱟᱞᱟᱣ ᱠᱟᱱᱟ ᱠᱚ᱾ ᱧᱩᱛᱩᱢ ᱛᱟᱭ ᱫᱚ ᱚᱥᱩᱱᱛᱟ ᱢᱩᱨᱢᱩ᱾ ᱵᱨᱮᱱ ᱴᱤᱭᱩᱢᱟᱨ ᱢᱮᱱᱟᱜᱼᱟ᱾ ᱟᱫᱚ ᱠᱚᱭ ᱡᱚᱝ ᱟᱵᱚᱱ ᱤᱥᱚᱨ ᱵᱟᱵᱟ ᱡᱟᱛᱮ ᱵᱩᱜᱤ, ᱟᱨ ᱯᱚᱭᱥᱟ ᱠᱚᱨᱮᱱᱟᱜ ᱦᱚᱸ ᱟᱭᱢᱟ ᱞᱟᱹᱠᱛᱤ ᱢᱮᱱᱟᱜᱼᱟ, ᱡᱮᱢᱚᱱ ᱤᱥᱚᱨ ᱵᱟᱵᱟ ᱚᱱᱟ ᱠᱚᱭᱮ ᱵᱚᱱᱫᱚᱵᱚᱥ᱾ ᱟᱨ ᱱᱤᱭᱟᱹ ᱜᱮ ᱢᱤᱫᱴᱮᱱ ᱵᱟᱨᱭᱟ, ᱢᱤᱫᱴᱮᱱ ᱛᱟᱦᱮᱸ ᱠᱟᱱᱟ᱾ ᱴᱷᱤᱠ ᱜᱮᱭᱟ, ᱱᱤᱭᱟᱹ ᱚᱠᱛᱮ ᱨᱮ ᱫᱮᱞᱟ ᱵᱚᱱ ᱡᱚᱛᱚ ᱠᱚ ᱢᱤᱫ ᱟᱲᱟᱝ ᱛᱮ ᱟᱵᱚᱣᱟᱜ ᱱᱚᱣᱟ ᱥᱟᱨᱦᱟᱣ ᱵᱤᱥᱚᱭ ᱟᱨ ᱠᱚᱭ ᱡᱚᱝ ᱛᱮᱭᱟᱜ ᱵᱤᱥᱚᱭ ᱤᱥᱚᱨ ᱴᱷᱮᱱ ᱵᱚᱱ ᱫᱚᱦᱚᱭᱟ᱾ ᱟᱨ ᱠᱟᱹᱴᱤᱡ ᱜᱮ ᱤᱥᱚᱨ ᱫᱚᱭ ᱟᱸᱡᱚᱢ ᱟᱠᱟᱫ ᱛᱟᱵᱚᱱᱟ, ᱮᱱ ᱨᱮᱦᱚᱸ ᱟᱵᱚᱣᱟᱜ ᱢᱚᱪᱟᱛᱮ, ᱟᱵᱚᱣᱟᱜ ᱟᱲᱟᱝ ᱛᱮ ᱵᱚᱱ ᱥᱚᱫᱚᱨ ᱟᱭᱟ᱾ ᱫᱮᱞᱟ ᱵᱚᱱ ᱠᱚᱭ ᱡᱚᱝᱟ᱾ ᱥᱟᱱᱟᱢ ᱫᱟᱲᱮᱭᱟᱱ ᱯᱮᱱᱮᱢᱤᱡ ᱯᱮᱱᱮᱢᱤᱡ ᱤᱥᱚᱨ ᱵᱟᱵᱟ ᱯᱨᱚᱵᱷᱩ, ᱟᱨ ᱢᱤᱫ ᱫᱚᱢ ᱟᱢ ᱴᱷᱮᱱ ᱞᱮ ᱥᱩᱨᱩᱜ ᱠᱟᱱᱟ ᱯᱨᱚᱵᱷᱩ᱾ ᱥᱮᱨᱢᱟ ᱟᱨ ᱚᱛ ᱟᱢ ᱴᱷᱮᱱ ᱞᱮ ᱟᱹᱡᱤᱡᱚᱜ ᱠᱟᱱᱟ ᱯᱨᱚᱵᱷᱩ ᱤᱥᱚᱨ, ᱮᱱᱛᱮ ᱚᱠᱚᱭ ᱡᱚᱝ ᱵᱤᱥᱥᱟᱥ ᱟᱢ ᱨᱮᱱ ᱵᱤᱥᱥᱟᱥ ᱜᱤᱫᱽᱨᱟᱹ ᱠᱚ ᱟᱹᱰᱤ ᱯᱟᱹᱛᱭᱟᱹᱣ ᱠᱟᱛᱮ ᱟᱢ ᱥᱟᱢᱟᱝ ᱨᱮ ᱟᱨ ᱟᱢ ᱫᱚ ᱟᱞᱮᱭᱟᱜ ᱠᱚᱭ ᱡᱚᱝ ᱮᱢ ᱟᱸᱡᱚᱢᱮᱫ ᱛᱟᱞᱮᱭᱟ ᱯᱨᱚᱵᱷᱩ᱾ ᱱᱚᱣᱟ ᱟᱥ ᱟᱨ ᱯᱟᱹᱛᱭᱟᱹᱣ ᱫᱚ ᱢᱮᱱᱟᱜ ᱛᱟᱞᱮᱭᱟ᱾ ᱟᱞᱮ ᱞᱮ ᱠᱚᱭᱮᱫ ᱠᱟᱱᱟ ᱯᱨᱚᱵᱷᱩ, ᱥᱟᱨᱦᱟᱣ ᱠᱚᱭ ᱞᱮ ᱪᱚᱴ ᱥᱮᱨᱢᱟ ᱨᱮ ᱢᱮᱱᱟᱢ ᱤᱥᱚᱨ ᱵᱟᱵᱟ, ᱮᱱᱛᱮ ᱡᱚᱦᱟᱨ ᱥᱟᱨᱦᱟᱣ ᱞᱮ ᱮᱢᱟᱢ ᱠᱟᱱᱟ᱾ ᱟᱞᱮ ᱥᱟᱱᱟᱢ ᱦᱚᱲ ᱯᱨᱚᱵᱷᱩ ᱟᱹᱰᱤ ᱟᱥ ᱟᱨ ᱵᱤᱥᱥᱟᱥ ᱨᱩᱣᱟᱹ ᱠᱷᱚᱱ ᱵᱮᱱᱮ ᱫᱤᱥᱚᱢ ᱠᱷᱚᱱ ᱟᱞᱮᱢ ᱡᱚᱲᱟᱣ ᱠᱮᱫ ᱞᱮᱭᱟ ᱯᱨᱚᱵᱷᱩ᱾ ᱟᱨ ᱩᱱᱤ ᱫᱚ ᱱᱤᱛᱚᱜ ᱥᱟᱱᱛᱟᱞ ᱥᱚᱢᱟᱡᱽ ᱠᱚ ᱞᱟᱹᱜᱤᱫ ᱯᱨᱚᱵᱷᱩ ᱡᱚᱛᱚ ᱦᱚᱲ ᱢᱤᱫ ᱢᱚᱱᱮᱭᱟᱱ ᱛᱮ ᱟᱞᱮᱭᱟᱜ ᱚᱠᱟᱴᱟᱜ ᱱᱤᱡᱮᱨᱟᱜ ᱟᱞᱮᱭᱟᱜ ᱥᱚᱢᱟᱡᱽ ᱨᱮ ᱚᱠᱟᱴᱟᱜ ᱯᱨᱚᱵᱷᱩ ᱫᱚᱞᱚᱞ ᱠᱚ ᱢᱮᱱᱟᱜᱼᱟ, ᱚᱱᱟ ᱠᱚ ᱞᱟᱲᱟᱭ ᱞᱟᱹᱜᱤᱫ ᱛᱮ, ᱚᱱᱟ ᱠᱚ ᱠᱷᱚᱱ ᱡᱮᱢᱚᱱ ᱟᱞᱮ ᱫᱚᱞᱮ ᱥᱟᱹᱫᱷᱤᱱᱚᱜ, ᱟᱞᱮ ᱨᱮᱱ ᱦᱚᱲ ᱠᱚ ᱡᱮᱢᱚᱱ ᱠᱚ ᱥᱟᱹᱫᱷᱤᱱᱚᱜ, ᱚᱱᱟ ᱞᱮ ᱠᱚᱭ ᱠᱟᱱᱟ᱾ ᱟᱨ ᱚᱱᱟ ᱥᱟᱶ ᱥᱟᱶᱛᱮ ᱯᱨᱚᱵᱷᱩ ᱱᱤᱛᱚᱜ ᱚᱠᱟᱴᱟᱜ ᱠᱚᱭ ᱡᱚᱝ ᱱᱮᱦᱚᱨ ᱯᱨᱚᱵᱷᱩ ᱥᱮᱯᱷᱟᱱᱤᱞ ᱵᱚᱭᱦᱟ ᱚᱠᱟᱴᱟᱜ ᱚᱠᱚᱭ ᱴᱟᱠᱟ ᱯᱚᱭᱥᱟ ᱨᱮᱭᱟᱜ ᱡᱟᱹᱨᱩᱲ ᱯᱨᱚᱵᱷᱩ ᱩᱱᱤᱭᱟᱜ ᱡᱤᱭᱚᱱ ᱱᱤᱛᱚᱜ ᱯᱨᱚᱵᱷᱩ ᱪᱮᱫ ᱞᱮᱠᱟᱛᱮ ᱥᱟᱢᱵᱲᱟᱜᱼᱟ, ᱚᱱᱟ ᱫᱚ ᱯᱨᱚᱵᱷᱩ ᱮᱠᱮᱱ ᱟᱢ ᱮᱢ ᱵᱟᱲᱟᱭᱟ᱾ ᱯᱨᱚᱵᱷᱩ ᱴᱟᱠᱟ ᱯᱚᱭᱥᱟ ᱥᱮᱫ ᱞᱮᱠᱟᱛᱮ ᱩᱱᱠᱩ ᱫᱚ ᱯᱨᱚᱵᱷᱩ ᱵᱟᱠᱚ ᱫᱟᱲᱮᱭᱟᱜ ᱠᱟᱱᱟ᱾ ᱯᱨᱚᱵᱷᱩ ᱟᱢ ᱴᱷᱮᱱ ᱞᱮ ᱡᱤᱢᱟᱹᱣᱟᱭ ᱠᱟᱱᱟ᱾ ᱯᱨᱚᱵᱷᱩ ᱟᱨ ᱞᱮ ᱠᱚᱭᱮᱜ ᱠᱟᱱᱟ ᱡᱮᱢᱚᱱ ᱯᱨᱚᱵᱷᱩ ᱩᱱᱤᱭᱟᱜ ᱡᱤᱭᱚᱱ ᱨᱮ ᱦᱟᱦᱟᱲᱟ ᱠᱟᱹᱢᱤ ᱦᱩᱭᱩᱜ, ᱩᱱᱤ ᱡᱮᱢᱚᱱᱮ ᱵᱟᱧᱪᱟᱜ, ᱩᱱᱤᱭᱟᱜ ᱦᱚᱲᱢᱚ ᱨᱮ ᱯᱨᱚᱵᱷᱩ ᱟᱢ ᱜᱮ ᱫᱟᱲᱮᱢ ᱥᱚᱫᱚᱨᱟ ᱟᱨ ᱡᱚᱴᱮᱫᱮᱭᱟᱢ ᱯᱨᱚᱵᱷᱩ, ᱡᱮᱢᱚᱱ ᱟᱢᱟᱜ ᱡᱚᱴᱮᱫ ᱛᱮ ᱩᱱᱤ ᱫᱟᱲᱮᱭ ᱧᱟᱢ, ᱵᱤᱢᱟᱨ ᱛᱮ ᱡᱤᱭᱚᱱ ᱮ ᱫᱚᱦᱚ ᱫᱟᱲᱮᱭᱟᱜ᱾ ᱥᱟᱶ ᱥᱟᱶᱛᱮ ᱞᱮ ᱠᱚᱭ ᱠᱟᱱᱟ ᱟᱨᱦᱚᱸ ᱱᱮᱦᱚᱨ ᱠᱚᱭ ᱡᱚᱝ ᱱᱮᱦᱚᱨ ᱠᱚ ᱫᱚᱦᱚ ᱞᱮᱱ, ᱚᱱᱟ ᱠᱚ ᱥᱟᱱᱟᱢ ᱠᱚᱭ ᱡᱚᱝ ᱱᱮᱦᱚᱨ ᱠᱚ ᱟᱢ ᱴᱷᱮᱱ ᱞᱮ ᱟᱹᱜᱩᱭᱮᱫ ᱠᱟᱱᱟ᱾ ᱜᱤᱫᱽᱨᱟᱹ ᱠᱚᱣᱟᱜ ᱯᱟᱲᱦᱟᱣ, ᱩᱱᱠᱩᱣᱟᱜ ᱵᱷᱚᱵᱤᱥᱥᱚ ᱨᱮᱭᱟᱜ, ᱩᱱᱠᱩᱣᱟᱜ ᱦᱤᱡᱩᱜ ᱠᱟᱱ ᱫᱤᱱ ᱠᱚᱨᱮ ᱠᱮᱨᱤᱭᱟᱨ ᱵᱮᱱᱟᱣ ᱞᱟᱹᱜᱤᱫ ᱯᱨᱚᱵᱷᱩ ᱡᱟᱦᱟᱱᱟᱜ ᱜᱮ ᱭᱳᱡᱽᱱᱟ ᱠᱚ ᱢᱮᱱᱟᱜᱼᱟ, ᱯᱨᱚᱵᱷᱩ ᱥᱟᱱᱟᱢ ᱟᱢᱟᱜ ᱛᱤ ᱨᱮᱞᱮ ᱡᱤᱢᱟᱹᱭᱮᱫ ᱠᱟᱱᱟ᱾ ᱟᱨ ᱞᱮ ᱱᱮᱦᱚᱨᱟᱢ ᱠᱟᱱᱟ, ᱟᱢ ᱜᱮ ᱥᱟᱱᱟᱢ ᱡᱤᱱᱤᱥ ᱠᱚ ᱟᱢᱟᱜ ᱠᱚᱱᱴᱨᱳᱞ ᱨᱮ ᱫᱚᱦᱚ ᱠᱟᱛᱮ ᱟᱢᱟᱜ ᱦᱟᱦᱟᱲᱟ ᱠᱟᱹᱢᱤ ᱠᱚᱢ ᱥᱚᱫᱚᱨᱟ᱾ ᱦᱮ ᱯᱨᱚᱵᱷᱩ, ᱫᱮ ᱜᱚᱲᱚ ᱟᱨ ᱵᱷᱚᱨ ᱠᱚᱢ ᱯᱨᱚᱵᱷᱩ᱾ ᱟᱨ ᱯᱨᱚᱵᱷᱩ ᱜᱚᱲᱚ ᱟᱞᱮ ᱢᱮ ᱡᱮᱢᱚᱱ ᱡᱟᱣᱜᱮ ᱟᱢᱟᱜ ᱥᱟᱱᱟ ᱠᱚ ᱵᱟᱰᱟᱭ ᱞᱟᱹᱜᱤᱫ ᱛᱮ, ᱟᱢᱟᱜ ᱥᱟᱱᱟ ᱞᱮᱠᱟᱛᱮ ᱡᱤᱭᱚᱱ ᱠᱷᱮᱢᱟᱣ ᱞᱟᱹᱜᱤᱫ ᱛᱮ ᱡᱟᱣᱜᱮ ᱞᱮ ᱯᱨᱚᱵᱷᱩ ᱥᱩᱨ ᱫᱟᱲᱮᱭᱟᱜ ᱟᱨ ᱯᱨᱚᱵᱷᱩ ᱟᱢᱟᱜ ᱢᱚᱦᱤᱢᱟ ᱞᱮ ᱵᱩᱡᱷᱟᱹᱣ ᱫᱟᱲᱮᱭᱟᱜ᱾ ᱵᱟᱹᱲᱛᱤ ᱪᱟᱹᱞᱩᱜ ᱢᱮ ᱟᱢᱟᱜ ᱛᱤᱨᱮ ᱡᱚᱦᱟᱨ᱾ ᱡᱤᱥᱩ ᱧᱩᱛᱩᱢ ᱛᱮ ᱠᱚᱭ᱾ ᱟᱢᱮᱱ᱾ ᱦᱮᱸ, ᱱᱚᱝᱠᱟ ᱜᱮ ᱟᱨᱦᱚᱸ ᱢᱤᱫᱴᱮᱡ ᱵᱚᱭᱦᱟ ᱠᱚ ᱫᱚᱦᱚ ᱠᱟᱫᱟ, ᱩᱱᱤ ᱦᱚᱸ ᱯᱨᱚᱵᱷᱩ ᱱᱚᱝᱠᱟ ᱜᱮ ᱜᱚᱲᱚ ᱟᱨ ᱵᱷᱚᱨᱟ ᱯᱮ ᱯᱨᱚᱵᱷᱩ ᱡᱚᱛᱚ ᱠᱚ ᱵᱤᱥᱣᱟᱥ ᱧᱩᱛᱩᱢ ᱛᱮ ᱟᱢᱮᱱ᱾ ᱠᱟᱹᱢᱤᱭᱮᱫ ᱠᱟᱱᱟ ᱵᱟᱵᱟ᱾ ᱵᱤᱥᱣᱟᱥ ᱠᱚᱨᱮ ᱡᱮ ᱛᱩᱢᱤ ᱡᱮᱢᱚᱱ ᱢᱩᱪᱟᱹᱫ ᱫᱤᱱ ᱫᱷᱟᱹᱵᱤᱡ ᱵᱟᱵᱟ ᱟᱢᱟᱜ ᱛᱤ ᱠᱤᱱ ᱩᱢᱩᱞ ᱞᱟᱛᱟᱨ ᱨᱮᱞᱮ ᱛᱟᱦᱮᱱ ᱢᱟ᱾ ᱜᱚᱲᱚ ᱟᱞᱮ ᱢᱮ, ᱵᱷᱚᱨ ᱟᱞᱮ ᱢᱮ ᱯᱨᱚᱵᱷᱩ ᱡᱤᱥᱩ᱾ ᱥᱟᱹᱨᱤᱜᱮ ᱟᱞᱮᱭᱟᱜ ᱠᱟᱹᱭ ᱜᱷᱟᱹᱴᱤ ᱟᱹᱰᱤ ᱩᱛᱟᱹᱨ ᱜᱮᱭᱟ ᱵᱟᱵᱟ᱾ ᱢᱮᱱᱠᱷᱟᱱ ᱟᱞᱮᱭᱟᱜ ᱠᱟᱹᱭ ᱠᱚ ᱟᱞᱚᱢ ᱞᱮᱠᱷᱟᱭ ᱛᱟᱞᱮᱭᱟ ᱯᱨᱚᱵᱷᱩ ᱡᱤᱥᱩ᱾ ᱟᱞᱮᱭᱟᱜ ᱠᱟᱹᱭ ᱵᱚᱫᱚᱞ ᱛᱮ ᱵᱟᱵᱟ ᱟᱢᱜᱮ ᱵᱚᱨᱫᱟᱱ ᱮᱢᱟ ᱞᱮᱢᱮ ᱯᱨᱚᱵᱷᱩ ᱡᱤᱥᱩ᱾ ᱱᱤᱭᱟᱹ ᱚᱠᱛᱮ ᱨᱮ, ᱱᱚᱣᱟ ᱧᱤᱫᱟᱹ ᱚᱠᱛᱮ ᱨᱮ ᱟᱨᱦᱚᱸ ᱟᱢᱟᱜ ᱛᱤ ᱨᱮᱞᱮ ᱡᱤᱢᱟᱹᱜ ᱠᱟᱱᱟ ᱵᱟᱵᱟ᱾ ᱟᱢᱜᱮ ᱜᱚᱲᱚ ᱟᱞᱮ ᱢᱮ, ᱢᱚᱡᱽ ᱡᱟᱹᱯᱤᱫ ᱡᱤᱨᱟᱹᱣ ᱮᱢᱟ ᱞᱮᱢ ᱯᱨᱚᱵᱷᱩ ᱡᱤᱥᱩ᱾ ᱟᱨᱦᱚᱸ ᱡᱮᱢᱚᱱ ᱜᱟᱯᱟ ᱢᱤᱫᱴᱮᱱ ᱢᱚᱡᱽ ᱢᱟᱨᱥᱟᱞ ᱫᱤᱱ ᱞᱮ ᱧᱮᱞ ᱛᱤᱭᱳᱜ ᱛᱮ ᱟᱢ ᱞᱮ ᱧᱩᱢ ᱟᱨ ᱞᱮ ᱥᱟᱨᱦᱟᱣ᱾ ᱱᱤᱛ ᱟᱯᱟᱱ ᱟᱹᱯᱤᱱᱚᱜᱼᱟ ᱞᱮ ᱵᱟᱵᱟ, ᱢᱮᱱᱠᱷᱟᱱ ᱦᱮᱸ ᱯᱨᱚᱵᱷᱩ ᱡᱤᱥᱩ, ᱟᱢᱟᱜ ᱵᱷᱚᱨ ᱱᱤᱭᱟᱹ ᱞᱮ ᱟᱯᱟᱱ ᱟᱹᱯᱤᱱᱚᱜ ᱠᱟᱱᱟ ᱵᱟᱵᱟ᱾ ᱟᱞᱮ ᱥᱟᱶ ᱨᱮ ᱛᱟᱦᱮᱱ ᱢᱮ, ᱟᱞᱮᱭᱟᱜ ᱜᱷᱟᱨᱚᱸᱡᱽ ᱨᱮ ᱛᱟᱦᱮᱱ ᱢᱮ᱾ ᱠᱚᱭ ᱠᱮᱫᱟᱞᱮ ᱫᱩᱞᱟᱹᱲᱤᱭᱟᱹ ᱡᱤᱥᱩ ᱢᱟᱹᱥᱤ ᱧᱩᱛᱩᱢ ᱛᱮ᱾ ᱟᱢᱮᱱ᱾ ᱟᱢᱮᱱ᱾ ᱟᱹᱰᱤ ᱡᱚᱦᱟᱨ ᱟᱵᱚᱨᱮᱱ ᱵᱚᱭᱦᱟ, ᱟᱹᱰᱤ ᱢᱚᱡᱽ ᱟᱵᱚ ᱠᱚᱭᱡᱚᱝ ᱨᱮ ᱟᱹᱭᱩᱨ ᱠᱮᱫ ᱛᱟᱵᱚᱱᱟ, ᱚᱱᱟᱛᱮ ᱟᱹᱰᱤ ᱟᱭᱢᱟ ᱡᱚᱦᱟᱨᱤᱧ ᱮᱢᱟᱣᱟᱭ ᱠᱟᱱᱟ᱾ ᱚᱱᱠᱟᱜᱮ ᱱᱤᱛᱚᱜ ᱟᱵᱚ ᱢᱩᱪᱟᱹᱫ ᱢᱩᱪᱟᱹᱫ ᱨᱮᱵᱚᱱ ᱦᱮᱡ ᱥᱮᱴᱮᱨ ᱟᱠᱟᱱᱟ᱾ ᱛᱮᱦᱮᱧᱟᱜ ᱱᱚᱣᱟ ᱦᱳᱯ ᱯᱷᱚᱨ ᱥᱟᱱᱛᱷᱟᱞ ᱨᱮᱭᱟᱜ ᱚᱠᱟᱴᱟᱜ ᱡᱩᱢ ᱢᱤᱴᱤᱝ ᱛᱟᱦᱮᱸ ᱠᱟᱱ ᱛᱟᱵᱚᱱ, ᱟᱨ ᱟᱹᱰᱤ ᱟᱭᱢᱟ ᱡᱚᱦᱟᱨᱤᱧ ᱮᱢᱟᱣᱟᱯᱮ ᱠᱟᱱᱟ᱾ ᱮᱱᱛᱮ ᱛᱮᱦᱮᱧᱟᱜ ᱱᱚᱣᱟ ᱢᱤᱴᱤᱝ ᱨᱮ ᱟᱯᱮ ᱯᱮ ᱥᱮᱞᱮᱫ ᱮᱱᱟ, ᱟᱨ ᱥᱮᱞᱮᱫ ᱵᱟᱝ, ᱱᱚᱣᱟ ᱨᱮ ᱟᱯᱮ ᱮᱢᱟᱣᱟᱯᱮ ᱠᱟᱱᱟ᱾ ᱵᱤᱥᱮᱥ ᱠᱟᱭᱛᱮ ᱡᱚᱦᱟᱨᱤᱧ ᱮᱢᱟᱣᱟᱭ ᱠᱟᱱᱟ ᱥᱤᱥᱴᱟᱨ ᱯᱟᱣᱞᱤᱱᱟ ᱢᱟᱨᱰᱤ, ᱚᱠᱚᱭ ᱫᱚ ᱮᱛᱚᱦᱚᱵ ᱠᱚᱭᱡᱚᱝ ᱨᱮ ᱟᱵᱚᱭᱮ ᱟᱹᱭᱩᱨ ᱠᱮᱫ ᱵᱚᱱᱟ᱾ ᱚᱱᱟᱛᱮ ᱟᱢ ᱥᱤᱥᱴᱟᱨ ᱯᱟᱣᱞᱤᱱᱟ ᱢᱟᱨᱰᱤ ᱟᱹᱰᱤ ᱟᱭᱢᱟ ᱥᱟᱨᱦᱟᱣ, ᱜᱩᱱᱢᱟᱱ ᱡᱚᱦᱟᱨᱤᱧ ᱮᱢᱟᱣᱟᱢ ᱠᱟᱱᱟ᱾ ᱮᱱᱛᱮ ᱟᱹᱰᱤ ᱢᱚᱡᱽ ᱟᱢᱮᱢ ᱟᱹᱭᱩᱨ ᱠᱮᱫ ᱛᱟᱵᱚᱱᱟ᱾ ᱟᱨ ᱚᱱᱠᱟ ᱞᱮᱠᱟᱜᱮ ᱟᱨᱦᱚᱸ ᱣᱚᱨᱥᱤᱯ ᱨᱮ ᱟᱵᱚᱨᱮᱱ ᱵᱚᱭᱦᱟ ᱮᱞᱳᱥᱤᱥ, ᱩᱱᱤ ᱵᱟᱝᱞᱟᱫᱮᱥ ᱴᱤᱢ ᱠᱷᱚᱱ ᱟᱹᱰᱤ ᱢᱚᱡᱽ ᱟᱵᱚ ᱠᱚ ᱟᱹᱭᱩᱨ ᱟᱠᱟᱫ ᱵᱚᱱᱟ, ᱨᱟᱹᱥᱠᱟᱹ ᱦᱚᱪᱚ ᱟᱠᱟᱫ ᱵᱚᱱᱟ ᱠᱚ᱾ ᱟᱨ ᱚᱱᱟᱛᱮ ᱵᱚᱭᱦᱟ ᱮᱞᱳᱥᱤᱥ ᱟᱨ ᱩᱱᱤ ᱨᱮᱱ ᱴᱤᱢ ᱠᱚ ᱟᱹᱰᱤ ᱟᱭᱢᱟ ᱡᱚᱦᱟᱨᱤᱧ ᱮᱢᱟᱣᱟᱯᱮ ᱠᱟᱱᱟ᱾ ᱟᱨ ᱚᱠᱟᱴᱟᱜ ᱫᱚ ᱤᱥᱚᱨᱟᱜ ᱠᱟᱛᱷᱟ ᱠᱚ ᱟᱵᱚ ᱵᱚᱱ ᱟᱸᱡᱚᱢ ᱠᱮᱫ, ᱟᱨ ᱚᱠᱚᱭ ᱥᱯᱤᱠᱟᱨ ᱮ ᱛᱟᱦᱮᱸ ᱠᱟᱱ, ᱩᱱᱤ ᱥᱯᱤᱠᱟᱨ ᱵᱟᱵᱚᱛ ᱟᱵᱚᱭᱮ ᱞᱟᱹᱭ ᱟᱸᱡᱚᱢᱟᱫ ᱵᱚᱱᱟ, ᱩᱱᱤᱭᱟᱜ ᱤᱱᱴᱨᱳᱰᱟᱠᱥᱚᱱ ᱮ ᱮᱢ ᱠᱟᱫᱟ ᱵᱚᱭᱦᱟ ᱠᱟᱹᱱᱩ ᱢᱩᱨᱢᱩ, ᱩᱱᱤ ᱦᱚᱸ ᱟᱹᱰᱤ ᱟᱭᱢᱟ ᱡᱚᱦᱟᱨᱤᱧ ᱮᱢᱟᱢ ᱠᱟᱱᱟ᱾ ᱟᱢ ᱦᱚᱸ ᱮᱱᱛᱮ ᱥᱯᱤᱠᱟᱨ ᱵᱟᱵᱚᱛ ᱟᱢᱮᱢ ᱵᱟᱲᱟᱭ ᱦᱚᱪᱚ ᱠᱮᱫ ᱵᱚᱱᱟ᱾ ᱟᱨ ᱥᱯᱤᱠᱟᱨ ᱦᱚᱸ ᱚᱠᱚᱭ ᱫᱚ ᱯᱟᱥᱴᱚᱨ ᱥᱤᱯᱷᱟᱱᱤᱭᱟᱞ ᱥᱚᱨᱮᱱ, ᱩᱱᱤ ᱟᱹᱰᱤ ᱟᱭᱢᱟ ᱡᱚᱦᱟᱨ ᱟᱢ ᱦᱚᱸᱧ ᱮᱢᱟᱢ ᱠᱟᱱᱟ᱾ ᱟᱹᱰᱤ ᱢᱚᱡᱽ ᱢᱚᱡᱽ ᱠᱟᱛᱷᱟ ᱛᱮ ᱛᱮᱦᱮᱧ ᱟᱢᱮᱢ ᱩᱥᱠᱩᱨ ᱟᱠᱟᱫ ᱵᱚᱱᱟ ᱟᱵᱚᱣᱟᱜ ᱡᱤᱭᱚᱱ ᱨᱮ᱾ ᱮᱱᱛᱮ ᱡᱟᱣᱜᱮ ᱟᱵᱚ ᱫᱚ ᱱᱤᱫᱷᱟᱹᱱ ᱟᱨ ᱩᱱᱤ ᱤᱥᱚᱨ ᱴᱷᱮᱱ ᱥᱩᱨᱩᱜ ᱦᱩᱭᱩᱜ ᱛᱟᱵᱚᱱᱟ᱾ ᱟᱨ ᱛᱤᱱᱨᱮ ᱩᱱᱤ ᱴᱷᱮᱱ ᱵᱚᱱ ᱥᱩᱨᱩᱜᱼᱟ ᱟᱨ ᱟᱵᱚᱣᱟᱜ ᱠᱟᱹᱭ ᱠᱚ ᱟᱵᱚ ᱵᱚᱱ ᱟᱸᱜᱚᱪᱟ ᱟᱨ ᱩᱱᱤ ᱴᱷᱮᱱ ᱵᱚᱱ ᱥᱩᱨ ᱞᱮᱱᱠᱷᱟᱱ, ᱩᱱᱤ ᱫᱚ ᱟᱵᱚᱣᱟᱜ ᱡᱤᱭᱚᱱ ᱨᱮ ᱵᱷᱚᱨᱮ ᱮᱢᱟᱣᱵᱚᱱᱟ, ᱟᱵᱚᱣᱟᱜ ᱫᱤᱥᱚᱢ ᱨᱮ, ᱟᱵᱚᱣᱟᱜ ᱥᱚᱢᱟᱡᱽ ᱨᱮ, ᱟᱵᱚᱣᱟᱜ ᱜᱷᱟᱨᱚᱸᱡᱽ ᱨᱮ, ᱟᱵᱚᱣᱟᱜ ᱢᱟᱱᱰᱤᱨ ᱨᱮ ᱩᱱᱤ ᱫᱚ ᱚᱱᱟ ᱵᱷᱚᱨᱮ ᱮᱢᱟᱣᱵᱚᱱᱟ ᱢᱮᱱᱛᱮ ᱟᱹᱰᱤ ᱢᱚᱡᱽ ᱠᱟᱛᱷᱟ ᱛᱮ ᱟᱢᱮᱢ ᱩᱥᱠᱩᱨ ᱟᱠᱟᱫ ᱵᱚᱱ ᱧᱩᱛᱩᱢ ᱛᱮ ᱟᱹᱰᱤ ᱟᱭᱢᱟ ᱟᱭᱢᱟ ᱡᱚᱦᱟᱨᱤᱧ ᱮᱢᱟᱢ ᱠᱟᱱᱟ᱾ ᱟᱨ ᱚᱱᱠᱟᱜᱮ ᱟᱨ 4MS ᱠᱚᱭᱡᱚᱝ ᱵᱟᱵᱚᱛ ᱵᱚᱭᱦᱟ ᱡᱟᱵᱮᱥ ᱢᱩᱨᱢᱩ, ᱩᱱᱤ ᱦᱚᱸ ᱟᱵᱚᱭ ᱵᱟᱰᱟᱭ ᱦᱚᱪᱚ ᱟᱠᱟᱫ ᱵᱚᱱᱟ᱾ ᱚᱱᱟᱛᱮ ᱡᱟᱵᱮᱥ ᱦᱚᱸ ᱟᱹᱰᱤ ᱟᱭᱢᱟ ᱡᱚᱦᱟᱨ ᱟᱢ ᱦᱚᱸᱧ ᱮᱢᱟᱣᱟᱢ ᱠᱟᱱᱟ᱾ ᱡᱮᱢᱚᱱ ᱡᱟᱣᱜᱮ ᱦᱤᱡᱩᱜ ᱠᱟᱱ ᱫᱤᱱ ᱨᱮ ᱱᱚᱝᱠᱟ ᱜᱮ ᱟᱨᱦᱚᱸ ᱢᱚᱡᱽ ᱢᱚᱡᱽ ᱩᱥᱠᱩᱨ ᱨᱮᱱᱟᱜ ᱠᱟᱛᱷᱟ ᱛᱮ, ᱡᱮᱢᱚᱱ ᱥᱮ ᱱᱚᱣᱟ ᱴᱮᱠᱱᱳᱞᱚᱡᱤ ᱥᱮᱫ ᱞᱮᱠᱟᱛᱮ ᱡᱮᱢᱚᱱ ᱮᱢ ᱟᱹᱭᱩᱨᱮᱫ ᱵᱚᱱ ᱠᱟᱱᱟ, ᱚᱱᱟᱛᱮ ᱟᱹᱰᱤ ᱟᱭᱢᱟ ᱡᱚᱦᱟᱨᱤᱧ ᱮᱢᱟᱢ ᱠᱟᱱᱟ᱾ ᱟᱨ ᱚᱱᱠᱟᱜᱮ ᱠᱚᱭᱡᱚᱝ, ᱟᱵᱚᱣᱟᱜ ᱯᱮᱱᱮ ᱫᱤᱥᱚᱢ ᱨᱮᱭᱟᱜ ᱠᱚᱭᱡᱚᱝ ᱛᱟᱦᱮᱸ ᱠᱟᱱᱟ, ᱱᱮᱯᱟᱞ, ᱤᱱᱰᱤᱭᱟ ᱟᱨ ᱵᱟᱝᱞᱟᱫᱮᱥ ᱞᱟᱹᱜᱤᱫ ᱠᱚᱭᱡᱚᱝ ᱠᱚ ᱛᱟᱦᱮᱸ ᱠᱟᱱᱟ᱾ ᱟᱨ ᱱᱚᱣᱟ ᱠᱚᱭᱡᱚᱝ ᱨᱮ ᱚᱠᱚᱭ ᱫᱚ ᱟᱵᱚᱭ ᱟᱹᱭᱩᱨ ᱠᱮᱫ ᱛᱟᱵᱚᱱᱟ ᱵᱟᱝᱞᱟᱫᱮᱥ ᱠᱷᱚᱱ ᱯᱨᱤᱛᱤᱞᱚᱛᱟ ᱦᱮᱢᱵᱨᱚᱢ, ᱟᱢ ᱦᱚᱸ ᱟᱹᱰᱤ ᱟᱭᱢᱟ ᱡᱚᱦᱟᱨᱤᱧ ᱮᱢᱟᱢ ᱠᱟᱱᱟ᱾ ᱮᱱᱛᱮ ᱱᱚᱣᱟ ᱨᱮ ᱟᱢᱮᱢ ᱟᱹᱭᱩᱨ ᱠᱮᱫ ᱛᱟᱵᱚᱱᱟ ᱠᱚᱭᱡᱚᱝ ᱵᱤᱥᱚᱭ ᱨᱮ᱾ ᱟᱨ ᱚᱱᱠᱟ ᱞᱮᱠᱟᱜᱮ ᱡᱮ ᱚᱱᱟ ᱠᱚᱭᱡᱚᱝ ᱟᱹᱭᱩᱨ ᱞᱟᱹᱜᱤᱫ ᱛᱮ ᱱᱚᱣᱟ ᱯᱮᱱᱮ ᱫᱤᱥᱚᱢ ᱨᱮ ᱮᱱᱛᱮ ᱡᱩᱫᱟᱹ ᱡᱩᱫᱟᱹ ᱱᱚᱰᱮ ᱵᱚᱭᱦᱟ ᱠᱚ ᱛᱟᱦᱮᱸ ᱠᱟᱱᱟ᱾ ᱟᱨ ᱱᱩᱠᱩ ᱡᱚᱛᱚ ᱜᱮ ᱥᱮ ᱮᱞᱤᱡᱟᱵᱮᱛ ᱛᱮᱦᱮᱧ ᱵᱟᱭ ᱥᱮᱞᱮᱫ ᱫᱟᱲᱮᱭᱟᱫᱟ, ᱟᱨ ᱱᱤᱛᱚᱜ ᱵᱟᱝᱞᱟᱫᱮᱥ ᱠᱷᱚᱱ ᱜᱮ ᱵᱚᱭᱦᱟᱭ ᱟᱹᱭᱩᱨ ᱠᱮᱫ ᱛᱟᱵᱚᱱᱟ᱾ ᱟᱹᱰᱤ ᱟᱭᱢᱟ ᱡᱚᱦᱟᱨᱤᱧ ᱮᱢᱟᱢ ᱠᱟᱱᱟ᱾ ᱟᱨ ᱚᱱᱠᱟ ᱞᱮᱠᱟᱜᱮ ᱥᱱᱮᱦᱞᱚᱛᱟ ᱦᱚᱸ ᱤᱱᱰᱤᱭᱟ ᱠᱷᱚᱱ ᱛᱟᱦᱮᱸ ᱠᱟᱱᱟ, ᱟᱨ ᱟᱢ ᱦᱚᱸ ᱟᱹᱰᱤ ᱟᱭᱢᱟ ᱡᱚᱦᱟᱨᱤᱧ ᱮᱢᱟᱢ ᱠᱟᱱᱟ᱾ ᱮᱱᱛᱮ ᱠᱚᱭᱡᱚᱝ ᱨᱮ ᱟᱢᱮᱢ ᱟᱹᱭᱩᱨ ᱠᱮᱫ ᱛᱟᱵᱚᱱᱟ᱾ ᱟᱨ ᱵᱟᱝᱞᱟᱫᱮᱥ ᱠᱷᱚᱱ ᱦᱚᱸ ᱵᱤᱠᱟᱥ ᱦᱟᱸᱥᱫᱟ ᱦᱚᱸ, ᱟᱢ ᱦᱚᱸ ᱟᱹᱰᱤ ᱟᱭᱢᱟ ᱡᱚᱦᱟᱨ ᱤᱧ ᱮᱢᱟᱢ ᱠᱟᱱᱟ᱾ ᱮᱱᱛᱮ ᱠᱚᱭᱡᱚᱝ ᱨᱮ ᱟᱢ ᱦᱚᱸᱢ ᱟᱹᱭᱩᱨ ᱠᱮᱫ ᱛᱟᱵᱚᱱᱟ᱾ ᱢᱚᱡᱽ ᱠᱚᱭᱡᱚᱝ ᱠᱚᱛᱮ ᱛᱮᱦᱮᱧ ᱟᱵᱚ ᱤᱥᱥᱚᱨ ᱴᱷᱮᱱ ᱵᱚᱱ ᱥᱩᱨ ᱫᱟᱲᱮ ᱠᱟᱣᱫᱟ, ᱚᱱᱟ ᱧᱩᱛᱩᱢ ᱛᱮ ᱟᱹᱰᱤ ᱟᱭᱢᱟ ᱡᱚᱦᱟᱨᱤᱧ ᱮᱢᱟᱢ ᱠᱟᱱᱟ᱾ ᱟᱨ ᱤᱱᱟᱹ ᱛᱟᱭᱚᱢ ᱟᱨᱦᱚᱸ ᱡᱚᱦᱟᱨᱤᱧ ᱮᱢᱟᱣᱟᱭ ᱠᱟᱱᱟ ᱮᱱᱛᱮ ᱯᱨᱤᱛᱤᱞᱚᱛᱟ ᱵᱚᱭᱦᱟ, ᱮᱱᱛᱮ ᱱᱩᱭ ᱫᱚ ᱚᱠᱟᱴᱟᱜ ᱠᱚᱭᱡᱚᱝ ᱨᱤᱠᱩᱭᱮᱥᱴ ᱛᱟᱦᱮᱸ ᱠᱟᱱ, ᱚᱱᱟ ᱠᱚᱭᱡᱚᱝ ᱨᱤᱠᱩᱭᱮᱥᱴ ᱨᱮᱦᱚᱸᱭ ᱟᱵᱚᱭ ᱟᱹᱭᱩᱨ ᱟᱠᱟᱫ ᱵᱚᱱᱟ᱾ ᱟᱨ ᱟᱵᱚ ᱫᱚ ᱥᱟᱹᱨᱤᱜᱮ ᱮᱱᱛᱮ ᱛᱤᱱᱨᱮ ᱱᱚᱣᱟ ᱫᱷᱟᱹᱨᱛᱤ ᱡᱤᱭᱚᱱ ᱨᱮᱵᱚᱱ ᱛᱟᱦᱮᱱ ᱠᱟᱱᱟ, ᱟᱵᱚ ᱢᱟᱱᱣᱟ ᱡᱤᱭᱚᱱ ᱨᱮ ᱟᱭᱢᱟ ᱞᱮᱠᱟᱱᱟᱜ ᱢᱩᱥᱠᱤᱞᱟᱜ ᱠᱚ ᱦᱤᱡᱩᱜ ᱠᱟᱱ ᱨᱮ, ᱟᱨ ᱛᱤᱱᱨᱮ ᱟᱵᱚ ᱫᱚ ᱤᱥᱥᱚᱨ ᱴᱷᱮᱱ ᱵᱚᱱ ᱞᱟᱹᱭ ᱥᱚᱫᱚᱨᱮᱫ ᱠᱟᱱᱟ, ᱤᱥᱥᱚᱨ ᱵᱚᱱ ᱥᱚᱫᱚᱨᱟᱭ ᱠᱟᱱᱟ, ᱟᱨ ᱩᱱ ᱨᱮᱜᱮ ᱤᱥᱥᱚᱨ ᱫᱚ ᱟᱵᱚᱣᱟᱜ ᱠᱚᱭᱡᱚᱝ ᱠᱚᱭ ᱟᱸᱡᱚᱢᱮᱫ ᱠᱟᱱ ᱛᱟᱵᱚᱱᱟ᱾ ᱟᱨ ᱚᱱᱟ ᱞᱟᱹᱜᱤᱫ ᱛᱮ ᱟᱢ ᱟᱹᱭᱩᱨ ᱠᱮᱫ ᱛᱟᱵᱚᱱᱟ, ᱚᱱᱟ ᱧᱩᱛᱩᱢ ᱛᱮ ᱟᱨᱦᱚᱸ ᱟᱹᱰᱤ ᱟᱭᱢᱟ ᱡᱚᱦᱟᱨᱤᱧ ᱮᱢᱟᱢ ᱠᱟᱱᱟ᱾ ᱟᱨ ᱱᱚᱣᱟ ᱦᱳᱯ ᱯᱷᱚᱨ ᱥᱟᱱᱛᱷᱟᱞ ᱡᱩᱢ ᱢᱤᱴᱤᱝ ᱦᱚᱛᱮᱛᱮ ᱵᱚᱱ ᱥᱮᱞᱮᱫ ᱟᱠᱟᱱ ᱟᱵᱚ ᱱᱚᱣᱟ ᱯᱞᱮᱴᱯᱷᱚᱨᱢ ᱨᱮ ᱛᱤᱱᱟᱹᱜ ᱢᱮᱱᱟᱜ ᱵᱚᱱ, ᱡᱚᱛᱚ ᱠᱚ ᱟᱹᱰᱤ ᱟᱭᱢᱟ ᱡᱚᱦᱟᱨᱤᱧ ᱮᱢᱟᱣᱟᱯᱮ ᱠᱟᱱᱟ᱾ ᱮᱱᱛᱮ ᱡᱩᱫᱟᱹ ᱡᱩᱫᱟᱹ ᱫᱤᱥᱚᱢ ᱠᱷᱚᱱ ᱵᱚᱱ ᱥᱮᱞᱮᱫ ᱫᱟᱲᱮ ᱠᱟᱣᱫᱟ, ᱪᱮᱫ ᱞᱮᱠᱟ ᱱᱮᱯᱟᱞ ᱠᱷᱚᱱ ᱦᱚᱸ ᱛᱤᱱᱟᱹᱜ ᱯᱮ ᱥᱮᱞᱮᱫ ᱮᱱ, ᱟᱹᱰᱤ ᱟᱭᱢᱟ ᱡᱚᱦᱟᱨᱤᱧ ᱮᱢᱟᱣᱟᱯᱮ ᱠᱟᱱᱟ᱾ ᱟᱨ ᱤᱱᱰᱤᱭᱟ ᱨᱮᱦᱚᱸ ᱛᱤᱱᱟᱹᱜ ᱯᱮ ᱥᱮᱞᱮᱫ ᱮᱱ, ᱟᱹᱰᱤ ᱟᱭᱢᱟ ᱡᱚᱦᱟᱨᱤᱧ ᱮᱢᱟᱣᱟᱯᱮ ᱠᱟᱱᱟ᱾ ᱟᱨ ᱵᱟᱝᱞᱟᱫᱮᱥ ᱠᱷᱚᱱ ᱛᱤᱱᱟᱹᱜ ᱯᱮ ᱥᱮᱞᱮᱫ ᱮᱱ, ᱟᱯᱮ ᱡᱚᱛᱚ ᱠᱚ ᱟᱹᱰᱤ ᱟᱭᱢᱟ ᱡᱚᱦᱟᱨᱤᱧ ᱮᱢᱟᱣᱟᱯᱮ ᱠᱟᱱᱟ᱾ ᱟᱨ ᱡᱟᱦᱟᱸ ᱡᱟᱭᱜᱟ ᱠᱷᱚᱱ ᱜᱮ ᱟᱯᱮ ᱡᱚᱲᱟᱣ ᱠᱟᱛᱮ ᱯᱮ ᱟᱸᱡᱚᱢ ᱠᱮᱫ ᱟᱨ ᱱᱚᱣᱟ ᱨᱮᱯᱮ ᱥᱮᱞᱮᱫ ᱮᱱ, ᱟᱯᱮ ᱡᱚᱛᱚ ᱠᱚ ᱟᱹᱰᱤ ᱟᱭᱢᱟ ᱥᱟᱨᱦᱟᱣ ᱤᱧ ᱮᱢᱟᱣᱟᱯᱮ ᱠᱟᱱᱟ᱾ ᱡᱮᱢᱚᱱ ᱦᱤᱡᱩᱜ ᱠᱟᱱ ᱫᱤᱱ ᱨᱮ ᱡᱮᱢᱚᱱ ᱱᱚᱝᱠᱟ ᱜᱮ ᱵᱟᱹᱲᱛᱤ ᱟᱵᱚ ᱵᱚᱱ ᱡᱟᱨᱣᱟᱜ ᱛᱮ, ᱡᱮᱢᱚᱱ ᱢᱤᱫ ᱛᱮ ᱟᱨ ᱢᱤᱫ ᱢᱚᱱ ᱛᱮ ᱡᱮᱢᱚᱱ ᱤᱥᱥᱚᱨ ᱴᱷᱮᱱ ᱵᱚᱱ ᱥᱩᱨᱩᱜ ᱟᱨ ᱤᱥᱥᱚᱨ ᱴᱷᱮᱱ ᱵᱚᱱ ᱠᱚᱭ ᱡᱚᱝ᱾ ᱟᱨ ᱛᱤᱱᱨᱮ ᱟᱵᱚ ᱫᱚ ᱢᱤᱫ ᱢᱚᱱ ᱛᱮ ᱤᱥᱥᱚᱨ ᱴᱷᱮᱱ ᱵᱚᱱ ᱥᱩᱨᱩᱜ ᱠᱟᱱᱟ, ᱩᱱ ᱨᱮᱜᱮ ᱛᱮᱦᱮᱧ ᱟᱵᱚ ᱫᱚ ᱢᱤᱫᱴᱮᱱ ᱫᱟᱲᱮ ᱵᱚᱱ ᱟᱴᱠᱟᱨ ᱫᱟᱲᱮᱭᱟᱜ ᱠᱟᱱᱟ ᱤᱥᱥᱚᱨ ᱴᱷᱮᱱ᱾ ᱚᱱᱟᱛᱮ ᱡᱟᱣᱜᱮ ᱦᱤᱡᱩᱜ ᱠᱟᱱ ᱫᱤᱱ ᱠᱚᱨᱮ ᱦᱚᱸ ᱡᱮᱢᱚᱱ ᱟᱵᱚ ᱡᱚᱛᱚ ᱠᱚᱵᱚᱱ ᱥᱮᱞᱮᱫᱚᱜ ᱛᱮ ᱡᱮᱢᱚᱱ ᱵᱟᱹᱲᱛᱤ ᱡᱮᱢᱚᱱ ᱤᱥᱥᱚᱨ ᱢᱚᱦᱤᱢᱟ ᱟᱨ ᱥᱟᱨᱦᱟᱣ ᱵᱚᱱ ᱮᱢ ᱫᱟᱲᱮᱭᱟᱭ᱾ ᱟᱫᱚ ᱱᱤᱛᱚᱜ ᱟᱵᱚ ᱢᱩᱪᱟᱹᱫ ᱚᱠᱛᱮ ᱨᱮ ᱢᱮᱱᱟᱜ ᱵᱚᱱᱟ᱾ ᱟᱫᱚ ᱢᱩᱪᱟᱹᱫ ᱠᱚᱭᱡᱚᱝ ᱟᱨ ᱵᱮᱱᱤᱰᱤᱠᱥᱚᱱ ᱞᱟᱹᱜᱤᱫ ᱤᱧ ᱠᱚᱭ ᱡᱚᱝ ᱛᱮᱧ ᱟᱹᱭᱩᱨ ᱛᱟᱵᱚᱱᱟ᱾ ᱚᱱᱛᱮ ᱫᱮᱞᱟ ᱢᱩᱪᱟᱹᱫ ᱠᱚᱭ ᱡᱚᱝ ᱨᱮ ᱟᱵᱚ ᱵᱚᱱ ᱥᱮᱞᱮᱫᱚᱜᱼᱟ, ᱟᱵᱚᱱ ᱠᱚᱭ ᱡᱚᱝᱟ᱾ ᱚᱛ ᱟᱨ ᱥᱮᱨᱢᱟ ᱨᱮᱱ ᱵᱮᱵᱮᱱᱟᱢᱤᱡ ᱯᱮᱱᱮᱢᱤᱡ ᱤᱥᱥᱚᱨ ᱵᱟᱵᱟ ᱛᱟᱞᱮ, ᱱᱤᱭᱟᱹ ᱚᱠᱛᱮ ᱨᱮ ᱟᱨᱦᱚᱸ ᱟᱢ ᱴᱷᱮᱱ ᱞᱮ ᱦᱮᱡ ᱥᱩᱨ ᱟᱠᱟᱱᱟ᱾ ᱮ ᱵᱟᱵᱟ, ᱥᱟᱹᱨᱤᱜᱮ ᱟᱢ ᱫᱚ ᱢᱟᱱᱣᱟ ᱡᱟᱹᱛ ᱨᱮᱱ ᱥᱤᱥᱤᱨᱡᱟᱹᱣᱤᱡ ᱤᱥᱥᱚᱨ ᱠᱟᱱᱛᱮᱢ, ᱛᱮᱦᱮᱧ ᱡᱟᱦᱟᱸ ᱛᱤᱱᱟᱹᱜ ᱥᱟᱺᱜᱤᱧ ᱥᱟᱺᱜᱤᱧ ᱡᱟᱭᱜᱟ ᱠᱚᱨᱮ ᱞᱮ ᱛᱟᱦᱮᱱ ᱠᱟᱱ ᱨᱮᱦᱚᱸ, ᱡᱩᱫᱟᱹ ᱡᱩᱫᱟᱹ ᱴᱷᱟᱹᱭ ᱟᱨ ᱫᱤᱥᱚᱢ ᱠᱚᱨᱮ ᱞᱮ ᱛᱟᱦᱮᱱ ᱠᱟᱱ ᱨᱮᱦᱚᱸ, ᱟᱢᱟᱜ ᱫᱟᱭᱟ ᱟᱨ ᱫᱩᱞᱟᱹᱲ ᱫᱚ ᱟᱢᱨᱮᱱ ᱜᱤᱫᱽᱨᱟᱹ ᱠᱚ ᱪᱮᱛᱟᱱ ᱨᱮ ᱟᱹᱰᱤ ᱥᱚᱨᱚᱥ ᱜᱮ ᱢᱮᱱᱟᱜ ᱛᱟᱢᱟ᱾ ᱟᱨ ᱡᱟᱣᱜᱮ ᱟᱢ ᱫᱚ ᱱᱚᱣᱟ ᱫᱷᱟᱹᱨᱛᱤ ᱡᱤᱭᱚᱱ ᱠᱷᱮᱢᱟᱣ ᱨᱮ ᱟᱢᱮᱢ ᱜᱚᱲᱚ ᱟᱞᱮ ᱠᱟᱱᱟ᱾ ᱦᱮᱸ ᱯᱨᱚᱵᱷᱩ, ᱛᱤᱱᱟᱹᱜ ᱫᱚ ᱢᱩᱥᱠᱤᱞᱟᱜ ᱥᱚᱢᱚᱥᱭᱟ ᱠᱚᱦᱚᱸ ᱞᱮ ᱟᱸᱡᱚᱢ ᱟᱠᱟᱫᱟ, ᱮᱱᱛᱮ ᱢᱟᱱᱣᱟ ᱠᱟᱱ ᱛᱮᱞᱮ, ᱦᱟᱥᱟ ᱦᱚᱲᱢᱚ ᱠᱟᱱᱛᱮ, ᱱᱚᱣᱟ ᱦᱟᱥᱟ ᱦᱚᱲᱢᱚ ᱨᱮ ᱟᱭᱢᱟ ᱞᱮᱠᱟᱱᱟᱜ ᱢᱩᱥᱠᱤᱞᱟᱜ ᱥᱚᱢᱚᱥᱭᱟ ᱠᱚ, ᱨᱩᱣᱟᱹ ᱦᱟᱹᱥᱩ ᱠᱚ ᱦᱮᱡ ᱯᱟᱲᱟᱜ ᱜᱮᱭᱟ᱾ ᱢᱮᱱᱠᱷᱟᱱ ᱚᱱᱟ ᱠᱚ ᱛᱟᱞᱟ ᱛᱮᱦᱚᱸ ᱟᱢ ᱫᱚ ᱢᱚᱸᱡᱽ ᱟᱨ ᱱᱟᱯᱟᱭᱮᱢ ᱫᱚᱦᱚᱭᱮᱫ ᱞᱮ ᱠᱟᱱ ᱧᱩᱛᱩᱢ ᱛᱮ ᱵᱟᱹᱲᱛᱤ ᱞᱮ ᱥᱟᱨᱦᱟᱣᱮᱫ ᱢᱮ ᱠᱟᱱᱟ᱾ ᱦᱮᱸ ᱯᱨᱚᱵᱷᱩ ᱤᱥᱥᱚᱨ, ᱟᱨ ᱛᱮᱦᱮᱧᱟᱜ ᱫᱤᱱ ᱨᱮ ᱚᱠᱟ ᱫᱚ ᱱᱚᱣᱟ ᱪᱮᱱᱮᱞ ᱨᱮ ᱟᱞᱮ ᱞᱮ ᱡᱚᱲᱟᱣ ᱟᱠᱟᱱ, ᱡᱩᱫᱟᱹ ᱡᱩᱫᱟᱹ ᱫᱤᱥᱚᱢ ᱠᱷᱚᱱ, ᱡᱩᱫᱟᱹ ᱡᱩᱫᱟᱹ ᱡᱟᱭᱜᱟ ᱠᱷᱚᱱ, ᱡᱩᱫᱟᱹ ᱡᱩᱫᱟᱹ ᱴᱷᱟᱹᱭ ᱠᱷᱚᱱ ᱛᱤᱱᱟᱹᱜ ᱞᱮ ᱥᱮᱞᱮᱫ ᱮᱱ, ᱟᱢ ᱡᱚᱛᱚ ᱠᱚᱢ ᱜᱚᱲᱚ ᱞᱮᱭᱟ᱾ ᱟᱨ ᱡᱟᱣᱜᱮ ᱯᱨᱚᱵᱷᱩ ᱟᱢ ᱫᱤᱥᱟᱹ ᱢᱮ ᱛᱩᱞᱩᱡ ᱟᱞᱮᱭᱟᱜ ᱫᱷᱟᱹᱨᱛᱤ ᱴᱩᱰᱟᱹᱝ ᱡᱤᱭᱚᱱ ᱡᱮᱢᱚᱱ ᱞᱮ ᱠᱷᱮᱢᱟᱣ ᱫᱟᱲᱮᱭᱟᱜ᱾ ᱮᱱᱛᱮ ᱟᱢᱮᱢ ᱢᱮᱱ ᱠᱟᱫᱟ, ᱮᱱᱛᱮ ᱛᱤᱱᱟᱹᱜ ᱟᱢᱟᱜ ᱠᱟᱛᱷᱟ ᱛᱮᱦᱮᱧᱟᱜ ᱫᱤᱱ ᱨᱮᱞᱮ ᱟᱸᱡᱚᱢ ᱟᱠᱟᱫ ᱨᱮ, ᱛᱤᱱᱨᱮ ᱟᱞᱮ ᱫᱚ ᱟᱢ ᱴᱷᱮᱱ ᱥᱟᱹᱨᱤ ᱢᱚᱱ ᱛᱮᱞᱮ ᱥᱩᱨᱩᱜᱼᱟ, ᱱᱤᱫᱷᱟᱹᱱ ᱥᱟᱞᱟᱜ ᱞᱮ ᱥᱩᱨᱩᱜᱼᱟ, ᱟᱨ ᱩᱱ ᱨᱮᱜᱮ ᱟᱢ ᱫᱚ ᱚᱱᱟ ᱵᱷᱚᱨ ᱫᱟᱱᱮᱢ ᱮᱢᱟᱣ ᱞᱮᱭᱟ᱾ ᱟᱨ ᱟᱢᱟᱜ ᱫᱩᱞᱟᱹᱲ ᱟᱞᱮ ᱨᱮ ᱟᱢᱮᱢ ᱥᱟᱞᱜᱟᱣᱟ, ᱟᱨ ᱚᱱᱮ ᱚᱱᱟ ᱫᱩᱞᱟᱹᱲ ᱫᱚ ᱛᱮᱦᱮᱧ ᱟᱞᱮ ᱨᱮ ᱢᱚᱛᱚᱡ ᱫᱚ ᱵᱟᱝ, ᱮᱱᱛᱮ ᱟᱢᱮᱢ ᱢᱮᱱᱮᱫ ᱠᱟᱱᱟ ᱥᱟᱹᱨᱤᱲ ᱟᱠᱟᱱ ᱡᱤᱭᱚᱱ ᱠᱷᱮᱢᱟᱣ ᱯᱮ ᱢᱮᱱᱛᱮ᱾ ᱡᱮᱢᱚᱱ ᱯᱨᱚᱵᱷᱩ, ᱟᱞᱮ ᱮᱥᱠᱟᱨ ᱢᱚᱛᱚᱡ ᱫᱚ ᱵᱟᱝ, ᱵᱤᱥᱠᱚᱢ ᱟᱞᱮ ᱫᱚ ᱢᱤᱫᱴᱮᱱ ᱥᱟᱹᱨᱤᱲ ᱟᱠᱟᱱ ᱡᱤᱭᱚᱱ ᱞᱮ ᱠᱷᱮᱢᱟᱣ ᱛᱮ, ᱡᱮᱢᱚᱱ ᱢᱤᱫ ᱮᱴᱟᱜ ᱠᱚᱦᱚᱸ ᱡᱮᱢᱚᱱ ᱟᱢᱟᱜ ᱚᱱᱟ ᱵᱷᱟᱹᱜᱤ ᱥᱚᱢᱵᱟᱫ ᱠᱚ ᱡᱮᱢᱚᱱ ᱞᱮ ᱤᱫᱤ ᱥᱮᱴᱮᱨ ᱟᱠᱚ, ᱟᱨ ᱡᱮᱢᱚᱱ ᱩᱱᱠᱩ ᱡᱮ ᱟᱠᱚᱣᱟᱜ ᱵᱟᱹᱲᱤᱡᱟᱜ ᱠᱚ ᱩᱨᱩᱢ ᱫᱟᱲᱮᱭᱟᱜ ᱟᱨ ᱟᱢ ᱴᱷᱮᱱ ᱠᱚ ᱦᱮᱡ ᱫᱟᱲᱮᱭᱟᱜ, ᱚᱱᱟ ᱞᱟᱹᱜᱤᱫ ᱯᱨᱚᱵᱷᱩ ᱟᱞᱮ ᱡᱟᱣᱜᱮ ᱩᱥᱠᱩᱨ ᱮᱵᱷᱮᱱ ᱢᱚᱱ ᱟᱨ ᱫᱤᱞᱜᱟᱹᱨᱤᱭᱟᱹ ᱢᱚᱱᱮᱢ ᱮᱢᱟᱣ ᱞᱮᱛᱮ, ᱡᱮᱢᱚᱱ ᱡᱟᱣᱜᱮ ᱯᱨᱚᱵᱷᱩ ᱟᱞᱮ ᱩᱥᱠᱩᱨ ᱢᱚᱱᱮᱢ ᱫᱟᱱ ᱞᱮᱛᱮ, ᱡᱮᱢᱚᱱ ᱟᱢᱟᱜ ᱨᱟᱡᱽ ᱯᱟᱥᱱᱟᱣ ᱞᱟᱹᱜᱤᱫ ᱞᱮ ᱠᱩᱲᱯᱟᱲ ᱫᱟᱲᱮᱭᱟᱜ᱾ ᱮᱱᱛᱮ ᱛᱤᱱᱨᱮ ᱯᱨᱚᱵᱷᱩ ᱟᱢ ᱨᱮ ᱟᱞᱮ ᱫᱚ ᱥᱟᱹᱨᱤ ᱢᱚᱱ ᱛᱮ ᱵᱟᱞᱮ ᱥᱩᱨᱩᱜᱼᱟ, ᱩᱱ ᱨᱮᱜᱮ ᱟᱢᱟᱜ ᱥᱟᱹᱨᱤᱭᱟᱜ ᱛᱮᱫ ᱫᱚ ᱵᱟᱞᱮ ᱵᱟᱰᱟᱭ ᱫᱟᱲᱮᱭᱟᱜᱼᱟ᱾ ᱚᱱᱟᱛᱮ ᱥᱟᱹᱨᱤ ᱢᱚᱱ ᱛᱮ ᱟᱢ ᱨᱮ ᱥᱩᱨᱩᱜ ᱞᱟᱹᱜᱤᱫ ᱯᱨᱚᱵᱷᱩ ᱡᱟᱣᱜᱮ ᱟᱢ ᱨᱮᱱ ᱡᱤᱣᱤ ᱦᱚᱛᱮᱛᱮ ᱟᱞᱮ ᱢᱤᱢᱤᱫ ᱠᱚᱢ ᱟᱹᱭᱩᱨ ᱞᱮᱭᱟ ᱟᱨᱮᱢ ᱜᱚᱲᱚ ᱟᱞᱮᱭᱟ᱾ ᱦᱮᱸ ᱯᱨᱚᱵᱷᱩ ᱤᱥᱥᱚᱨ, ᱛᱮᱦᱮᱧᱟᱜ ᱫᱤᱱ ᱨᱮ ᱮᱦᱚᱵ ᱠᱷᱚᱱ ᱱᱚᱣᱟ ᱢᱩᱪᱟᱹᱫ ᱚᱠᱛᱮ ᱦᱟᱹᱵᱤᱡ ᱟᱢ ᱡᱚᱛᱚᱣᱟᱜ ᱨᱮᱢ ᱟᱹᱭᱩᱨ ᱠᱮᱫ ᱞᱮ ᱧᱩᱛᱩᱢ ᱛᱮ ᱟᱹᱰᱤ ᱟᱭᱢᱟ ᱡᱚᱦᱟᱨ ᱟᱨ ᱥᱟᱨᱦᱟᱣ ᱞᱮ ᱮᱢᱟᱢ ᱠᱟᱱᱟ᱾ ᱟᱞᱮ ᱡᱚᱛᱚ ᱠᱚ ᱱᱚᱣᱟ ᱧᱤᱫᱟᱹ ᱨᱮᱦᱚᱸ ᱟᱢ ᱴᱷᱮᱱ ᱞᱮ ᱡᱤᱢᱟᱹᱜ ᱠᱟᱱᱟ᱾ ᱱᱚᱣᱟ ᱧᱤᱫᱟᱹ ᱨᱮ ᱯᱨᱚᱵᱷᱩ, ᱟᱯᱟᱱ ᱟᱹᱯᱤᱱ ᱟᱴᱮᱫ ᱠᱚᱨᱮ ᱞᱮ ᱡᱤᱨᱟᱹᱜ ᱨᱮ ᱟᱢ ᱫᱚ ᱥᱩᱞᱩᱠ ᱡᱤᱨᱟᱹ ᱡᱟᱹᱯᱤᱫ ᱮᱢ ᱮᱢᱟᱣ ᱞᱮᱭᱟ᱾ ᱵᱟᱹᱲᱤᱡ ᱡᱤᱣᱤ ᱫᱚ ᱟᱭᱢᱟ ᱞᱮᱠᱟᱛᱮ ᱠᱩᱨᱩᱢᱩᱴᱩ ᱠᱮᱭᱟ ᱟᱞᱮ ᱨᱮ ᱵᱟᱹᱲᱤᱡ ᱟᱜ ᱟᱹᱜᱩ ᱟᱫᱮᱨ ᱞᱟᱹᱜᱤᱫ, ᱢᱮᱱᱠᱷᱟᱱ ᱟᱢ ᱨᱮᱱ ᱥᱚᱱᱚᱛ ᱡᱤᱣᱤ ᱦᱚᱛᱮᱛᱮ ᱟᱞᱮ ᱜᱷᱟᱨᱚᱸᱡᱽ ᱵᱮᱲᱦᱟᱭ ᱛᱮ ᱯᱨᱚᱵᱷᱩ, ᱟᱞᱮ ᱟᱴᱮᱫ ᱵᱮᱲᱦᱟᱭ ᱛᱮ ᱟᱢ ᱨᱮᱱ ᱫᱩᱛ ᱠᱚᱭᱮᱢ ᱠᱩᱞ ᱠᱚᱣᱟ ᱟᱨᱮᱢ ᱪᱷᱟᱹᱣᱱᱤ ᱟᱹᱪᱩᱨᱟ ᱯᱨᱚᱵᱷᱩ, ᱟᱨ ᱟᱞᱮ ᱥᱩᱞᱩᱠ ᱡᱤᱨᱟᱹ ᱡᱟᱹᱯᱤᱫ ᱮᱢ ᱮᱢᱟᱣ ᱞᱮᱭᱟ᱾ ᱟᱨ ᱜᱟᱯᱟ ᱢᱤᱫᱴᱮᱱ ᱢᱚᱡᱽ ᱢᱟᱨᱥᱟᱞ ᱱᱟᱣᱟ ᱫᱤᱱ ᱟᱢ ᱧᱮᱞ ᱛᱤᱭᱟᱹᱜ ᱦᱚᱪᱚ ᱞᱮ, ᱟᱨ ᱜᱟᱯᱟᱣᱟᱜ ᱫᱤᱱ ᱨᱮ ᱮᱵᱷᱮᱱ ᱨᱩᱣᱟᱹᱲ ᱠᱟᱛᱮ ᱟᱨᱦᱚᱸ ᱵᱟᱹᱲᱛᱤ ᱟᱢ ᱞᱮ ᱥᱟᱨᱦᱟᱣ ᱫᱟᱲᱮᱭᱟᱢ᱾ ᱟᱞᱮ ᱡᱚᱛᱚ ᱟᱢ ᱴᱷᱮᱱ ᱞᱮ ᱡᱤᱢᱟᱹᱣ ᱠᱟᱱᱟ᱾ ᱱᱤᱭᱟᱹ ᱦᱩᱰᱤᱧ ᱠᱚᱭ ᱟᱸᱡᱚᱢ ᱢᱮ ᱵᱟᱵᱟᱧᱪᱟᱣᱤᱡ ᱯᱨᱚᱵᱷᱩ ᱡᱤᱥᱩ ᱧᱩᱛᱩᱢ ᱛᱮ, ᱟᱢᱮᱱ᱾ ᱟᱢᱮᱱ᱾ ᱟᱵᱚᱨᱮᱱ ᱯᱨᱚᱵᱷᱩ ᱡᱤᱥᱩ ᱫᱟᱭᱟ, ᱤᱥᱚᱨᱟᱜ ᱫᱩᱞᱟᱹᱲ, ᱥᱚᱱᱚᱛ ᱡᱤᱣᱤ ᱨᱮᱭᱟᱜ ᱦᱮᱞᱢᱮᱞ ᱟᱵᱚ ᱡᱚᱛᱚ ᱠᱚ ᱛᱩᱞᱩᱡ ᱱᱤᱛ ᱠᱷᱚᱱ ᱡᱩᱜᱽ ᱢᱩᱪᱟᱹᱫ ᱦᱟᱹᱵᱤᱡ ᱛᱟᱦᱮᱸ ᱟᱠᱟᱱ ᱛᱟᱦᱮᱱ ᱢᱟ᱾ ᱟᱢᱮᱱ᱾ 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 ᱴᱷᱤᱠ ᱜᱮ, ᱡᱚᱛᱚ ᱠᱚ ᱡᱚᱦᱟᱨ᱾ ᱡᱚᱛᱚ ᱠᱚ ᱡᱚᱦᱟᱨ᱾